ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱫᱚ ᱦᱚᱸᱜᱼᱚ ᱱᱚᱝᱠᱟᱱ ᱚᱭᱮᱫᱟᱨ ᱛᱟᱵᱚᱱ, ᱫᱟᱱᱟ ᱪᱮᱫ ᱢᱤᱫᱴᱟᱝ ᱠᱚ ᱧᱩᱛᱩᱢ ᱠᱟᱣᱫᱟ ᱠᱚ, ᱚᱱᱟ ᱫᱚ ᱦᱩᱭᱩᱜ ᱠᱟᱱᱟ ᱜᱷᱩᱨᱱᱤᱡᱷᱚᱨ᱾ ᱫᱟᱱᱟ ᱥᱮ ᱰᱟᱱ, ᱚᱱᱠᱟ ᱢᱤᱫᱴᱟᱝ ᱠᱚ ᱧᱩᱛᱩᱢ ᱠᱟᱣᱫᱟ ᱠᱚ, ᱚᱱᱟ ᱫᱚ ᱦᱩᱭᱩᱜ ᱠᱟᱱᱟ ᱜᱷᱩᱨᱱᱤᱡᱷᱚᱨ᱾ ᱟᱨ ᱛᱮᱦᱮᱧ ᱥᱮᱫ ᱠᱷᱚᱱᱟᱜ ᱜᱮ ᱱᱚᱣᱟ ᱯᱚᱥᱪᱤᱢ ᱵᱟᱝᱞᱟ ᱨᱮ ᱵᱚᱞᱚ ᱞᱟᱹᱜᱤᱫᱚᱜ ᱞᱟᱹᱜᱤᱫ᱾ ᱟᱨ ᱛᱮᱦᱮᱧ ᱟᱹᱭᱩᱵ ᱚᱱᱮ ᱚᱱᱠᱟ ᱤᱭᱟᱹ ᱥᱮᱫ ᱠᱷᱚᱱᱟᱜ ᱜᱮ ᱦᱟᱸᱜ ᱠᱚ ᱞᱟᱹᱭ ᱫᱟᱠᱚ, ᱛᱟᱨᱟᱥᱤᱧ, ᱦᱮᱸ, ᱟᱹᱭᱩᱵ ᱥᱮᱫ ᱠᱷᱚᱱᱟᱜ ᱜᱮ ᱵᱚᱞᱚᱱᱟ᱾ ᱟᱨ ᱜᱟᱯᱟ ᱫᱚ ᱠᱷᱩᱵ ᱥᱚᱠᱛᱚ, ᱜᱟᱯᱟ ᱢᱮᱭᱟᱝ ᱵᱟᱨᱥᱤᱧ ᱯᱮ ᱢᱟᱦᱟ ᱚᱱᱠᱟ ᱫᱚ ᱥᱚᱠᱛᱚ ᱛᱟᱦᱮᱱᱟ ᱦᱟᱸᱜ, ᱟᱨ ᱫᱟᱜ ᱨᱮᱭᱟᱜ ᱠᱚ ᱞᱟᱹᱭ ᱫᱟᱠᱚ᱾ ᱛᱚ ᱱᱤᱛ ᱫᱷᱟᱹᱵᱤᱡ ᱛᱮ ᱚᱱᱠᱟᱱᱟᱜ ᱚᱭᱮᱫᱟᱨ ᱫᱚ ᱨᱤᱢᱤᱞ ᱠᱚᱫᱚ ᱚᱱᱠᱟ ᱜᱮ ᱦᱤᱡᱩᱜ ᱠᱟᱱᱟ, ᱯᱟᱨᱚᱢᱚᱜ ᱠᱟᱱᱟ᱾ ᱨᱟᱦᱟᱞᱟ ᱠᱚ ᱚᱱᱠᱟ ᱫᱤᱱᱟᱹᱢ ᱫᱤᱱ ᱡᱟᱦᱟᱸ ᱦᱤᱡᱩᱜᱼᱟ, ᱚᱱᱟ ᱠᱷᱚᱱᱟᱜ ᱫᱚ ᱵᱷᱟᱹᱨᱤ ᱧᱚᱜ ᱦᱤᱡᱩᱜ ᱠᱟᱱᱟ ᱛᱮᱦᱮᱧ ᱫᱚ᱾ ᱟᱨ ᱞᱟᱭᱤᱵᱷ ᱨᱮ ᱡᱟᱦᱟᱸᱭ ᱯᱮ ᱡᱚᱭᱮᱱᱮᱫ ᱛᱟᱵᱚᱱᱟ, ᱟᱹᱰᱤ ᱞᱚᱜᱚᱱ ᱫᱷᱟᱨᱟ ᱡᱚᱭᱮᱱ ᱛᱟᱵᱚᱱ ᱯᱮ ᱫᱮᱞᱟ᱾ ᱟᱨ ᱢᱮᱨᱚᱢ ᱤᱧ ᱟᱲᱟᱜ ᱟᱠᱟᱫ ᱠᱚᱣᱟ ᱦᱚᱸᱜᱼᱚᱭ ᱱᱤᱛ ᱜᱷᱟᱹᱲᱤ ᱜᱮ᱾ ᱦᱟᱹᱨ, ᱦᱟᱹᱨ᱾ ᱛᱚ ᱟᱹᱰᱤ ᱞᱚᱜᱚᱱ ᱫᱷᱟᱨᱟ ᱫᱮᱞᱟ ᱡᱚᱭᱮᱱ ᱛᱟᱵᱚᱱ ᱯᱮ ᱞᱟᱭᱤᱵᱷ ᱨᱮ᱾ ᱱᱚᱜᱼᱚ ᱱᱚᱝᱠᱟᱱ ᱛᱮᱦᱮᱧᱟᱜ ᱚᱭᱮᱫᱟᱨ ᱫᱚ ᱱᱚᱜᱼᱚ ᱱᱚᱝᱠᱟ ᱛᱟᱵᱚ᱾ ᱟᱨ ᱞᱚᱜᱚᱱ ᱫᱷᱟᱨᱟ ᱜᱮ ᱛᱮᱦᱮᱧ ᱫᱚ ᱟᱹᱰᱤ ᱩᱥᱟᱹᱨᱟ ᱫᱷᱟᱨᱟ ᱜᱮ ᱦᱟᱸᱜ ᱞᱟᱭᱤᱵᱷ ᱤᱧ ᱪᱟᱹᱞᱩ ᱟᱠᱟᱫ ᱛᱟᱵᱚᱱᱟ, ᱪᱮᱫᱟᱜ ᱥᱮ ᱨᱤᱢᱤᱞ ᱠᱚᱦᱚᱸ ᱦᱟᱱᱛᱮ ᱱᱟᱛᱮᱜ ᱠᱟᱱᱟ᱾ ᱫᱟᱜ ᱡᱩᱫᱤ ᱦᱮᱡ ᱮᱢᱟᱱᱚᱜ ᱠᱷᱟᱱ ᱫᱚ ᱛᱟᱨᱟᱥᱤᱧ ᱫᱚ ᱵᱟᱹᱧ ᱪᱟᱹᱞᱩ ᱫᱟᱲᱮᱭᱟ ᱛᱟᱵᱚᱱᱟ᱾ ᱚᱱᱟ ᱠᱟᱨᱚᱱ ᱛᱮ ᱟᱹᱰᱤ ᱞᱚᱜᱚᱱ ᱫᱷᱟᱨᱟ ᱱᱚᱣᱟ ᱠᱚᱨᱮᱧ ᱟᱹᱪᱩᱨ ᱵᱟᱲᱟᱜ ᱠᱟᱱᱟ, ᱢᱮᱨᱚᱢ ᱠᱚᱧ ᱟᱲᱟᱜ ᱟᱠᱟᱫ ᱠᱚᱣᱟ᱾ ᱛᱟᱨᱟᱥᱤᱧ ᱱᱤᱛᱚᱜ 3:30 ᱞᱮᱠᱟ ᱥᱟᱰᱮ ᱠᱟᱱᱟ᱾ ᱟᱨ ᱱᱚᱰᱮ ᱠᱟᱹᱴᱤᱡ ᱤᱧ ᱫᱩᱲᱩᱵ ᱞᱮᱱ ᱛᱟᱵᱚᱱ ᱜᱮ, ᱟᱵᱚ ᱥᱟᱞᱟᱜ ᱠᱟᱹᱴᱤᱡ ᱵᱚ ᱨᱚᱯᱚᱲ ᱞᱮᱱ ᱜᱮ᱾ ᱦᱟᱱᱛᱮ ᱱᱟᱛᱮᱧ ᱫᱟᱬᱟ ᱵᱟᱲᱟᱭᱮᱫ ᱛᱟᱦᱮᱸᱫ᱾ ᱞᱟᱭᱤᱵᱷ ᱨᱮ ᱡᱟᱦᱟᱸᱭ ᱯᱮ ᱡᱚᱭᱮᱱ ᱟᱠᱟᱫ ᱛᱟᱵᱚᱱᱟ, ᱟᱹᱰᱤ ᱞᱚᱜᱚᱱ ᱫᱷᱟᱨᱟ ᱠᱚᱢᱮᱱᱴ ᱛᱟᱵᱚᱱ ᱯᱮ, ᱚᱠᱟ ᱥᱮᱫ ᱠᱷᱚᱱᱟᱜ ᱯᱮ ᱧᱮᱞᱮᱫ ᱛᱟᱵᱚᱱᱟ ᱱᱚᱣᱟ ᱟᱞᱮᱭᱟᱜ ᱞᱟᱭᱤᱵᱷ ᱥᱴᱨᱤᱢ, ᱛᱚ ᱟᱞᱮ ᱦᱚᱸᱞᱮ ᱵᱟᱲᱟᱭ ᱛᱤᱭᱳᱜ ᱫᱟᱲᱮᱭᱟᱜᱼᱟ᱾ ᱟᱨ ᱢᱮᱜᱷᱞᱟ ᱫᱷᱟᱨᱟ ᱛᱮᱦᱮᱧᱟᱜ ᱚᱭᱮᱫᱟᱨ ᱛᱟᱵᱚᱱ, ᱚᱱᱟ ᱯᱳᱭᱞᱳ ᱛᱤᱧ ᱞᱟᱹᱭ ᱠᱮᱫ ᱞᱮᱠᱟ᱾ ᱢᱮᱨᱚᱢ ᱜᱮᱠᱚ ᱡᱟᱞᱟᱣ ᱪᱟᱵᱟ ᱠᱤᱫᱤᱧ ᱫᱚᱭᱟ᱾ ᱢᱮᱨᱚᱢ ᱜᱩᱯᱤ ᱦᱚᱲ᱾ ᱛᱟᱦᱟᱸ ᱨᱮ ᱛᱟᱱᱟ ᱱᱟ ᱛᱟᱨᱟ, ᱱᱩᱠᱩ ᱢᱮᱨᱚᱢ ᱜᱩᱯᱤ ᱜᱩᱯᱤ ᱛᱮᱜᱮ ᱵᱷᱟᱹᱭᱟᱹᱢ ᱥᱮᱛᱟᱜ ᱛᱟᱨᱟᱥᱤᱧ ᱱᱩᱠᱩ ᱫᱮᱠᱷᱵᱷᱟᱞ ᱥᱮ᱾ ᱦᱟᱹᱨ, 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 ᱦᱟᱹᱨ᱾ ᱱᱚᱣᱟ ᱠᱚᱨᱮ ᱪᱮᱫ ᱤᱧ ᱟᱹᱛᱤᱧᱟ, ᱚᱱᱟ ᱵᱟᱫ ᱠᱟᱛᱮ ᱥᱩᱫᱷᱩ ᱦᱮᱸ, ᱦᱮᱸ᱾ ᱪᱚ, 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 ᱚᱱᱟ ᱵᱟᱲᱜᱮ ᱵᱚᱞᱚᱱ ᱢᱮ, ᱪᱚ᱾ ᱦᱟᱹᱨ, ᱪᱟ, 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 ᱵᱚᱞᱚᱱ ᱢᱮ ᱵᱟᱲᱜᱮ᱾ ᱦᱮᱸ, ᱩᱱᱤ ᱚᱱᱛᱮ ᱞᱟᱜᱟ ᱠᱮᱫᱮ ᱛᱟᱵᱚᱱᱟ ᱩᱱᱤ᱾ ᱚᱱᱛᱮ᱾ ᱟᱡᱟ ᱢᱮᱨᱮ ᱱᱟᱪᱞᱮ, ᱱᱩᱠᱩ ᱢᱮᱨᱚᱢ ᱥᱩᱫᱷᱩ ᱠᱚ ᱱᱟᱠᱟᱞ ᱞᱮᱵᱮᱫ ᱞᱮᱠᱟᱧ ᱵᱩᱡᱷᱟᱹᱣ ᱠᱟᱫᱟ᱾ ᱛᱚ ᱚᱱᱠᱟᱱ ᱠᱤᱪᱷᱩ ᱫᱚ ᱪᱮᱫ ᱦᱚᱸ ᱵᱟᱹᱧ ᱞᱮᱵᱮᱫ ᱞᱮᱫᱟ, ᱵᱚᱛᱚᱨ ᱜᱤᱧ ᱟᱹᱭᱠᱟᱹᱣ ᱠᱟᱫᱟ, ᱪᱮᱫᱟᱜ ᱥᱮ ᱱᱚᱣᱟ ᱠᱚᱨᱮ ᱫᱚ ᱦᱟᱸᱜ ᱠᱟᱹᱴᱤᱡ ᱤᱧ ᱫᱩᱲᱩᱵᱼᱟ, ᱟᱵᱚ ᱠᱚ ᱥᱟᱶ ᱤᱧ ᱜᱟᱞᱢᱟᱨᱟᱜᱼᱟ, ᱚᱱᱟ ᱥᱩᱡᱳᱜᱽ ᱜᱮ ᱵᱟᱠᱚ ᱮᱢᱟᱹᱧ ᱠᱟᱱᱟ ᱱᱩᱠᱩ ᱢᱮᱨᱚᱢ᱾ ᱟᱨᱚ ᱵᱟᱨᱭᱟ ᱯᱮᱭᱟ ᱫᱚ ᱦᱟᱱᱛᱮ ᱨᱮᱜᱮ ᱢᱮᱱᱟᱜ ᱠᱚᱜᱮᱭᱟ, ᱚᱸᱰᱮ ᱵᱟᱨᱭᱟ ᱜᱟᱱ ᱢᱮᱱᱟᱜ ᱠᱚᱜᱮᱭᱟ᱾ ᱤᱧ ᱠᱚᱭᱚᱜ ᱟᱠᱟᱫ ᱠᱚᱣᱟ ᱦᱟᱸᱜ᱾ ᱱᱚᱰᱮ ᱠᱟᱹᱴᱤᱡ ᱤᱧ ᱫᱩᱲᱩᱵ ᱛᱟᱵᱚᱱᱟ᱾ ᱠᱟᱹᱴᱤᱡ ᱪᱩᱞᱩᱝ ᱰᱤᱥᱴᱟᱵᱚᱜ ᱠᱟᱱ ᱛᱟᱵᱚᱱᱟ ᱦᱟᱸᱜ᱾ ᱱᱚᱣᱟ ᱠᱚ ᱠᱟᱹᱴᱤᱡ ᱤᱧ ᱥᱮᱴᱤᱝ ᱞᱮᱛᱟᱵᱚᱱ ᱜᱮ᱾ ᱥᱮᱴᱤᱝ ᱢᱟᱭ ᱯᱷᱮᱰᱤᱝ᱾ ᱤᱧ ᱢᱟ ᱠᱟᱰᱟᱧ ᱜᱩᱯᱤᱭᱟ᱾ ᱟᱭᱟ᱾ ᱡᱚᱦᱟᱨ ᱜᱮ ᱥᱟᱱᱟᱢ ᱠᱚ, ᱟᱨᱦᱚᱸ ᱫᱚᱦᱲᱟ ᱛᱮ ᱛᱮᱦᱮᱧᱟᱜ ᱫᱤᱱ ᱨᱮ ᱥᱮᱛᱟᱜ ᱢᱟᱧ, ᱥᱟᱱᱟᱢ ᱠᱚᱜᱮ ᱥᱟᱹᱜᱩᱱ ᱡᱚᱦᱟᱨ ᱟᱞᱮᱭᱟᱜ ᱞᱟᱭᱤᱵᱷ ᱥᱴᱨᱤᱢ ᱨᱮ᱾ ᱫᱮᱞᱟ ᱟᱹᱰᱤ ᱞᱚᱜᱚᱱ ᱫᱷᱟᱨᱟ ᱡᱚᱲᱟᱜ ᱛᱟᱵᱚᱱ ᱯᱮ, ᱟᱨ ᱟᱯᱮ ᱠᱚ ᱥᱟᱶ ᱛᱷᱩᱛᱤ ᱜᱟᱞᱢᱟᱨᱟᱣ ᱥᱟᱶᱛᱮ ᱢᱮᱨᱚᱢ ᱠᱚᱧ ᱜᱩᱯᱤ ᱠᱚᱣᱟ᱾ ᱱᱚᱣᱟ ᱠᱚᱦᱚᱸᱧ ᱩᱫᱩᱜ ᱟᱵᱚᱱ ᱜᱮ᱾ ᱚᱠᱚᱭ ᱚᱠᱟ ᱥᱮᱫ ᱠᱷᱚᱱᱟᱜ ᱯᱮ ᱡᱚᱲᱟᱣ ᱟᱠᱟᱱ ᱛᱟᱵᱚᱱᱟ? ᱟᱨᱵᱤᱱᱫᱚ, ᱡᱚᱦᱟᱨ ᱜᱮ ᱢᱟᱨᱟᱝ ᱫᱟᱫᱟ, ᱪᱮᱫ ᱠᱚᱢ ᱪᱤᱠᱟᱹᱭ ᱵᱟᱲᱟᱭ ᱫᱟ? ᱞᱟᱹᱭ ᱢᱮ᱾ ᱦᱮᱸ, ᱯᱳᱭᱞᱳ ᱛᱮ ᱟᱞᱮ ᱯᱟᱦᱴᱟ ᱠᱷᱚᱱᱟᱜ ᱡᱚᱦᱟᱨ ᱜᱮ᱾ ᱟᱨ ᱦᱚᱸᱜᱼᱚᱭ ᱢᱮᱨᱚᱢ ᱠᱚᱧ ᱜᱩᱯᱤᱭᱮᱫ ᱠᱚᱣᱟ᱾ ᱱᱚᱜᱼᱚᱭ 3 ᱵᱟᱡᱮ ᱠᱷᱚᱱᱟᱜ ᱜᱮ ᱢᱮᱨᱚᱢ ᱠᱚᱫᱚᱧ ᱟᱲᱟᱜ ᱟᱠᱟᱫ ᱠᱚᱣᱟ ᱦᱟᱸᱜ ᱱᱚᱣᱟ ᱠᱚᱨᱮ᱾ ᱟᱨ ᱛᱮᱦᱮᱧᱟᱜ ᱚᱭᱮᱫᱟᱨ ᱢᱟ ᱱᱟᱥᱮ ᱫᱷᱟᱨᱟ ᱟᱞᱮ ᱥᱮᱫ ᱫᱚ ᱠᱟᱹᱴᱤᱡ ᱮ ᱫᱟᱜ ᱮᱫ ᱛᱟᱦᱮᱸᱫ, ᱡᱷᱤᱯᱤᱨ ᱡᱷᱤᱯᱤᱨ᱾ ᱟᱨ ᱮᱱᱟᱝ ᱧᱚᱜ ᱨᱮᱜᱮ ᱦᱟᱸᱜ ᱢᱮᱨᱚᱢ ᱱᱚᱣᱟ ᱠᱚᱨᱮ ᱜᱤᱧ ᱫᱚᱦᱚ ᱞᱮᱫ ᱠᱚ ᱛᱟᱦᱮᱸᱫ᱾ ᱩᱱᱠᱩ ᱤᱫᱤ ᱠᱟᱛᱮ ᱦᱚᱸᱜᱼᱚᱭ ᱫᱚᱦᱲᱟ ᱛᱮ ᱟᱨᱦᱚᱸ ᱜᱩᱯᱤ ᱴᱟᱺᱰᱤ ᱛᱤᱧ ᱦᱮᱡ ᱟᱠᱟᱱ ᱛᱟᱵᱚᱱᱟ ᱱᱚᱝᱠᱟ᱾ ᱟᱨ ᱚᱭᱮᱫᱟᱨ ᱨᱮᱱᱟᱜ ᱢᱟ ᱞᱟᱹᱭ ᱫᱟᱠᱚ ᱱᱚᱛᱮ ᱯᱚᱥᱪᱤᱢ ᱵᱚᱝᱜᱚ ᱢᱟ ᱢᱤᱫᱴᱟᱝ ᱪᱮᱫ ᱠᱚ ᱧᱩᱛᱩᱢ ᱠᱟᱣᱫᱟ ᱦᱟᱯᱮ ᱦᱟᱸᱜ, ᱰᱟᱱᱟ ᱥᱮ ᱪᱮᱫ ᱚᱱᱠᱟ ᱢᱤᱫᱴᱟᱝ ᱠᱚ ᱧᱩᱛᱩᱢ ᱠᱟᱣᱫᱟ, ᱱᱤᱢᱱᱚ ᱪᱟᱯ ᱥᱮ ᱜᱷᱩᱨᱱᱤ ᱡᱷᱚᱲ ᱦᱤᱡᱩᱜ ᱠᱟᱱᱟ ᱦᱟᱸᱜ᱾ ᱟᱨ ᱚᱱᱟ ᱠᱷᱟᱹᱛᱤᱨ ᱜᱮ ᱟᱹᱰᱤ ᱞᱚᱜᱚᱱ ᱫᱷᱟᱨᱟ ᱠᱟᱹᱴᱤᱡ ᱠᱟᱹᱴᱤᱡ ᱡᱚᱨᱚᱭᱮᱫᱟᱭ᱾ ᱮᱱᱟᱝ ᱫᱚ ᱠᱟᱹᱴᱤᱡ ᱵᱟᱹᱲᱛᱤ ᱧᱚᱜ ᱮ ᱡᱚᱨᱚᱭᱮᱫ ᱛᱟᱦᱮᱸᱫ, ᱡᱷᱚᱢᱚᱨ ᱡᱟᱹᱲᱤ᱾ ᱟᱨ ᱱᱤᱛ ᱫᱚ ᱠᱟᱹᱴᱤᱡ ᱮ ᱯᱷᱟᱸᱠᱟ ᱟᱠᱟᱫ ᱛᱮ ᱟᱨᱦᱚᱸ ᱢᱮᱨᱚᱢ ᱠᱚᱫᱚ ᱦᱟᱸᱜ ᱫᱚᱦᱲᱟ ᱠᱟᱛᱮᱧ ᱟᱲᱟᱜ ᱟᱠᱟᱫ ᱠᱚ ᱛᱟᱵᱚᱱᱟ᱾ ᱟᱨ ᱫᱟᱠᱟ ᱠᱚᱢ ᱡᱚᱢ ᱠᱮᱫᱟ ᱥᱮ ᱵᱟᱝ ᱦᱟᱸᱜ? ᱦᱮᱸ, ᱱᱤᱛᱚᱜ ᱢᱟ ᱫᱟᱠᱟ ᱡᱚᱢ ᱴᱟᱭᱤᱢ ᱫᱚ ᱡᱩᱫᱤᱭᱳ ᱵᱟᱝ ᱠᱟᱱ ᱨᱮᱦᱚᱸ, ᱮᱱᱛᱮ ᱨᱮᱦᱚᱸ ᱠᱩᱞᱤ ᱫᱚ ᱞᱟᱹᱠᱛᱤ ᱢᱮᱱᱟᱜᱼᱟ᱾ ᱟᱨ ᱪᱮᱫ ᱞᱮᱠᱟ ᱢᱮᱱᱟᱜ ᱢᱮᱭᱟ ᱦᱟᱨᱵᱤᱱᱫᱚ? ᱞᱟᱹᱭ ᱛᱟᱵᱚᱱ ᱢᱮ᱾ ᱟᱨ ᱤᱧ ᱫᱚ ᱦᱚᱸᱜᱼᱚ ᱱᱚᱝᱠᱟᱧ ᱵᱮᱥᱛᱚ ᱪᱟᱵᱟ ᱟᱠᱟᱱ ᱛᱟᱵᱚᱱᱟ, ᱢᱮᱨᱚᱢ ᱜᱩᱯᱤ, ᱢᱮᱨᱚᱢ ᱠᱚ ᱫᱮᱠᱷᱵᱷᱟᱞ, ᱛᱟᱨᱯᱚᱨ ᱦᱩᱭᱩᱜ ᱠᱟᱱᱟ ᱚᱲᱟᱜ ᱠᱚᱨᱮᱱᱟᱜ ᱠᱟᱹᱢᱤ, ᱱᱤᱭᱟᱹ ᱠᱚᱜᱮ ᱵᱷᱟᱹᱭ᱾ ᱟᱨ ᱪᱮᱫ ᱮᱢ ᱞᱟᱹᱭᱟ, ᱡᱤᱭᱚᱱ ᱨᱮ ᱪᱮᱫ ᱢᱮᱱᱟᱜᱼᱟ, ᱡᱟᱦᱟᱱᱟᱜ ᱵᱟᱝ ᱡᱟᱦᱟᱱᱟᱜ ᱨᱮ᱾ ᱟᱞᱮ ᱥᱮᱫ ᱫᱚ ᱵᱟᱭ ᱫᱟᱜ ᱫᱟ᱾ ᱟᱪᱪᱷᱟ, ᱟᱞᱮ ᱥᱮᱫ ᱫᱚ ᱢᱤᱫ ᱵᱟᱨᱮ ᱡᱚᱨᱚᱭᱮᱫᱟ, ᱫᱚᱢᱮ ᱵᱟᱹᱲᱛᱤ ᱫᱚ ᱵᱟᱭ ᱡᱚᱨᱚᱭᱮᱫ ᱛᱟᱦᱮᱸᱫ᱾ ᱩᱱᱠᱩ ᱢᱮᱨᱚᱢ ᱫᱟᱹᱲ ᱞᱮᱠᱟ, ᱢᱮᱨᱚᱢ ᱡᱮᱢᱚᱱ ᱚᱱᱟ ᱛᱮᱠᱚ ᱵᱷᱤᱲᱠᱟᱹᱜᱼᱟ, ᱵᱟᱠᱚ ᱞᱟᱹᱭᱟ ᱠᱚ, ᱢᱮᱨᱚᱢ ᱫᱟᱜ ᱦᱮᱡ ᱮᱱᱟ, ᱚᱱᱮ ᱚᱱᱠᱟ᱾ ᱟᱨ ᱱᱚᱜᱼᱚᱭ ᱫᱟᱨᱮ ᱵᱩᱴᱟᱹ ᱨᱮ ᱯᱩᱨᱟᱹᱧ ᱫᱩᱲᱩᱵ ᱟᱠᱟᱱ ᱛᱟᱵᱚᱱᱟ, ᱟᱨ ᱞᱟᱭᱤᱵᱷ ᱦᱚᱸᱧ ᱪᱟᱹᱞᱩ ᱩᱛᱟᱹᱨ ᱟᱠᱟᱫ ᱛᱟᱵᱚᱱᱟ᱾ ᱟᱹᱰᱤ ᱢᱚᱡᱽ ᱜᱮ ᱫᱟᱫᱟ ᱤᱧ ᱫᱚ᱾ ᱟᱪᱪᱷᱟ, ᱟᱹᱰᱤ ᱢᱚᱡᱽ ᱜᱮᱭᱟᱢ᱾ ᱡᱟᱭᱦᱳᱠ, ᱱᱚᱝᱠᱟ ᱢᱚᱡᱽ ᱜᱮᱵᱚ ᱛᱟᱦᱮᱸ ᱞᱮᱱᱠᱷᱟᱱ ᱜᱮ ᱱᱟᱯᱟᱭ ᱠᱟᱛᱷᱟ᱾ ᱟᱨ ᱟᱞᱮ ᱦᱚᱸᱞᱮ ᱢᱚᱡᱽ ᱜᱮᱭᱟ, ᱟᱹᱰᱤ ᱵᱮᱥ ᱯᱷᱤᱴ, ᱮᱠᱫᱚᱢ ᱨᱤᱞᱟᱠᱥ ᱢᱮᱱᱟᱜ ᱞᱮᱭᱟ᱾ ᱤᱧ ᱥᱩᱢᱩᱝ ᱫᱚ ᱵᱟᱝ, ᱟᱞᱮ ᱥᱟᱱᱟᱢ ᱠᱚᱜᱮ ᱟᱹᱰᱤ ᱨᱟᱹᱥᱠᱟᱹ ᱧᱚᱜ᱾ ᱵᱷᱟᱹᱭ, ᱪᱤᱠᱟᱹᱛᱮ ᱨᱟᱹᱥᱠᱟᱹ ᱵᱟᱢ ᱛᱟᱦᱮᱱᱟ? ᱨᱟᱹᱥᱠᱟᱹ ᱛᱟᱦᱮᱸ ᱛᱮ ᱵᱟᱫᱽᱫᱷᱚ᱾ ᱫᱩᱠ ᱥᱩᱠ ᱫᱚ ᱛᱟᱦᱮᱱᱟ ᱱᱚᱝᱠᱟ ᱜᱮ᱾ ᱮᱱᱛᱮ ᱨᱮᱦᱚᱸ ᱚᱱᱟ ᱵᱷᱤᱛᱟᱹᱨ ᱠᱷᱚᱱᱟᱜ ᱟᱹᱰᱤ ᱢᱚᱡᱽ ᱥᱟᱺᱦᱤᱡ ᱛᱟᱦᱮᱸ ᱦᱩᱭᱩᱜ ᱛᱟᱵᱚᱱᱟ᱾ ᱟᱨᱦᱚᱸ ᱡᱤᱭᱚᱱ ᱢᱮᱱᱟᱜᱼᱟ ᱟᱹᱰᱤ ᱫᱤᱱ, ᱪᱮᱫ ᱠᱚ ᱞᱟᱹᱭᱟ ᱠᱚ, ᱟᱹᱰᱤ ᱢᱟᱨᱟᱝ ᱡᱤᱭᱚᱱ ᱛᱟᱵᱚᱱ᱾ ᱟᱨ ᱱᱚᱝᱠᱟ ᱠᱷᱩᱥᱤ ᱨᱟᱹᱥᱠᱟᱹ ᱠᱟᱛᱮ ᱜᱮᱵᱚᱱ ᱛᱟᱦᱮᱱᱟᱵᱚᱱ᱾ ᱟᱯᱮ ᱠᱚ ᱥᱟᱶ ᱡᱟᱭᱦᱳᱠ ᱤᱧ ᱦᱚᱸᱧ ᱨᱚᱯᱚᱲ ᱠᱟᱱᱟ, ᱟᱹᱰᱤ ᱵᱮᱥᱤᱧ ᱵᱩᱡᱷᱟᱹᱣᱟ᱾ ᱞᱟᱭᱤᱵᱷ ᱨᱮ ᱦᱮᱡ ᱠᱟᱛᱮ ᱟᱯᱮ ᱠᱚᱯᱮ ᱠᱩᱞᱤᱧᱟ, ᱤᱧ ᱦᱚᱸᱧ ᱠᱩᱞᱤ ᱵᱚᱱᱟ᱾ ᱟᱨ ᱦᱚᱸᱜᱼᱚᱭ ᱪᱮᱫ ᱠᱚᱯᱮ ᱪᱤᱠᱟᱹᱭᱮᱫᱟ, ᱪᱮᱫ ᱠᱚᱞᱮ ᱪᱤᱠᱟᱹᱭᱮᱫᱟ, ᱱᱚᱝᱠᱟ ᱢᱤᱫᱴᱟᱝ ᱵᱚᱱ ᱠᱩᱠᱞᱤ ᱨᱚᱯᱚᱲᱚᱜᱼᱟ ᱥᱮ, ᱱᱚᱣᱟ ᱠᱷᱚᱱᱟᱜ ᱫᱚ ᱢᱚᱡᱽ ᱟᱨᱦᱚᱸ ᱪᱮᱫ ᱦᱚᱸ ᱵᱟᱹᱱᱩᱜᱼᱟ᱾ ᱟᱹᱰᱤ ᱵᱷᱟᱜᱮ ᱵᱩᱡᱷᱟᱹᱜᱼᱟ᱾ ᱦᱚᱸᱜᱼᱚᱭ ᱥᱮ ᱱᱟᱣᱟ ᱱᱟᱣᱟ ᱦᱚᱲ ᱥᱟᱶ ᱵᱚᱱ ᱨᱚᱯᱚᱲᱟ, ᱟᱹᱰᱤ ᱜᱟᱱ ᱦᱚᱲ ᱥᱟᱶ ᱜᱮᱵᱚᱱ ᱨᱚᱯᱚᱲ ᱵᱟᱲᱟᱜᱼᱟ, ᱮᱛᱚ ᱵᱷᱟᱜᱮ ᱵᱩᱡᱷᱟᱹᱜᱼᱟ ᱥᱮ ᱵᱟᱝ, ᱟᱹᱰᱤ ᱵᱷᱟᱜᱮ ᱵᱩᱡᱷᱟᱹᱜᱼᱟ᱾ ᱟᱨ ᱱᱚᱣᱟ ᱫᱷᱟᱨᱮ ᱯᱟᱥᱮ ᱠᱚᱨᱮ ᱢᱟ ᱪᱮᱫ ᱤᱧ ᱢᱮᱱᱟ, ᱦᱟᱯᱮᱧ ᱠᱚᱭᱚᱜ ᱞᱮᱠᱚ ᱜᱮ ᱦᱚᱲ ᱠᱚ᱾ ᱵᱟᱝᱜᱟᱞ ᱨᱮᱫᱚ ᱪᱮᱫ ᱰᱤᱥᱴᱨᱤᱠᱴ ᱠᱷᱚᱱ ᱫᱟᱫᱟ ᱟᱢ ᱫᱚ? ᱞᱟᱹᱭ ᱢᱮ᱾ ᱵᱟᱝᱜᱟᱞ ᱨᱮᱫᱚ ᱦᱩᱭᱩᱜ ᱠᱟᱱᱟ ᱯᱚᱥᱪᱤᱢ ᱢᱮᱫᱽᱱᱟᱯᱩᱨ, ᱰᱤᱥᱴᱨᱤᱠᱴ ᱦᱩᱭᱩᱜ ᱠᱟᱱᱟ ᱯᱚᱥᱪᱤᱢ ᱢᱮᱫᱽᱱᱟᱯᱩᱨ, ᱡᱮᱞᱟ ᱠᱟᱱ ᱛᱟᱞᱮᱭᱟ᱾ ᱟᱨ ᱯᱚᱥᱪᱤᱢ ᱢᱮᱫᱽᱱᱟᱯᱩᱨ ᱫᱚ ᱢᱤᱫᱴᱟᱝ ᱴᱟᱣᱩᱱ, ᱢᱮᱫᱽᱱᱟᱯᱩᱨ ᱫᱚ ᱢᱤᱫᱴᱟᱝ ᱴᱟᱣᱩᱱ ᱠᱟᱱᱟ᱾ ᱴᱟᱣᱩᱱ ᱠᱷᱚᱱᱟᱜ ᱫᱚᱞᱮ ᱥᱩᱨ ᱜᱮᱭᱟ, ᱚᱱᱟ ᱴᱟᱣᱩᱱ ᱡᱟᱦᱟᱸ ᱥᱚᱦᱚᱨ ᱮᱨᱤᱭᱟ, ᱚᱸᱰᱮ ᱠᱷᱚᱱᱟᱜ ᱫᱚᱞᱮ ᱥᱩᱨ ᱜᱮᱭᱟ 10 ᱠᱤᱞᱳᱢᱤᱴᱟᱨ᱾ ᱟᱨ ᱤᱧᱟᱹᱜ ᱱᱟᱹᱭᱦᱟᱨ ᱦᱚᱸ ᱚᱸᱰᱮ ᱜᱮ ᱛᱤᱧ, ᱴᱟᱣᱩᱱ ᱨᱮᱜᱮ, ᱫᱷᱟᱨᱮ ᱨᱮ, ᱴᱟᱣᱩᱱ ᱫᱷᱟᱨᱮ ᱨᱮ, ᱴᱟᱣᱩᱱ ᱵᱷᱤᱛᱤᱨ ᱨᱮᱫᱚ ᱵᱟᱝ, ᱴᱟᱣᱩᱱ ᱫᱷᱟᱨᱮ ᱨᱮ᱾ ᱟᱨ ᱡᱮᱞᱟ ᱫᱚ ᱦᱩᱭᱩᱜ ᱠᱟᱱᱟ ᱯᱚᱥᱪᱤᱢ ᱢᱮᱫᱽᱱᱤᱯᱩᱨ᱾ ᱵᱟᱨᱭᱟ ᱢᱮᱫᱽᱱᱤᱯᱩᱨ ᱢᱟ ᱢᱤᱫᱴᱟᱝ ᱜᱮ ᱛᱟᱦᱮᱸ ᱠᱟᱱᱟ, ᱟᱨ ᱱᱤᱛᱚᱜ ᱫᱚᱠᱚ ᱵᱷᱟᱜᱽ ᱠᱟᱫᱟ ᱠᱚ, ᱵᱟᱨᱭᱟ ᱦᱩᱭ ᱟᱠᱟᱱᱟ, ᱯᱩᱨᱵᱚ ᱢᱮᱫᱽᱱᱤᱯᱩᱨ ᱟᱨ ᱯᱚᱥᱪᱤᱢ ᱢᱮᱫᱽᱱᱟᱯᱩᱨ, ᱵᱟᱨᱭᱟ, ᱵᱟᱝᱠᱷᱟᱱ ᱫᱚ ᱢᱤᱫᱴᱟᱝ ᱜᱮ ᱛᱟᱦᱮᱸ ᱠᱟᱱᱟ᱾ ᱟᱫᱚ ᱮᱨᱤᱭᱟ ᱴᱟᱜ ᱟᱹᱰᱤ ᱢᱟᱨᱟᱝ ᱠᱷᱟᱹᱛᱤᱨ ᱱᱤᱛᱚᱜ ᱢᱟ ᱠᱟᱹᱢᱤ ᱠᱟᱡᱽ ᱠᱚᱨᱮᱱᱟᱜ, ᱡᱮᱠᱳᱱᱳ ᱠᱟᱹᱢᱤ ᱠᱟᱡᱽ ᱠᱚᱨᱮᱱᱟᱜ ᱢᱤᱫᱴᱟᱝ ᱥᱚᱢᱚᱥᱥᱟ, ᱚᱯᱷᱤᱥᱤᱭᱟᱞ ᱠᱟᱹᱢᱤ ᱠᱚ, ᱚᱱᱟ ᱠᱷᱟᱹᱛᱤᱨ ᱠᱚ ᱵᱷᱟᱜᱽ ᱠᱟᱜ ᱛᱮ ᱯᱩᱨᱵᱚ ᱟᱨ ᱯᱚᱥᱪᱤᱢ ᱟᱠᱟᱫᱟ ᱠᱚ᱾ ᱟᱞᱮ ᱫᱚᱞᱮ ᱧᱩᱨ ᱦᱩᱭ ᱠᱟᱱᱟ ᱯᱚᱥᱪᱤᱢ ᱢᱮᱫᱽᱱᱟᱯᱩᱨ, ᱯᱚᱥᱪᱤᱢ ᱢᱮᱫᱽᱱᱟᱯᱩᱨ᱾ ᱟᱨᱦᱚᱸ ᱱᱚᱝᱠᱟ ᱜᱮ ᱠᱚᱢᱮᱱᱴ ᱛᱟᱵᱚᱱ ᱯᱮ᱾ ᱟᱨ ᱟᱞᱮ ᱱᱚᱣᱟ ᱥᱩᱨ ᱠᱚᱨᱮ ᱫᱚ ᱦᱟᱸᱜ ᱚᱱᱠᱟᱱᱟᱜ ᱵᱟᱡᱟᱨ ᱠᱚᱫᱚ ᱦᱟᱸᱜ ᱵᱟᱹᱱᱩᱜᱼᱟ ᱥᱩᱨ ᱨᱮᱫᱚ᱾ ᱟᱹᱰᱤ ᱡᱟᱹᱥᱛᱤ ᱥᱟᱺᱜᱤᱧ ᱧᱚᱜ ᱜᱮ ᱪᱟᱞᱟᱣ ᱦᱩᱭᱩᱜᱼᱟ, 7 ᱠᱤᱞᱳᱢᱤᱴᱟᱨ, 5 ᱠᱤᱞᱳᱢᱤᱴᱟᱨ ᱚᱱᱠᱟ ᱫᱩᱨᱚᱛᱛᱚ ᱪᱟᱞᱟᱣ ᱦᱩᱭᱩᱜᱼᱟ, 10 ᱠᱤᱞᱳᱢᱤᱴᱟᱨ ᱚᱱᱠᱟ ᱫᱩᱨᱚᱛᱛᱚ ᱪᱟᱞᱟᱣ ᱦᱩᱭᱩᱜᱼᱟ᱾ ᱟᱨ ᱪᱷᱳᱴᱳ ᱠᱷᱟᱴᱳ ᱥᱚᱵᱽᱡᱤ ᱵᱟᱡᱟᱨ ᱞᱮᱠᱟ ᱛᱮᱫᱚ ᱢᱮᱱᱟᱜᱼᱟ, ᱛᱤᱱᱟᱹᱜ ᱥᱟᱺᱜᱤᱧ ᱨᱮ, 3 ᱠᱤᱞᱳᱢᱤᱴᱟᱨ, 5 ᱠᱤᱞᱳᱢᱤᱴᱟᱨ ᱚᱱᱠᱟ ᱥᱟᱺᱜᱤᱧ ᱠᱚᱨᱮ ᱢᱮᱱᱟᱜᱼᱟ᱾ ᱟᱫᱚ ᱥᱚᱵᱽᱡᱤ ᱵᱟᱡᱟᱨ ᱢᱟ ᱱᱮᱛᱟᱨ ᱢᱟ ᱚᱲᱟᱜ ᱛᱮᱜᱮ ᱥᱚᱵᱽᱡᱤ ᱠᱚᱫᱚ ᱠᱚ ᱟᱹᱜᱩᱭᱮᱫᱟ ᱠᱚ, ᱡᱷᱚᱛᱚᱢ ᱨᱚᱠᱚᱢᱟᱜ ᱥᱚᱵᱽᱡᱤ, ᱦᱟᱹᱠᱩ ᱠᱷᱚᱱᱟᱜ ᱡᱤᱞ ᱵᱟᱫ ᱛᱮ᱾ ᱡᱤᱞ ᱢᱟ ᱟᱞᱮᱭᱟᱜ ᱱᱚᱰᱮ ᱡᱟᱦᱟᱸ ᱪᱚᱠ ᱢᱮᱱᱟᱜᱼᱟ, ᱟᱞᱮᱭᱟᱜ ᱮᱨᱤᱭᱟ ᱨᱮ, ᱱᱚᱰᱮ ᱜᱮ ᱦᱟᱸᱜ ᱥᱤᱢ ᱠᱚᱫᱚ ᱠᱚ ᱥᱟᱢᱟᱜ ᱵᱟᱲᱟ ᱠᱚᱣᱟ᱾ ᱦᱚᱴᱟᱛ ᱯᱮᱲᱟ ᱢᱮᱲᱟ ᱠᱚ ᱦᱮᱡ ᱞᱮᱱᱠᱷᱟᱱ ᱱᱚᱰᱮ ᱠᱷᱚᱱᱟᱜ, ᱟᱨ ᱵᱟᱝᱠᱷᱟᱱ ᱫᱚ ᱚᱲᱟᱜ ᱠᱚᱨᱮ ᱥᱤᱢ ᱠᱚ ᱛᱟᱦᱮᱸ ᱞᱮᱱᱠᱷᱟᱱ ᱱᱩᱠᱩ ᱠᱚᱜᱮ ᱜᱚᱡ ᱵᱟᱲᱟ ᱠᱟᱛᱮ ᱯᱮᱲᱟ ᱫᱚ ᱩᱱᱠᱩ ᱛᱮᱜᱮ ᱠᱷᱟᱹᱛᱤᱨ ᱵᱟᱲᱟ ᱦᱩᱭᱩᱜᱼᱟ᱾ ᱟᱨ ᱦᱟᱹᱠᱩ ᱢᱟᱠᱚ ᱟᱹᱜᱩ ᱠᱚᱜᱮᱭᱟ, ᱚᱲᱟᱜ ᱛᱮᱜᱮ ᱠᱚ ᱟᱹᱜᱩ ᱠᱚᱣᱟ, ᱥᱚᱵᱽᱡᱤ ᱦᱚᱸᱠᱚ ᱟᱹᱜᱩᱭᱟᱠᱚ, ᱡᱷᱚᱛᱚᱢ ᱞᱮᱠᱟᱱᱟᱜ ᱜᱮᱠᱚ ᱟᱹᱜᱩᱭᱟᱠᱚ᱾ ᱥᱩᱫᱷᱩ ᱜᱮᱸᱫᱟᱜ ᱠᱷᱟᱹᱰᱩᱣᱟᱹᱜ ᱠᱤᱨᱤᱧ ᱵᱟᱵᱚᱫ᱾ ᱟᱨ ᱰᱟᱠᱛᱟᱨ ᱚᱲᱟᱜ ᱦᱚᱸ ᱢᱚᱴᱟᱢᱩᱴᱤ ᱴᱷᱤᱠ ᱜᱮᱭᱟ, ᱢᱤᱫᱴᱟᱝ ᱞᱳᱠᱟᱞᱤᱴᱤ ᱰᱟᱠᱛᱟᱨ ᱢᱮᱱᱟᱭᱟ᱾ ᱠᱷᱚᱱᱚᱥᱛᱷᱟᱭᱤ ᱞᱟᱹᱜᱤᱫ ᱡᱟᱦᱟᱱᱟᱜ ᱡᱩᱫᱤ ᱯᱨᱚᱵᱞᱮᱢ ᱦᱩᱭ ᱜᱚᱫᱚᱜᱼᱟ, ᱤᱢᱟᱨᱡᱮᱱᱥᱤ ᱵᱟᱵᱚᱫ ᱛᱮᱫᱚ ᱢᱮᱱᱟᱭᱟ ᱱᱚᱰᱮ ᱜᱮ, ᱥᱩᱨ ᱜᱮᱭᱟ ᱱᱚᱣᱟ ᱟᱞᱮᱭᱟᱜ ᱥᱩᱨ ᱪᱚᱠ ᱨᱮᱜᱮ᱾ ᱟᱨ ᱵᱟᱹᱠᱤ ᱫᱚ ᱚᱱᱟ ᱦᱚᱥᱯᱤᱴᱟᱞ ᱞᱮᱠᱟᱱ ᱡᱤᱱᱤᱥ ᱫᱚ 10 ᱠᱤᱞᱳᱢᱤᱴᱟᱨ, 15 ᱠᱤᱞᱳᱢᱤᱴᱟᱨ ᱚᱱᱠᱟ ᱫᱩᱨᱚᱛᱛᱚ ᱪᱟᱞᱟᱣ ᱦᱩᱭᱩᱜᱼᱟ᱾ ᱦᱮᱸ, ᱴᱷᱤᱠ ᱜᱮᱭᱟ ᱢᱚᱴᱟᱢᱩᱴᱤ, ᱫᱚᱢᱮ ᱤᱭᱟᱹ ᱫᱚ ᱵᱟᱝ ᱠᱟᱱᱟ᱾ ᱡᱟᱭᱦᱳᱠ, ᱢᱚᱴᱟᱢᱩᱴᱤ ᱫᱚᱢᱮ ᱥᱩᱵᱤᱫᱷᱟ ᱦᱚᱸ ᱵᱟᱝ, ᱫᱚᱢᱮ ᱵᱟᱝ ᱥᱩᱵᱤᱫᱷᱟ ᱦᱚᱸ ᱵᱟᱝ, ᱱᱤᱝᱠᱟᱹ ᱞᱟᱹᱭ ᱜᱟᱱᱚᱜᱼᱟ, ᱢᱚᱴᱟᱢᱩᱴᱤ ᱴᱷᱤᱠ ᱜᱮᱭᱟ ᱮᱠᱫᱚᱢ᱾ ᱟᱨ ᱱᱚᱰᱮ ᱡᱟᱦᱟᱸ ᱤᱧ ᱱᱚᱰᱮ ᱢᱮᱱᱟᱧ ᱛᱟᱵᱚᱱᱟ, ᱟᱞᱮᱭᱟᱜ ᱡᱟᱦᱟᱸ ᱚᱲᱟᱜ ᱠᱟᱱᱟ, ᱮᱠᱫᱚᱢ ᱟᱛᱳ ᱫᱤᱥᱚᱢ ᱠᱟᱱᱟ, ᱯᱩᱨᱟᱹ ᱟᱛᱳ ᱫᱤᱥᱚᱢ᱾ ᱢᱟᱱᱮ ᱟᱞᱮᱭᱟᱜ ᱱᱚᱣᱟ ᱮᱨᱤᱭᱟ ᱨᱮᱫᱚ ᱥᱟᱱᱛᱟᱲ ᱜᱮ, ᱥᱩᱫᱷᱩ ᱥᱟᱱᱛᱟᱲ ᱜᱮ᱾ ᱟᱹᱰᱤ ᱡᱟᱹᱥᱛᱤ ᱥᱟᱱᱛᱟᱲ ᱢᱮᱱᱟᱜ ᱠᱚᱣᱟ, ᱵᱟᱹᱲᱛᱤ ᱠᱷᱚᱱ ᱵᱟᱹᱲᱛᱤ᱾ ᱰᱮᱱᱥ ᱮᱠᱟᱰᱮᱢᱤ ᱫᱚ ᱚᱠᱟᱨᱮᱢ ᱡᱚᱭᱮᱱ ᱠᱟᱫᱟ ᱫᱟᱫᱟ? ᱨᱤᱞ ᱵᱷᱤᱰᱤᱭᱳ ᱠᱚᱨᱮ ᱟᱹᱰᱤ ᱢᱚᱡᱽ ᱜᱮᱢ ᱮᱠᱴᱤᱝ ᱵᱟᱲᱟᱭ ᱫᱟ᱾ ᱰᱮᱱᱥ ᱮᱠᱟᱰᱮᱢᱤ ᱫᱚ ᱚᱠᱟ ᱨᱮᱦᱚᱸ ᱵᱟᱝ ᱡᱚᱭᱮᱱ ᱟᱠᱟᱫᱟ᱾ ᱢᱤᱫᱴᱟᱝ ᱫᱷᱩᱛᱤ ᱛᱟᱦᱮᱸ ᱠᱟᱱᱟ, ᱮᱱᱟ ᱢᱤᱫᱴᱟᱝ ᱠᱚᱲᱟᱭ ᱢᱮᱛᱟᱫᱤᱧ ᱛᱟᱦᱮᱸᱫ, ᱞᱟᱹᱭᱫᱟᱭ, "ᱟᱢ ᱱᱚᱣᱟ ᱠᱚ ᱠᱟᱹᱴᱤᱡ ᱮᱢ ᱜᱟᱱ ᱧᱚᱜ ᱛᱟᱵᱚᱱᱟ, ᱟᱨ ᱟᱢ ᱱᱚᱝᱠᱟ ᱢᱤᱫᱴᱟᱝ ᱤᱭᱟᱹᱭ ᱢᱮᱥᱮ, ᱱᱚᱝᱠᱟ ᱵᱷᱟᱵᱽᱛᱮ ᱢᱤᱫᱴᱟᱝ ᱟᱹᱰᱤ ᱨᱚᱠᱚᱢ ᱵᱷᱟᱵᱽᱛᱮ ᱛᱚᱢ ᱠᱚᱨᱟᱣ ᱠᱟᱫᱟ, ᱱᱚᱝᱠᱟ ᱢᱤᱫᱴᱟᱝ ᱠᱚᱨᱟᱣ ᱢᱮ᱾" ᱢᱤᱫᱴᱟᱝ ᱱᱚᱝᱠᱟ ᱫᱷᱩᱛᱤ ᱩᱱᱤᱭᱟᱜ ᱟᱭᱰᱤᱭᱟ ᱛᱮ ᱤᱭᱟᱹ ᱦᱩᱭᱱᱟ, ᱫᱷᱩᱛᱤ ᱵᱟᱲᱟ ᱦᱩᱭᱱᱟ, ᱟᱨ ᱚᱱᱟ ᱢᱤᱫᱴᱟᱝ ᱜᱟᱢᱪᱷᱟ ᱛᱟᱦᱮᱸ ᱠᱟᱱᱟ, ᱞᱟᱹᱭᱫᱟᱭ, "ᱮᱢᱚᱱ ᱢᱤᱫᱴᱟᱝ ᱠᱚᱨᱟᱣ ᱢᱮ᱾" ᱛᱟᱦᱮᱱᱟ, ᱡᱷᱚᱛᱚ ᱢᱟ ᱡᱷᱚᱛᱚ ᱨᱚᱠᱚᱢ ᱠᱟᱛᱮ ᱠᱚ ᱠᱚᱨᱟᱣᱟ᱾ ᱟᱨ ᱤᱧᱟᱹᱜ ᱟᱭᱰᱤᱭᱟ ᱫᱚ ᱵᱟᱹᱲᱛᱤ ᱠᱟᱭᱛᱮ, ᱢᱟᱱᱮ, ᱨᱤᱞ ᱪᱟᱞᱟᱜ ᱵᱟᱝ ᱪᱟᱞᱟᱜ, ᱱᱚᱣᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱢᱤᱫᱴᱟᱝ ᱱᱟᱣᱟ ᱵᱷᱟᱵᱽᱛᱮ ᱠᱚᱨᱟᱣ ᱨᱮᱭᱟᱜ ᱤᱪᱪᱷᱟᱹ ᱵᱮᱥᱤᱨ ᱵᱷᱟᱜᱽ ᱜᱮ ᱛᱟᱦᱮᱱ ᱛᱤᱧᱟᱹ, ᱱᱟᱣᱟ ᱞᱮᱠᱟᱛᱮ ᱡᱟᱦᱟᱱᱟᱜ ᱜᱮ᱾ ᱤᱧᱟᱹᱜ ᱠᱚᱨᱮ ᱨᱤᱞ ᱠᱚᱨᱮᱢ ᱧᱮᱞ ᱟᱠᱟᱫᱟ ᱛᱚ, ᱧᱮᱞ ᱟᱠᱟᱫᱟ ᱯᱮ ᱟᱹᱰᱤ ᱜᱟᱱ, ᱢᱟᱱᱮ, ᱡᱷᱚᱛᱚ ᱠᱷᱚᱱᱟᱜ ᱤᱧᱟᱹᱜ ᱫᱚ ᱵᱷᱮᱜᱟᱨ ᱜᱮᱭᱟ᱾ ᱮᱠ, ᱚᱸᱰᱮ ᱫᱚ ᱠᱳᱣᱟᱞᱤᱴᱤ ᱦᱚᱸ ᱵᱟᱹᱱᱩᱜ ᱛᱤᱧᱟᱹ, ᱢᱤᱫ ᱱᱚᱢᱵᱚᱨ᱾ ᱫᱚᱥᱟᱨ ᱱᱚᱢᱵᱚᱨ ᱦᱩᱭᱩᱜ ᱠᱟᱱᱟ, ᱢᱮᱫᱦᱟ ᱯᱷᱨᱮᱥ ᱦᱚᱸ ᱵᱟᱹᱱᱩᱜᱼᱟ᱾ ᱡᱟᱦᱟᱱ ᱚᱵᱚᱥᱛᱟ ᱨᱮᱜᱮᱧ ᱛᱟᱦᱮᱱᱟ, ᱪᱮᱫᱠᱟᱱ ᱚᱵᱚᱥᱛᱟ ᱨᱮᱜᱮᱧ ᱛᱟᱦᱮᱱᱟ, ᱤᱧ ᱫᱚ ᱚᱱᱠᱟᱱ ᱚᱵᱚᱥᱛᱟ ᱨᱮᱜᱮᱧ ᱮᱛᱚᱦᱚᱵ ᱛᱟᱵᱚᱱᱟ᱾ ᱟᱫᱚ ᱡᱟᱭᱦᱳᱠ, ᱟᱯᱮ ᱠᱚᱯᱮ ᱠᱩᱥᱤᱭᱟᱜ ᱠᱟᱱᱟ, ᱠᱷᱩᱵ ᱵᱷᱟᱜᱮᱧ ᱵᱩᱡᱷᱟᱹᱣᱟ, ᱴᱷᱤᱠ ᱜᱤᱧ ᱵᱩᱡᱷᱟᱹᱣᱟ, ᱢᱚᱴᱟᱢᱩᱴᱤ ᱟᱯᱮ ᱠᱚᱯᱮ ᱠᱩᱥᱤᱭᱟᱜ ᱛᱟᱵᱚᱱ ᱠᱟᱱᱟ᱾ ᱟᱫᱚ ᱦᱩᱭᱩᱜ ᱠᱟᱱᱟ ᱪᱮᱫ, ᱢᱤᱫᱴᱟᱝ ᱡᱤᱱᱤᱥ ᱦᱩᱭᱩᱜ ᱠᱟᱱᱟ ᱪᱮᱫ, ᱡᱷᱚᱛᱚ ᱜᱮᱛᱚ ᱡᱷᱚᱛᱚ ᱨᱚᱠᱚᱢ ᱢᱤᱫᱴᱟᱝ ᱵᱷᱟᱜᱮ ᱡᱤᱱᱤᱥ ᱠᱚᱨᱟᱣ ᱠᱚᱨᱛᱮ ᱜᱮᱞᱮ ᱡᱷᱚᱛᱚ ᱛᱚ ᱢᱤᱫ ᱨᱚᱠᱚᱢ ᱫᱷᱟᱨᱟ ᱛᱮᱜᱮ ᱠᱚ ᱯᱷᱚᱞᱳᱭ ᱫᱟᱠᱚ᱾ ᱮᱠ ᱵᱷᱟᱜᱮ ᱥᱩᱴ ᱵᱩᱴ, ᱵᱷᱟᱜᱮ ᱜᱟᱹᱲᱤ ᱪᱮᱛᱟᱱ ᱨᱮ ᱢᱤᱫᱴᱟᱝ ᱨᱤᱞ ᱠᱚ ᱵᱮᱱᱟᱣ ᱮᱫᱟ, ᱚᱢᱩᱠ ᱛᱚᱥᱩᱠ ᱵᱷᱟᱜᱮ ᱞᱳᱠᱮᱥᱚᱱ ᱠᱚ ᱯᱟᱸᱡᱟᱭᱮᱫᱟ᱾ ᱵᱷᱟᱹᱭ, ᱟᱵᱚᱱᱟᱜ, ᱤᱧᱟᱹᱜ ᱞᱮᱠᱟ ᱛᱮᱫᱚ ᱞᱳᱠᱮᱥᱚᱱ ᱯᱟᱸᱡᱟ ᱦᱚᱸ ᱥᱚᱢᱚᱭ ᱛᱟᱦᱞᱮ ᱪᱟᱞᱟᱣ ᱦᱩᱭᱩᱜ ᱛᱤᱧᱟᱹ ᱟᱹᱰᱤ ᱫᱩᱨᱚᱛᱛᱚ, ᱛᱟᱨᱯᱚᱨ ᱢᱳᱵᱟᱭᱤᱞ ᱦᱚᱸ ᱥᱮᱨᱚᱠᱚᱢ ᱠᱳᱣᱟᱞᱤᱴᱤ ᱵᱟᱹᱱᱩᱜᱼᱟ, ᱠᱮᱢᱨᱟ ᱢᱟ ᱵᱟᱹᱱᱩᱜ ᱜᱮᱭᱟ᱾ ᱛᱟᱦᱞᱮ ᱚᱸᱰᱮᱱᱟᱜ ᱤᱭᱟᱹ ᱠᱚᱨᱛᱮ ᱜᱮᱞᱮ, ᱢᱟᱱᱮ, ᱚᱱᱠᱟ ᱞᱮᱠᱟᱛᱮ ᱪᱤᱱᱛᱟᱹ ᱠᱚᱨᱛᱮ ᱜᱮᱞᱮ, ᱢᱤᱫᱴᱟᱝ ᱨᱤᱞ ᱵᱮᱱᱟᱣ ᱠᱚᱨᱛᱮ ᱜᱮᱞᱮ ᱵᱚᱦᱩ ᱥᱚᱢᱚᱭᱮ ᱦᱟᱛᱟᱣᱟᱭ᱾ ᱛᱟᱨ ᱢᱟᱱᱮ ᱥᱚᱢᱚᱭ, ᱛᱟᱨᱯᱚᱨ ᱠᱟᱹᱢᱤ ᱠᱚᱨᱮᱱᱟᱜ, ᱚᱲᱟᱜ ᱠᱚᱨᱮ ᱢᱟ ᱟᱵᱚ ᱟᱹᱰᱤ ᱜᱟᱱ ᱠᱟᱹᱢᱤ ᱛᱟᱦᱮᱱᱟ᱾ ᱚᱱᱟ ᱠᱷᱟᱹᱛᱤᱨ ᱛᱮ ᱤᱧ ᱫᱚ ᱟᱫᱚ ᱚᱱᱟ ᱵᱟᱹᱲᱛᱤ ᱪᱮᱫ ᱠᱤᱪᱷᱩ ᱦᱚᱸ ᱵᱟᱹᱧ ᱪᱮᱥᱴᱟᱭᱟ᱾ ᱡᱟ ᱦᱩᱭᱱᱟ, ᱪᱮᱫᱠᱟᱱ ᱚᱵᱚᱥᱛᱟ ᱨᱮᱜᱮᱧ ᱛᱟᱦᱮᱱᱟ, ᱱᱚᱣᱟ ᱵᱷᱤᱛᱤᱨ ᱠᱷᱚᱱᱟᱜ ᱜᱮ ᱡᱟ ᱟᱞᱟᱫᱟ ᱵᱷᱟᱵᱽᱛᱮ ᱠᱚᱨᱟᱣ ᱜᱟᱱᱚᱜᱼᱟ, ᱢᱟᱱᱮ ᱤᱭᱩᱱᱤᱠ ᱫᱷᱟᱨᱟ ᱡᱟᱦᱟᱸ ᱵᱷᱮᱜᱟᱨ ᱧᱚᱜ ᱠᱚᱨᱟᱣ ᱜᱟᱱᱚᱜᱼᱟ᱾ ᱰᱮᱱᱥ ᱮᱠᱟᱰᱮᱢᱤ ᱠᱚᱨᱮ ᱫᱚ ᱚᱠᱟ ᱨᱮᱦᱚᱸ ᱵᱟᱹᱧ ᱡᱚᱭᱮᱱ ᱟᱠᱟᱫᱟ, ᱚᱱᱟᱜᱮ ᱥᱩᱫᱷᱩ ᱛᱟᱦᱮᱸ ᱠᱟᱱᱟ᱾ ᱫᱚᱢᱮ ᱠᱚ ᱞᱟᱸᱫᱟ ᱟᱹᱫᱤᱧᱟ ᱚᱲᱟᱜ ᱨᱮ ᱡᱚᱠᱷᱚᱱ ᱚᱱᱟᱧ ᱛᱮᱭᱟᱨᱮᱫ ᱛᱟᱦᱮᱸᱫ ᱥᱮ, ᱚᱱᱟ ᱚᱱᱮ 3 ᱜᱷᱟᱹᱲᱤ ᱨᱮᱱᱟᱜ ᱥᱩᱴ ᱠᱷᱟᱹᱛᱤᱨ ᱜᱮ ᱯᱨᱟᱭ 1.5 ᱜᱷᱚᱱᱴᱟ ᱜᱟᱱ ᱣᱮᱴ ᱦᱩᱭ ᱠᱟᱱᱟ᱾ ᱚᱱᱠᱟ ᱵᱟᱝ ᱜᱟᱱᱚᱜ ᱠᱟᱱ ᱛᱟᱢᱟ, ᱱᱚᱝᱠᱟ ᱵᱟᱝ ᱜᱟᱱᱚᱜ ᱠᱟᱱᱟ᱾ ᱟᱫᱚᱧ ᱢᱮᱛᱟᱜ ᱠᱟᱱᱟ, ᱜᱟᱱ ᱨᱮᱱᱟᱜ ᱫᱚᱨᱠᱟᱨ ᱵᱟᱝ ᱠᱟᱱᱟ, ᱡᱟᱦᱟᱸ ᱞᱮᱠᱟ ᱜᱮ ᱤᱧ ᱵᱟᱲᱟᱭ ᱛᱟᱵᱚᱱᱟ ᱚᱱᱠᱟ ᱜᱤᱧ ᱪᱟᱹᱞᱩᱭᱟ, ᱪᱚᱞᱚ᱾ ᱡᱟᱭᱦᱳᱠ, ᱟᱯᱮ ᱠᱚᱯᱮ ᱠᱩᱥᱤᱭᱟᱜ ᱛᱟᱵᱚᱱᱟ ᱟᱨᱤᱧ ᱪᱮᱥᱴᱟᱭ ᱛᱟᱵᱚᱱᱟ ᱟᱨᱦᱚᱸ ᱱᱚᱝᱠᱟᱱᱟᱜ᱾ ᱟᱫᱚ ᱵᱷᱟᱜᱮ ᱡᱤᱱᱤᱥ ᱢᱟ ᱡᱷᱚᱛᱚ ᱨᱚᱠᱚᱢ ᱠᱚ ᱮᱢ ᱫᱟᱲᱮᱭᱟᱜ ᱠᱟᱱᱟ, ᱢᱟᱱᱮ ᱵᱷᱟᱜᱮ ᱠᱷᱚᱱᱟᱜ ᱮᱛᱚ ᱵᱷᱟᱜᱮ ᱨᱮᱱᱟᱜ ᱠᱚ ᱠᱚᱢᱯᱤᱴᱤᱥᱟᱱ ᱫᱟ᱾ ᱫᱟᱫᱟ, ᱟᱢ ᱫᱚ ᱛᱚᱵᱮ ᱟᱞᱮ ᱠᱚ ᱞᱟᱹᱜᱤᱫ ᱵᱟᱝᱞᱟ ᱮᱱᱰ ᱥᱟᱱᱛᱷᱟᱞᱤ ᱞᱮᱝᱜᱩᱭᱮᱡᱽ ᱨᱮᱱᱟᱜ ᱵᱷᱤᱰᱤᱭᱳ ᱵᱮᱱᱟᱣ ᱢᱮ᱾ ᱤᱧ ᱫᱚ ᱵᱟᱝᱞᱟ ᱨᱚᱲ ᱪᱮᱫ ᱥᱟᱱᱟᱧ ᱠᱟᱱᱟ ᱫᱟᱫᱟ, ᱤᱧ ᱠᱷᱟᱹᱛᱤᱨ ᱯᱞᱤᱡᱽ ᱵᱷᱤᱰᱤᱭᱳ ᱵᱮᱱᱟᱣ ᱢᱮ᱾ ᱦᱮᱸ, ᱟᱪᱪᱷᱟ, ᱴᱷᱤᱠ ᱜᱮᱭᱟ, ᱠᱳᱱᱳ ᱚᱥᱩᱵᱤᱫᱷᱟ ᱵᱟᱝ ᱠᱟᱱᱟ᱾ ᱟᱨ ᱵᱟᱝᱞᱟ ᱛᱮᱦᱚᱸᱧ ᱨᱚᱲ ᱛᱟᱵᱚᱱᱟ᱾ ᱟᱨ ᱢᱤᱫᱴᱟᱝ ᱵᱷᱤᱰᱤᱭᱳ ᱚᱱᱟ ᱠᱷᱟᱹᱛᱤᱨ ᱤᱧ ᱪᱮᱱᱮᱞ ᱤᱧ ᱵᱮᱱᱟᱣ ᱞᱮᱫ ᱛᱟᱦᱮᱸᱫ, ᱟᱨ ᱵᱮᱱᱟᱣ ᱨᱮᱜᱮ ᱢᱮᱱᱟᱜ ᱜᱮᱭᱟ, ᱚᱱᱟ ᱪᱮᱱᱮᱞ ᱜᱮ ᱵᱟᱹᱧ ᱰᱤᱥᱟᱭᱤᱰ ᱫᱟᱲᱮᱭᱟᱫᱟ᱾ ᱟᱨ ᱪᱮᱱᱮᱞ ᱨᱮᱱᱟᱜ ᱧᱩᱛᱩᱢ ᱛᱟᱦᱮᱸ ᱠᱟᱱᱟ ᱱᱟᱢᱟᱞ ᱛᱩᱭᱩ᱾ ᱮᱠᱷᱚᱱ ᱦᱚᱸ ᱠᱨᱤᱭᱮᱴ ᱵᱟᱨᱭᱟ ᱯᱮᱭᱟ ᱵᱷᱤᱰᱤᱭᱳ ᱮᱢ ᱠᱟᱛᱮ ᱜᱤᱧ ᱫᱚᱦᱚ ᱠᱟᱫᱟ, ᱵᱟᱹᱧ ᱩᱪᱷᱟᱹᱱ ᱵᱟᱲᱟ ᱟᱠᱟᱫ ᱛᱟᱵᱚᱱᱟ᱾ ᱱᱚᱣᱟ ᱠᱟᱨᱚᱱ ᱛᱮᱜᱮ ᱚᱱᱟ ᱫᱚ ᱵᱟᱝᱞᱟ ᱛᱮᱜᱮ ᱵᱞᱚᱜ ᱠᱚ ᱠᱤᱝᱵᱟ ᱠᱚᱢᱮᱰᱤᱭᱟᱱ ᱱᱚᱝᱠᱟᱱᱟᱜ ᱢᱤᱫᱴᱟᱝ ᱪᱤᱱᱛᱟᱹ ᱫᱷᱟᱨᱟ ᱛᱟᱦᱮᱸ ᱠᱟᱱᱟ᱾ ᱛᱚ ᱟᱯᱮ ᱠᱚ ᱥᱟᱢᱟᱝ ᱨᱮᱦᱚᱸ ᱮᱠᱷᱚᱱᱳ ᱟᱹᱣᱨᱤᱧ ᱞᱟᱹᱭᱟ, ᱚᱱᱟᱜᱮ ᱵᱟᱹᱧ ᱰᱤᱥᱟᱭᱤᱰ ᱫᱟᱲᱮ ᱠᱟᱣᱫᱟ ᱡᱮ ᱚᱠᱟ ᱠᱚᱢᱮᱰᱤᱭᱟᱱ ᱨᱤᱧ ᱤᱫᱤᱭᱟ ᱥᱮ ᱵᱟᱝᱞᱟ ᱵᱞᱚᱜ ᱤᱧ ᱛᱮᱭᱟᱨᱟ ᱥᱮ ᱵᱟᱝᱞᱟ ᱢᱤᱫᱴᱟᱝ ᱯᱷᱟᱱᱤ ᱵᱷᱤᱰᱤᱭᱳᱧ ᱵᱮᱱᱟᱣᱟ, ᱚᱱᱟᱜᱮ ᱵᱟᱹᱧ ᱰᱤᱥᱟᱭᱤᱰ ᱫᱟᱲᱮᱭᱟᱜ ᱛᱮ ᱚᱱᱠᱟ ᱨᱮᱜᱮᱧ ᱫᱚᱦᱚ ᱟᱠᱟᱫ ᱜᱮᱭᱟ ᱦᱟᱸᱜ᱾ ᱟᱨ ᱥᱟᱵᱥᱠᱨᱟᱭᱵᱟᱨ ᱦᱚᱸ ᱢᱤᱫ ᱵᱟᱨ ᱠᱚ ᱵᱚᱞᱚ ᱟᱠᱟᱱᱟ, ᱵᱟᱨᱭᱟ ᱥᱮ ᱯᱮᱭᱟ ᱵᱷᱤᱰᱤᱭᱳ ᱟᱲᱟᱜ ᱦᱩᱭ ᱞᱮᱱ ᱛᱟᱦᱮᱸᱫ ᱥᱚᱨᱴ ᱨᱮ᱾ ᱟᱫᱚ ᱚᱱᱟᱜᱮ ᱵᱟᱝ ᱰᱤᱥᱟᱭᱤᱰ ᱠᱷᱟᱹᱛᱤᱨ ᱟᱫᱚ ᱚᱱᱠᱟ ᱨᱮᱜᱮ ᱦᱟᱸᱜ ᱢᱮᱱᱟᱜ ᱜᱮᱭᱟ᱾ ᱟᱫᱚ ᱚᱱᱟᱜᱤᱧ ᱪᱤᱱᱛᱟᱹᱭᱮᱫᱟ ᱚᱠᱟᱴᱟᱜ ᱤᱭᱟᱹ ᱠᱮᱴᱟᱜᱚᱨᱤ ᱨᱤᱧ ᱵᱟᱭᱟ, ᱚᱱᱟ ᱠᱷᱟᱹᱛᱤᱨ ᱚᱱᱠᱟ ᱨᱮᱜᱮᱧ ᱫᱚᱦᱚ ᱟᱠᱟᱫᱟ᱾ ᱱᱟᱢᱟᱞ ᱛᱩᱭᱩ ᱢᱮᱱᱛᱮ ᱢᱮᱱᱟᱜᱼᱟ, ᱧᱩᱛᱩᱢ ᱢᱮᱱᱟᱜᱼᱟ ᱱᱟᱢᱟᱞ ᱛᱩᱭᱩ ᱢᱮᱱᱛᱮ᱾ ᱵᱟᱭ ᱪᱷᱚᱴᱤ, ᱛᱩᱨᱩᱭ ᱜᱚᱴᱟᱝ ᱥᱮ ᱥᱟᱛᱴᱤ, ᱯᱚᱱᱭᱟ ᱪᱚ ᱪᱷᱚᱴᱤ ᱪᱚ ᱚᱱᱠᱟ ᱥᱟᱵᱥᱠᱨᱟᱭᱵᱟᱨ ᱠᱚ ᱚᱞᱨᱮᱰᱤ ᱟᱠᱚ ᱛᱮᱜᱮ ᱠᱚ ᱵᱚᱞᱚ ᱟᱠᱟᱱᱟ ᱦᱟᱸᱜ᱾ ᱢᱤᱫᱴᱟᱝ ᱵᱟᱨᱭᱟ ᱵᱷᱤᱰᱤᱭᱳ ᱟᱲᱟᱜ ᱦᱩᱭ ᱞᱮᱱ ᱛᱟᱦᱮᱸᱫ ᱥᱚᱨᱴ ᱯᱷᱤᱰ ᱨᱮ᱾ ᱟᱫᱚ ᱚᱱᱟᱜᱮ ᱵᱟᱹᱧ ᱰᱤᱥᱟᱭᱤᱰ ᱟᱠᱟᱫ ᱛᱮ ᱪᱮᱫ ᱠᱮᱴᱟᱜᱚᱨᱤ ᱨᱤᱧ ᱵᱟᱭᱟ, ᱵᱟᱝᱞᱟ ᱵᱞᱚᱜ ᱤᱧ ᱮᱢᱟ᱾ ᱟᱹᱰᱤ ᱜᱟᱱ ᱦᱚᱸ ᱱᱚᱣᱟ ᱠᱚᱨᱮ ᱠᱚ ᱠᱚᱢᱮᱱᱴ ᱵᱟᱲᱟ ᱠᱟᱛᱮ ᱠᱚ ᱞᱟᱹᱭᱮᱫ ᱛᱟᱦᱮᱸᱫ, "ᱫᱟᱫᱟ, ᱤᱭᱟᱹᱭ ᱢᱮ, ᱵᱟᱝᱞᱟ ᱛᱮ ᱢᱤᱫᱴᱟᱝ ᱵᱞᱚᱜ ᱠᱤᱝᱵᱟ ᱵᱟᱝᱞᱟ ᱛᱮ ᱨᱚᱲ ᱢᱮ᱾" ᱟᱨ ᱟᱫᱚᱧ ᱪᱤᱱᱛᱟᱹ ᱠᱟᱛᱮ ᱤᱧ ᱧᱮᱞ ᱠᱮᱫᱟ, ᱦᱮᱸ ᱛᱚ ᱫᱚᱨᱠᱟᱨ ᱫᱚ ᱫᱚᱨᱠᱟᱨ ᱠᱟᱱᱟ, ᱱᱚᱣᱟ ᱯᱟᱥᱟᱯᱟᱥᱤ ᱱᱤᱭᱟᱹ ᱵᱞᱚᱜ ᱜᱮ ᱡᱩᱫᱤ ᱵᱟᱝᱞᱟ ᱛᱮ ᱠᱚᱵᱷᱟᱨ ᱜᱟᱱᱚᱜᱼᱟ, ᱛᱟᱦᱚᱞᱮ ᱟᱨᱚ ᱱᱟᱯᱟᱭᱚᱜᱼᱟ᱾ ᱟᱫᱚ ᱚᱱᱟᱜᱮ ᱵᱟᱹᱧ ᱰᱤᱥᱟᱭᱤᱰ ᱠᱟᱫ ᱛᱮ ᱚᱱᱠᱟ ᱨᱮᱜᱮ ᱢᱮᱱᱟᱜᱼᱟ᱾ ᱟᱫᱚ ᱱᱤᱭᱟᱹ ᱵᱟᱨᱥᱤᱧ, ᱱᱤᱭᱟᱹ ᱥᱚᱢᱚᱭ ᱨᱮᱫᱚ ᱱᱚᱝᱠᱟ ᱢᱤᱫᱴᱟᱝ ᱪᱤᱱᱛᱟᱹ ᱦᱩᱭᱱᱟ, ᱦᱟᱯᱮ ᱛᱟᱦᱚᱞᱮ ᱱᱚᱣᱟ ᱜᱮ 1K ᱠᱚ ᱥᱮᱴᱮᱨ ᱦᱚᱪᱚᱱᱤ, ᱛᱟᱨᱯᱚᱨ ᱦᱟᱱᱟᱴᱟᱜ ᱢᱤᱫᱴᱟᱝ ᱪᱤᱱᱛᱟᱹ ᱦᱩᱭᱩᱜᱼᱟ᱾ ᱟᱫᱚ ᱱᱚᱣᱟ ᱦᱚᱸ 1K ᱥᱩᱨ ᱨᱮᱜᱮ ᱢᱮᱱᱟᱜ ᱵᱚᱱᱟ, ᱟᱹᱰᱤ ᱥᱩᱨ ᱨᱮᱜᱮ᱾ ᱟᱯᱮ ᱠᱚᱣᱟᱜ ᱡᱟᱭᱦᱳᱠ ᱥᱟᱯᱳᱨᱴ ᱧᱟᱢᱚᱜ ᱠᱟᱱᱟ, ᱜᱚᱲᱚ ᱧᱟᱢᱚᱜ ᱠᱟᱱᱟ᱾ ᱟᱨ ᱥᱚᱦᱨᱟᱭ ᱵᱚᱸᱜᱟ ᱵᱷᱤᱛᱤᱨ ᱨᱮᱜᱮ ᱦᱟᱸᱜ 1K ᱵᱚᱱ ᱥᱮᱴᱮᱨ ᱫᱟᱲᱮᱭᱟᱜᱼᱟ᱾ ᱚᱱᱟ ᱟᱥᱟ ᱠᱷᱟᱹᱛᱤᱨ ᱵᱟᱨ ᱵᱟᱨ ᱞᱟᱭᱤᱵᱷ ᱠᱚᱨᱮ ᱦᱮᱡ ᱦᱩᱭᱩᱜ ᱠᱟᱱᱟ ᱟᱨ ᱵᱷᱤᱰᱤᱭᱳ ᱠᱚᱦᱚᱸ ᱟᱲᱟᱜ ᱦᱩᱭᱩᱜ ᱠᱟᱱᱟ᱾ ᱟᱨ ᱪᱮᱫ ᱤᱧ ᱢᱮᱱ ᱛᱟᱵᱚᱱᱟ, ᱦᱚᱸᱜᱼᱚ ᱱᱚᱝᱠᱟ 1K ᱵᱟᱝ ᱥᱮᱴᱮᱨ ᱞᱮᱱᱠᱷᱟᱱ ᱦᱟᱱᱟᱴᱟᱜ ᱦᱚᱸ ᱵᱟᱹᱧ ᱰᱤᱥᱟᱭᱤᱰ ᱫᱟᱲᱮᱭᱟᱜ ᱠᱟᱱᱟ᱾ ᱟᱨ ᱡᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱯᱷᱳᱱ ᱪᱮᱧᱡᱽ ᱨᱮᱱᱟᱜ ᱦᱚᱸ ᱢᱤᱫᱴᱟᱝ ᱪᱤᱱᱛᱟᱹ ᱵᱷᱟᱵᱽᱱᱟ ᱦᱚᱸ ᱦᱟᱛᱟᱣ ᱦᱩᱭ ᱠᱟᱱᱟ᱾ 1K ᱠᱚ ᱥᱮᱴᱮᱨ ᱞᱮᱱᱠᱷᱟᱱ ᱢᱤᱫᱴᱟᱝ ᱵᱷᱟᱜᱮ ᱯᱷᱳᱱ ᱢᱤᱫᱴᱟᱝ, ᱱᱚᱣᱟ ᱠᱷᱚᱱ ᱱᱟᱥᱮᱱᱟᱜ ᱫᱚᱢᱮ ᱵᱟᱝ ᱵᱷᱟᱜᱮ ᱨᱮᱦᱚᱸ, ᱱᱚᱣᱟ ᱠᱷᱚᱱ ᱱᱟᱥᱮᱱᱟᱜ, ᱱᱚᱣᱟ ᱢᱟ ᱟᱹᱰᱤ ᱜᱮ ᱤᱭᱟᱹ ᱜᱮ ᱛᱟᱵᱚᱱᱟ᱾ ᱡᱟᱭᱦᱳᱠ, ᱱᱚᱣᱟ ᱛᱮᱦᱚᱸ ᱟᱹᱰᱤ ᱜᱟᱱ ᱵᱚᱱ ᱠᱟᱹᱢᱤ ᱠᱟᱫᱟ, ᱢᱤᱫᱴᱟᱝ ᱟᱹᱰᱤ ᱜᱟᱱ ᱟᱯᱮ ᱠᱚᱣᱟᱜ ᱥᱟᱯᱳᱨᱴ ᱧᱟᱢ ᱟᱠᱟᱱᱟ, ᱫᱩᱞᱟᱹᱲ ᱧᱟᱢ ᱟᱠᱟᱱᱟ, ᱜᱚᱲᱚ ᱧᱟᱢ ᱟᱠᱟᱱᱟ ᱟᱹᱰᱤ ᱞᱮᱠᱟ ᱛᱮᱦᱚᱸ᱾ ᱱᱚᱜᱼᱚ ᱱᱚᱝᱠᱟ᱾ ᱟᱨ ᱱᱚᱣᱟ ᱛᱮᱜᱮ ᱟᱹᱰᱤᱴᱟ ᱵᱚᱱ ᱴᱷᱮᱞᱟᱣ ᱟᱹᱜᱩ ᱟᱠᱟᱫᱟ᱾ ᱟᱨ ᱦᱟᱱᱛᱮ ᱢᱟᱲᱟᱝ ᱥᱮᱫ ᱤᱧ ᱪᱟᱣ ᱞᱮᱱ ᱛᱟᱵᱚᱱ ᱜᱮ ᱦᱟᱸᱜ, ᱵᱟᱝᱠᱷᱟᱱ ᱫᱚᱢᱮ ᱡᱳᱨ ᱠᱚ ᱮᱜᱮᱨᱤᱧᱟ ᱦᱟᱸᱜ ᱠᱷᱟᱡ, ᱢᱮᱨᱚᱢ ᱠᱚᱫᱚ ᱦᱟᱸᱜ ᱤᱧ ᱟᱲᱟᱜ ᱠᱟᱣᱱᱟ᱾ ᱟᱨ ᱵᱟᱝᱞᱟ ᱛᱮᱫᱚᱧ ᱨᱚᱲ ᱛᱟᱵᱚᱱᱟ᱾ ᱟᱹᱰᱤᱜᱟᱱ ᱞᱟᱭᱤᱵᱷ ᱠᱚᱨᱮ ᱦᱚᱸ ᱦᱚᱞᱟ ᱟᱹᱭᱩᱵ ᱧᱤᱫᱟᱹ ᱨᱮᱱᱟᱜ ᱢᱤᱫᱴᱟᱝ ᱞᱟᱭᱤᱵᱷ ᱤᱧ ᱪᱟᱹᱞᱩ ᱞᱮᱫ ᱛᱟᱦᱮᱸᱫ 9ᱴᱟᱨ ᱯᱚᱨ ᱫᱤᱜᱮ᱾ ᱚᱱᱟ ᱨᱮᱦᱚᱸ ᱢᱤᱫᱴᱟᱝ ᱵᱷᱩᱴᱟᱱ ᱠᱷᱚᱱᱟᱜ ᱢᱤᱫᱴᱟᱝ ᱮ ᱡᱚᱲᱟᱣ ᱞᱮᱱᱟᱭ᱾ ᱩᱱᱤ ᱢᱟ ᱦᱤᱱᱫᱤ ᱛᱮ ᱨᱚᱲ ᱵᱟᱲᱟ ᱦᱩᱭᱩᱜ ᱠᱟᱱ ᱛᱟᱦᱮᱸᱫ, ᱟᱹᱰᱤ ᱜᱟᱱ ᱜᱮ ᱨᱚᱯᱚᱲ ᱵᱟᱲᱟ ᱦᱩᱭᱩᱜ ᱠᱟᱱ ᱛᱟᱦᱮᱸᱫ ᱦᱤᱱᱫᱤ ᱛᱮᱜᱮ᱾ ᱟᱨ ᱢᱮᱛᱟᱭ ᱠᱟᱹᱱᱟᱹᱧ, "ᱡᱟᱦᱟᱸ ᱜᱮᱢ ᱞᱟᱹᱭ, ᱛᱚᱵᱮ ᱤᱧᱟᱹᱜ ᱦᱤᱱᱫᱤ ᱫᱚ ᱫᱚᱢᱮ ᱫᱚ ᱵᱟᱝ ᱴᱷᱤᱠ ᱴᱷᱟᱠ ᱛᱤᱧᱟᱹ, ᱫᱚᱢᱮ ᱵᱟᱹᱧ ᱵᱟᱲᱟᱭᱟ᱾ ᱡᱟᱭᱦᱳᱠ, ᱟᱢ ᱵᱩᱡᱷᱟᱹᱣ ᱦᱚᱪᱚ ᱞᱮᱠᱟ ᱯᱟᱞᱮᱱᱤᱧ ᱫᱟᱲᱮᱭᱟᱜ ᱠᱟᱱᱟ ᱥᱮ ᱵᱟᱝ ᱠᱟᱹᱴᱤᱡ ᱞᱟᱹᱭ ᱢᱮ᱾" ᱢᱮᱱᱫᱟᱭ, "ᱟᱢ ᱪᱮᱫᱠᱟᱢ ᱫᱟᱲᱮᱭᱟᱜᱼᱟ ᱚᱱᱠᱟ ᱜᱮ ᱨᱚᱲ ᱢᱮ, ᱟᱨ ᱤᱧ ᱛᱚᱧ ᱢᱮᱱᱟᱧᱟ, ᱤᱧ ᱵᱟᱹᱧ ᱮᱸᱫᱽᱨᱮ ᱦᱚᱪᱚᱜᱼᱟ᱾" ᱟᱫᱚᱧ ᱢᱮᱛᱟᱭ ᱠᱟᱱᱟ, "ᱦᱳᱭ, ᱯᱳᱭᱞᱳ ᱛᱮᱜᱮ ᱡᱟᱦᱟᱸ ᱤᱧᱟᱹᱜ ᱥᱚᱢᱚᱥᱥᱟ ᱠᱟᱱᱟ ᱚᱱᱟᱧ ᱞᱟᱹᱭᱟᱢ ᱠᱷᱟᱱ, ᱵᱟᱝᱠᱷᱟᱱ ᱤᱧ ᱢᱮᱛᱟᱭ ᱠᱟᱹᱱᱟᱹᱧ, ᱤᱧ ᱫᱚ ᱮᱠᱫᱚᱢ ᱞᱳᱠᱟᱞᱴᱤ ᱟᱛᱳ ᱫᱤᱥᱚᱢ ᱨᱤᱱᱤᱡ ᱜᱤᱫᱽᱨᱟᱹ ᱠᱟᱹᱱᱟᱹᱧ᱾ ᱟᱨ ᱡᱟᱭᱦᱳᱠ, ᱠᱩᱥᱤ ᱨᱟᱹᱥᱠᱟᱹ ᱢᱤᱫᱴᱟᱝ ᱤᱭᱟᱹ ᱢᱮᱱᱟᱜᱼᱟ, ᱥᱚᱠ ᱛᱟᱦᱮᱸ ᱠᱟᱱ ᱛᱤᱧᱟᱹ ᱡᱮ ᱢᱤᱫᱴᱟᱝ ᱤᱭᱩᱴᱩᱵᱽ ᱨᱮ ᱵᱷᱤᱰᱤᱭᱳ ᱠᱚᱧ ᱟᱲᱟᱜ ᱵᱟᱲᱟᱭᱟ, ᱦᱚᱲ ᱠᱚ ᱞᱟᱸᱫᱟ ᱦᱚᱪᱚ ᱵᱟᱵᱚᱫ, ᱟᱨ ᱱᱤᱡᱮ ᱦᱚᱸ ᱢᱤᱫᱴᱟᱝ ᱨᱟᱹᱥᱠᱟᱹ ᱫᱷᱟᱨᱟ ᱛᱟᱦᱮᱱ ᱜᱟᱱᱚᱜᱼᱟ, ᱚᱱᱟ ᱠᱷᱟᱹᱛᱤᱨ ᱛᱮ᱾ ᱟᱫᱚᱭ ᱞᱟᱹᱭᱫᱟ, "ᱵᱟᱝ, ᱠᱳᱱᱳ ᱚᱥᱩᱵᱤᱫᱷᱟ", ᱮᱴᱟᱜ ᱡᱟᱹᱛ ᱛᱟᱦᱮᱸ ᱠᱟᱱᱟᱭ᱾ ᱟᱫᱚᱭ ᱞᱟᱹᱭᱫᱟ, ᱟᱹᱰᱤ ᱵᱷᱟᱜᱮ, ᱟᱹᱰᱤ ᱜᱷᱟᱹᱲᱤ ᱜᱮ ᱨᱚᱯᱚᱲ ᱞᱮᱱ ᱛᱟᱦᱮᱸᱫ ᱦᱚᱞᱟᱱᱟᱜ ᱤᱭᱟᱹᱨᱮ, ᱞᱟᱭᱤᱵᱷ ᱨᱮ, ᱧᱤᱫᱟᱹ 9ᱴᱟᱨ ᱫᱤᱠᱮ᱾ ᱦᱚᱸᱜᱼᱚ ᱱᱚᱝᱠᱟᱱ ᱠᱮᱥ ᱠᱟᱱ ᱛᱟᱵᱚᱱᱟ᱾ ᱟᱨ ᱵᱟᱝᱞᱟ ᱨᱚᱲ ᱦᱚᱸ ᱫᱚᱢᱮ ᱡᱟᱹᱥᱛᱤ ᱫᱚ ᱵᱟᱹᱧ, ᱫᱚᱢᱮ ᱡᱩᱛ ᱥᱟᱺᱦᱤᱡ ᱫᱚ ᱵᱟᱹᱧ ᱵᱟᱲᱟᱭ ᱛᱟᱵᱚᱱᱟ, ᱡᱟᱭᱦᱳᱠ, ᱢᱚᱴᱟᱢᱩᱴᱤᱧ ᱵᱟᱲᱟᱭ ᱛᱟᱵᱚᱱᱟ᱾ ᱟᱫᱚ ᱟᱹᱛᱩ ᱫᱤᱥᱚᱢ ᱨᱮᱱ ᱦᱚᱲ ᱛᱚ, ᱞᱟᱭᱤᱵᱷ ᱨᱮᱢᱟ ᱜᱟᱞᱢᱟᱨᱟᱣ ᱥᱟᱱᱟᱧ ᱠᱟᱱᱟ, ᱢᱮᱱᱠᱷᱟᱱ ᱱᱮᱴᱣᱟᱨᱠ ᱜᱮ ᱵᱟᱭ ᱠᱟᱹᱢᱤᱭᱮᱫᱟ, ᱟᱹᱰᱤ ᱤᱫᱨᱤᱡ ᱟᱠᱟᱫᱟᱹᱧ᱾ ᱟᱠᱟᱫᱟ᱾ ᱦᱮᱸ, ᱟᱞᱮ ᱚᱱᱛᱮ, ᱟᱞᱮ ᱚᱲᱟᱜ ᱨᱮ ᱵᱟᱨ ᱵᱟᱨ ᱪᱮᱫᱟᱜ ᱤᱧ ᱦᱚᱸ ᱚᱱᱟ ᱠᱚᱨᱮ ᱞᱟᱭᱤᱵᱷ ᱤᱧ ᱪᱟᱹᱞᱩᱭ ᱛᱟᱵᱚᱱᱟ, ᱵᱟᱲᱟᱭᱟᱯᱮ? ᱟᱞᱮ ᱡᱟᱦᱟᱸ ᱴᱷᱮᱱ ᱤᱧ ᱦᱚᱸᱧ ᱪᱟᱹᱭ ᱠᱟᱱ ᱛᱟᱦᱮᱸᱫ ᱡᱮ ᱟᱞᱮ ᱯᱷᱮᱢᱮᱞᱤ ᱥᱟᱞᱟᱜ, ᱟᱞᱮ ᱡᱷᱚᱛᱚ ᱦᱚᱲ ᱛᱤᱱᱟᱹᱜ ᱜᱟᱱ ᱯᱷᱮᱢᱮᱞᱤ ᱟᱞᱮ ᱱᱩᱠᱩ ᱥᱟᱢᱟᱝ, ᱱᱩᱠᱩ ᱥᱟᱞᱟᱜ ᱦᱚᱸ ᱟᱯᱮᱧ ᱧᱟᱯᱟᱢ ᱨᱚᱯᱚᱲ ᱦᱚᱪᱚ ᱫᱟᱲᱮᱭᱟᱯᱮᱭᱟ ᱡᱮ ᱚᱸᱰᱮ ᱢᱤᱫᱴᱟᱝ ᱞᱟᱭᱤᱵᱷ ᱤᱧ ᱪᱟᱹᱞᱩ ᱞᱮᱠᱷᱟᱱ᱾ ᱟᱨ ᱠᱟᱛᱷᱟ ᱦᱩᱭᱩᱜ ᱠᱟᱱᱟ, ᱟᱞᱮᱭᱟᱜ ᱡᱟᱦᱟᱸ ᱚᱲᱟᱜ ᱠᱟᱱᱟ ᱥᱮ, ᱚᱸᱰᱮ ᱢᱟ ᱮᱠᱫᱚᱢ ᱱᱮᱴᱣᱟᱨᱠ ᱨᱮᱱᱟᱜ ᱮᱠᱫᱚᱢ ᱠᱳᱱᱳ ᱢᱚᱛᱮ ᱜᱮ ᱵᱟᱭ ᱦᱩᱭᱩᱜᱼᱟ᱾ ᱟᱹᱰᱤ ᱵᱟᱨᱤᱧ ᱪᱮᱥᱴᱟ ᱟᱠᱟᱫᱟ, ᱠᱳᱱᱳ ᱢᱚᱛᱮ ᱜᱮ ᱵᱟᱭ ᱦᱩᱭ ᱵᱟᱲᱟ ᱟᱠᱟᱱᱟ᱾ ᱮᱠ ᱧᱤᱫᱟᱹ 11ᱴᱟ 12ᱴᱟ ᱱᱚᱝᱠᱟ ᱧᱤᱫᱟᱹ, ᱟᱨ ᱵᱟᱝᱠᱷᱟᱱ ᱦᱚᱸᱜᱼᱚᱭ ᱱᱤᱛᱚᱜ ᱴᱟᱭᱤᱢ ᱨᱮᱫᱚ ᱮᱠᱟᱞ ᱜᱮ ᱵᱟᱭ ᱦᱩᱭ ᱵᱟᱲᱟᱜᱼᱟ ᱚᱸᱰᱮ, ᱮᱠᱫᱚᱢ ᱵᱟᱝ ᱦᱩᱭᱩᱜᱼᱟ᱾ ᱛᱟᱦᱚᱞᱮ ᱱᱚᱛᱮ ᱨᱮ ᱦᱮᱡ ᱠᱟᱛᱮᱫ, ᱢᱟᱱᱮ ᱚᱲᱟᱜ ᱨᱮ ᱛᱟᱦᱮᱸ ᱠᱟᱛᱮᱫ ᱡᱷᱚᱛᱚ ᱦᱚᱲ ᱥᱟᱞᱟᱜ ᱢᱤᱫᱴᱟᱝ ᱨᱚᱯᱚᱲ, ᱡᱮ ᱚᱲᱟᱜ ᱫᱩᱣᱟᱹᱨ ᱠᱚᱧ ᱩᱫᱩᱜ ᱫᱟᱲᱮᱭᱟᱯᱮᱭᱟ, ᱱᱚᱜᱼᱚᱭ ᱛᱟᱞᱮ ᱚᱲᱟᱜ, ᱱᱚᱜᱼᱚᱭ ᱛᱟᱞᱮ ᱱᱩᱱᱟᱹᱜ ᱟᱠᱚ ᱟᱭᱳ ᱛᱟᱠᱚ ᱢᱮᱱᱟᱜ ᱠᱚᱣᱟ, ᱵᱟᱵᱟ ᱛᱟᱠᱚ ᱢᱮᱱᱟᱜ ᱠᱚᱣᱟ, ᱫᱟᱫᱟ ᱛᱟᱠᱚ ᱢᱮᱱᱟᱜ ᱠᱚᱣᱟ, ᱦᱤᱞᱤ ᱛᱟᱠᱚ ᱢᱮᱱᱟᱜ ᱠᱚᱣᱟ, ᱱᱩᱱᱟᱹᱜ ᱜᱟᱱ ᱦᱚᱲ ᱢᱮᱱᱟᱜ ᱞᱮᱭᱟ, ᱯᱩᱨᱟᱹ ᱢᱤᱫ ᱚᱲᱟᱜ ᱦᱚᱲ ᱜᱮ ᱢᱮᱱᱟᱜ ᱞᱮᱭᱟ᱾ ᱛᱚ ᱠᱟᱛᱷᱟ ᱦᱩᱭᱩᱜ ᱠᱟᱱᱟ, ᱚᱸᱰᱮ ᱠᱳᱱᱳ ᱢᱚᱛᱮ ᱴᱟᱣᱟᱨ ᱜᱮ ᱵᱟᱭ ᱛᱟᱦᱮᱱᱟᱭ, ᱟᱹᱰᱤ ᱯᱨᱚᱵᱞᱮᱢ᱾ ᱚᱱᱟ ᱠᱷᱟᱹᱛᱤᱨ ᱦᱚᱸᱜᱼᱚ ᱱᱚᱣᱟ ᱠᱚᱨᱮᱧ ᱟᱹᱪᱩᱨ ᱵᱟᱲᱟᱜ ᱛᱟᱵᱚᱱᱟ᱾ ᱱᱚᱣᱟ ᱫᱷᱟᱨᱮ ᱫᱚ ᱯᱩᱨᱟᱹ ᱦᱚᱸᱜᱼᱚᱭ ᱢᱟᱴᱷ, ᱵᱟᱲᱜᱮ ᱞᱟᱛᱟᱨ ᱧᱩᱨᱩᱜ ᱠᱟᱱᱟ᱾ ᱦᱚᱸᱜᱼᱚᱭ ᱱᱚᱣᱟ ᱠᱚᱨᱮ ᱫᱚ ᱴᱷᱤᱠ ᱴᱷᱟᱠ ᱛᱟᱦᱮᱱᱟ, ᱵᱟᱭ ᱮᱴᱠᱮᱴᱚᱬᱮᱜᱼᱟᱭ᱾ ᱟᱨ ᱦᱚᱸᱜᱼᱚ ᱱᱚᱣᱟ ᱞᱟᱴᱟ ᱯᱷᱟᱴᱟ ᱠᱚᱨᱮ, ᱜᱟᱡᱟᱲ ᱠᱚᱨᱮ, ᱦᱚᱸᱜᱼᱚ ᱱᱚᱣᱟ ᱠᱚᱨᱮ ᱜᱮ ᱵᱟᱹᱲᱛᱤᱧ ᱛᱟᱦᱮᱱ ᱛᱟᱵᱚᱱᱟ᱾ ᱦᱚᱸᱜᱼᱚᱭ ᱱᱚᱛᱮ ᱠᱷᱚᱱᱟᱜ ᱤᱧ ᱩᱰᱩᱠ ᱦᱮᱡ ᱟᱠᱟᱱᱟ᱾ ᱟᱨ ᱱᱚᱛᱮ ᱢᱟ ᱯᱩᱨᱟᱹ ᱵᱟᱹᱭᱦᱟᱹᱲ ᱠᱟᱱ ᱛᱟᱵᱚᱱᱟ᱾ ᱦᱚᱸᱜᱼᱚ ᱱᱚᱣᱟ ᱠᱟᱨᱚᱱ ᱛᱮᱜᱮ ᱚᱲᱟᱜ ᱠᱚᱨᱮᱱᱟᱜ ᱫᱚ ᱦᱚᱸᱜᱼᱚ ᱱᱚᱝᱠᱟᱱ ᱥᱚᱢᱚᱥᱥᱟ᱾ ᱟᱫᱚ ᱚᱲᱟᱜ ᱨᱮ ᱥᱟᱵ ᱞᱮᱠᱷᱟᱱ ᱥᱮ ᱟᱹᱰᱤ ᱵᱷᱟᱜᱮ ᱠᱚᱜᱼᱟ, 1-1.5 ᱜᱷᱚᱱᱴᱟ ᱠᱟᱛᱮ ᱪᱟᱹᱞᱩ ᱤᱫᱤ ᱞᱮᱠᱷᱟᱱ ᱥᱮ ᱮᱛᱚ ᱵᱷᱟᱜᱮ ᱵᱩᱡᱷᱟᱹᱣ ᱠᱚᱜᱼᱟ, ᱯᱷᱮᱢᱮᱞᱤ ᱥᱟᱞᱟᱜ ᱥᱟᱶᱛᱮ ᱟᱨᱦᱚᱸ ᱦᱚᱲ ᱠᱚᱠᱚ ᱛᱟᱦᱮᱸ ᱠᱚᱜᱼᱟ, ᱵᱤᱴᱤ ᱛᱟᱠᱚ ᱥᱟᱞᱟᱜ, ᱛᱟᱨᱯᱚᱨ ᱦᱤᱞᱤ ᱛᱟᱠᱚ ᱥᱟᱞᱟᱜ, ᱡᱚᱛᱚ ᱠᱚ ᱥᱟᱝᱜᱮ ᱨᱚᱯᱚᱲ ᱟᱹᱰᱤ ᱵᱷᱟᱜᱮ ᱵᱩᱡᱷᱟᱹᱣ ᱠᱚᱜᱼᱟ᱾ ᱟᱫᱚ ᱠᱚᱯᱟᱞ ᱜᱮ ᱠᱷᱟᱨᱟᱯ ᱛᱟᱵᱚᱱᱟ ᱵᱷᱟᱹᱭ, ᱪᱤᱠᱟᱹᱭᱟᱢ ᱢᱟᱥᱮ ᱞᱟᱹᱭ ᱢᱮ? ᱦᱚᱸᱜᱼᱚ ᱱᱚᱝᱠᱟᱱ ᱯᱚᱨᱤᱥᱛᱷᱤᱛᱤ, ᱡᱟᱦᱟᱸ ᱟᱢᱮᱢ ᱢᱚᱱᱮᱭᱟ ᱚᱱᱟ ᱵᱟᱝ ᱦᱩᱭ ᱞᱟᱹᱜᱤᱫᱚᱜᱼᱟ᱾ ᱛᱟᱦᱚᱞᱮ ᱱᱚᱛᱮ ᱡᱚᱛᱚ ᱦᱚᱲ ᱫᱮᱠᱷᱟᱣ ᱠᱚᱨᱛᱮ ᱜᱮᱞᱮ ᱚᱸᱰᱮ ᱠᱷᱚᱱᱟᱜ ᱥᱟᱦᱟ ᱦᱮᱡ ᱦᱩᱭᱩᱜᱼᱟ ᱱᱚᱛᱮ ᱨᱮ᱾ ᱛᱟᱦᱚᱞᱮ ᱱᱚᱛᱮ ᱨᱮ ᱥᱟᱦᱟ ᱦᱮᱡ ᱠᱚᱨᱛᱮ ᱜᱮᱞᱮ ᱟᱹᱰᱤ ᱜᱟᱱ ᱦᱚᱲ ᱠᱚ ᱠᱚᱭᱚᱜ ᱵᱟᱲᱟ ᱟᱱᱤᱡᱼᱟ, ᱵᱟᱝ ᱴᱷᱤᱠ ᱢᱮᱫ ᱛᱮᱠᱚ ᱧᱮᱞ ᱟᱱᱤᱡᱼᱟ, ᱟᱹᱰᱤ ᱨᱚᱠᱚᱢ ᱥᱚᱢᱚᱥᱥᱟ ᱦᱩᱭᱩᱜᱼᱟ᱾ ᱮᱢᱱᱤ ᱛᱮᱢᱟ ᱤᱧ ᱥᱟᱨᱟ ᱜᱷᱟᱹᱲᱤ ᱱᱚᱣᱟ ᱠᱚᱧ ᱛᱩᱞ ᱟᱹᱪᱩᱨ ᱛᱤᱧᱟᱹ, ᱦᱚᱸᱜᱼᱚᱭ ᱠᱮᱢᱨᱟ ᱟᱛᱮ ᱤᱧ ᱨᱚᱯᱚᱲ ᱵᱟᱲᱟᱜᱼᱟ, ᱟᱯᱮ ᱠᱚ ᱥᱟᱞᱟᱜ ᱤᱧ ᱨᱚᱯᱚᱲ ᱵᱟᱲᱟᱜᱼᱟ᱾ ᱟᱹᱰᱤ ᱜᱟᱱ ᱦᱚᱲ ᱠᱚ ᱞᱟᱹᱭᱟ ᱠᱚ, "ᱠᱷᱮᱯᱟ ᱟᱠᱟᱱᱟᱭ ᱥᱮ ᱯᱟᱜᱽᱞᱟ ᱟᱠᱟᱱᱟᱭ, ᱯᱷᱳᱱ ᱜᱮ ᱥᱩᱫᱷᱩ ᱠᱚᱭᱚᱜ ᱠᱟᱜ ᱛᱮ ᱮᱠᱞᱟ ᱜᱮ ᱥᱩᱫᱷᱩᱭ ᱨᱚᱯᱚᱲ ᱵᱟᱲᱟᱜᱼᱟᱭ᱾" ᱟᱨ ᱪᱮᱫ ᱮᱢ ᱢᱮᱛᱟᱭᱟ, ᱵᱚᱦᱚᱜ ᱜᱮ ᱵᱟᱹᱲᱤᱡ ᱩᱛᱟᱹᱨ ᱟᱠᱟᱱ ᱛᱟᱭᱟ, ᱦᱚᱸᱜᱼᱚ ᱱᱚᱝᱠᱟ᱾ ᱡᱟᱭᱦᱳᱠ, ᱟᱯᱮ ᱠᱚᱣᱟᱜ ᱢᱤᱫᱴᱟᱝ ᱡᱷᱚᱛᱚ ᱠᱷᱚᱱᱟᱜ ᱵᱷᱟᱜᱮ ᱵᱩᱡᱷᱟᱹᱜᱼᱟ, ᱟᱯᱮ ᱠᱚᱯᱮ ᱥᱟᱯᱳᱨᱴ ᱟᱹᱱᱤᱡ ᱠᱟᱱᱟ, ᱦᱚᱸᱜᱼᱚᱭ ᱯᱮ ᱜᱚᱲᱚ ᱜᱚᱯᱚᱲᱚ ᱯᱮ ᱮᱢ ᱟᱹᱱᱤᱡ ᱠᱟᱱᱟ, ᱠᱟᱛᱷᱟ ᱵᱟᱛᱨᱟ ᱨᱚᱯᱚᱲ ᱠᱟᱱᱟ ᱵᱚ, ᱟᱹᱰᱤ ᱵᱮᱥ ᱥᱟᱺᱦᱤᱡ ᱵᱩᱡᱷᱟᱹᱜ ᱠᱟᱱᱟ᱾ ᱟᱨ ᱨᱤᱢᱤᱞ ᱫᱚ ᱦᱚᱸᱜᱼᱚ ᱱᱚᱝᱠᱟᱭ ᱥᱟᱡᱟᱣ ᱟᱠᱟᱫ ᱛᱟᱵᱚᱱᱟ, ᱦᱚᱸᱜᱼᱚᱭ ᱛᱟᱭᱱᱚᱢ ᱥᱮᱫ ᱯᱮ ᱧᱮᱞ ᱮᱫᱟ, ᱦᱚᱸᱜᱼᱚ ᱱᱚᱝᱠᱟᱭ ᱥᱟᱡᱟᱣ ᱟᱠᱟᱫᱟ᱾ ᱟᱨ ᱱᱚᱛᱮ ᱦᱚᱸ ᱚᱱᱠᱟ ᱜᱮ ᱥᱟᱡᱟᱣ ᱟᱠᱟᱫᱟᱭ, ᱚᱱᱮ ᱦᱤᱡᱩᱜ ᱠᱟᱱᱟ, ᱯᱟᱨᱚᱢᱚᱜ ᱠᱟᱱᱟ ᱦᱚᱸᱜᱼᱚᱭ᱾ ᱡᱟᱭᱦᱳᱠ, ᱛᱤᱱᱟᱹᱜ ᱴᱟ ᱵᱚ ᱟᱯᱮ ᱠᱚᱣᱟᱜ ᱜᱚᱲᱚ ᱧᱟᱢᱚᱜ ᱠᱟᱱᱟ, ᱥᱟᱯᱳᱨᱴ ᱧᱟᱢᱚᱜ ᱠᱟᱱᱟ, ᱫᱮᱠᱷᱤ ᱛᱤᱱᱟᱹᱜ ᱴᱟ ᱵᱚ ᱞᱟᱦᱟ ᱤᱫᱤ ᱫᱟᱲᱮᱭᱟᱜᱼᱟ᱾ ᱤᱪᱪᱷᱟᱹ ᱢᱟ ᱢᱮᱱᱟᱜ ᱜᱮᱭᱟ ᱟᱹᱰᱤ ᱠᱤᱪᱷᱩ ᱞᱟᱦᱟ ᱥᱮᱫ ᱞᱟᱦᱟ ᱤᱫᱤ ᱨᱮᱭᱟᱜ᱾ ᱛᱚ ᱠᱟᱛᱷᱟ ᱦᱩᱭᱩᱜ ᱠᱟᱱᱟ, ᱡᱷᱚᱛᱚᱢ ᱡᱤᱱᱤᱥ ᱨᱮᱭᱟᱜ ᱵᱟᱠᱚ ᱞᱟᱹᱭᱟ, ᱡᱷᱚᱛᱚᱢ ᱡᱤᱱᱤᱥ ᱨᱮᱭᱟᱜ ᱵᱟᱝ ᱦᱩᱭ ᱫᱟᱲᱮᱭᱟᱜᱼᱟ ᱢᱤᱫ ᱫᱷᱟᱣ ᱛᱮ᱾ ᱪᱮᱥᱴᱟ ᱟᱠᱟ ᱜᱮ ᱦᱟᱢᱮᱥᱟ ᱛᱟᱦᱮᱸ ᱦᱩᱭᱩᱜᱼᱟ᱾ ᱱᱚᱝᱠᱟ ᱜᱮᱵᱚ ᱪᱮᱥᱴᱟᱭᱮᱫᱟ, ᱱᱚᱣᱟᱴᱟᱜ ᱡᱩᱫᱤ ᱦᱟᱯᱮᱱ ᱫᱤᱱ ᱦᱤᱞᱳᱜ ᱥᱮᱨᱚᱠᱚᱢ ᱵᱷᱟᱵᱽ ᱵᱟᱭ ᱦᱤᱡᱩᱜ ᱨᱮᱦᱚᱸ ᱟᱨᱦᱚᱸ ᱫᱚᱦᱲᱟ ᱪᱮᱥᱴᱟ ᱦᱩᱭᱩᱜᱼᱟ᱾ ᱛᱚ ᱛᱟᱦᱮᱸ ᱦᱩᱭᱩᱜᱼᱟ, ᱫᱤᱱᱟᱹᱢ ᱫᱤᱱ ᱞᱟᱹᱜᱤᱫ ᱛᱮᱜᱮᱧ ᱢᱚᱱᱮᱭᱮᱫ ᱛᱟᱵᱚᱱᱟ ᱛᱟᱦᱮᱱᱟ᱾ ᱫᱟᱫᱟ, ᱟᱢ ᱫᱚ ᱦᱤᱱᱫᱤ ᱨᱚᱲ ᱫᱚᱢ ᱵᱟᱲᱟᱭ ᱜᱮᱭᱟ ᱥᱮ ᱵᱟᱝ? ᱢᱚᱴᱟᱢᱩᱴᱤ ᱫᱚᱢᱮ, ᱢᱟᱱᱮ, ᱵᱩᱡᱽ ᱫᱚ ᱥᱟᱱᱟᱢᱟᱜ ᱜᱤᱧ ᱵᱩᱡᱽ ᱪᱟᱵᱟᱭᱟ, ᱨᱚᱲ ᱫᱚ ᱩᱥᱟᱹᱨᱟ ᱫᱷᱟᱨᱟ ᱫᱚ ᱵᱟᱹᱧ ᱨᱚᱲ ᱫᱟᱲᱮᱭᱟᱜᱼᱟ, ᱫᱮᱨᱤᱜᱼᱟ ᱨᱚᱲ ᱠᱚᱨᱮ᱾ ᱟᱫᱚ ᱟᱥᱚᱞ ᱠᱟᱛᱷᱟ ᱦᱩᱭᱩᱜ ᱠᱟᱱᱟ, ᱡᱟᱦᱟᱱ ᱡᱤᱱᱤᱥ ᱨᱮ ᱢᱤᱫᱴᱟᱝ ᱜᱟᱥᱟᱣ ᱢᱟᱡᱟᱣ ᱴᱟᱭᱤᱯ ᱵᱟᱝ ᱛᱟᱦᱮᱱ ᱢᱟ ᱥᱮ, ᱢᱟᱱᱮ, ᱡᱟᱦᱟᱸ ᱫᱤᱱᱟᱹᱢ ᱡᱮᱢᱚᱱ ᱱᱚᱜᱼᱚᱭ ᱵᱚᱱ ᱨᱚᱲ ᱫᱟᱵᱚᱱ, ᱥᱟᱱᱛᱟᱲᱤ ᱛᱮᱵᱚᱱ ᱨᱚᱲ ᱫᱟᱵᱚᱱ, ᱫᱤᱱᱟᱹᱢ ᱫᱤᱱ ᱚᱱᱟ ᱦᱚᱸ ᱨᱚᱲ ᱞᱮᱠᱷᱟᱱ ᱯᱟᱞᱮ ᱚᱱᱟ ᱦᱚᱸ ᱡᱩᱛᱩᱜᱼᱟ᱾ ᱟᱨ ᱫᱤᱱᱟᱹᱢ ᱫᱤᱱ, ᱢᱟᱱᱮ, ᱨᱚᱲ ᱤᱫᱤ ᱞᱮᱠᱷᱟᱱ ᱚᱱᱟ ᱦᱚᱸ ᱟᱹᱰᱤ ᱡᱩᱛᱩᱜᱼᱟ᱾ ᱟᱫᱚ ᱫᱤᱱᱟᱹᱢ ᱵᱟᱝ ᱨᱚᱲ ᱠᱷᱟᱹᱛᱤᱨ ᱵᱩᱡᱽ ᱫᱚ ᱡᱷᱚᱛᱚ ᱨᱚᱠᱚᱢ ᱜᱤᱧ ᱵᱩᱡᱽ ᱫᱟᱲᱮᱭᱟᱜᱼᱟ᱾ ᱟᱨ ᱛᱮᱞᱟ ᱠᱚᱦᱚᱸ ᱴᱩᱠ ᱴᱟᱠ ᱫᱚᱧ ᱮᱢ ᱫᱟᱲᱮᱭᱟᱜᱼᱟ, ᱫᱚᱢᱮ ᱵᱷᱟᱵᱽᱛᱮ ᱵᱟᱝ ᱨᱮᱦᱚᱸ, ᱢᱚᱴᱟᱢᱩᱴᱤ ᱴᱷᱤᱠ ᱜᱮ᱾ ᱟᱫᱚ ᱫᱮᱨᱤᱜ ᱛᱤᱧᱟ, ᱨᱚᱲ ᱛᱮ ᱠᱟᱹᱴᱤᱡ ᱥᱞᱳᱜᱼᱟ ᱟᱨᱠᱤ᱾ ᱡᱮᱢᱚᱱ ᱱᱚᱜᱼᱚᱭ ᱵᱟᱝ, ᱟᱵᱚ ᱥᱟᱱᱛᱟᱲᱤ ᱵᱷᱟᱥᱟ ᱛᱮ ᱡᱮᱢᱚᱱ ᱱᱩᱱᱟᱹᱜ ᱞᱚᱜᱚᱱ ᱫᱷᱟᱨᱟᱧ ᱨᱚᱲ ᱮᱫᱟ, ᱱᱩᱱᱟᱹᱜ ᱤᱭᱟᱹ ᱧᱚᱜ ᱤᱧ ᱨᱚᱲ ᱮᱫᱟ, ᱚᱱᱠᱟ ᱫᱚ ᱵᱟᱭ ᱦᱩᱭᱩᱜᱼᱟ᱾ ᱢᱚᱴᱟᱢᱩᱴᱤ ᱨᱚᱲ ᱫᱟᱲᱮᱭᱟᱜᱼᱟ ᱠᱟᱹᱢᱤ ᱪᱟᱞᱟᱣ ᱞᱮᱠᱟ, ᱫᱚᱢᱮ ᱵᱷᱟᱜᱮ ᱵᱟᱝ ᱨᱮᱦᱚᱸ ᱠᱟᱹᱢᱤ ᱪᱟᱞᱟᱣ ᱞᱮᱠᱟ᱾ ᱱᱚᱜᱼᱚ ᱱᱚᱝᱠᱟᱱ ᱤᱭᱟᱹ ᱠᱟᱱᱟ᱾ ᱟᱫᱚ ᱦᱤᱱᱫᱤ ᱨᱚᱲ ᱢᱟ ᱱᱚᱣᱟ ᱮᱨᱤᱭᱟ ᱠᱚᱨᱮ ᱢᱟ ᱮᱠᱫᱚᱢ ᱟᱹᱛᱩ ᱫᱤᱥᱚᱢ ᱠᱟᱱᱟ ᱛᱚ, ᱵᱟᱝᱞᱟ ᱨᱚᱲ ᱦᱚᱸ ᱟᱹᱛᱩ ᱥᱩᱫᱷᱩ ᱦᱚᱲ ᱜᱮ ᱢᱮᱱᱟᱜ ᱞᱮᱭᱟ᱾ ᱟᱥᱚᱞ ᱯᱳᱭᱞᱳ ᱠᱟᱛᱷᱟ ᱦᱩᱭᱩᱜ ᱠᱟᱱᱟ, ᱱᱚᱣᱟ ᱠᱚᱨᱮ ᱫᱚ ᱥᱮ ᱥᱩᱫᱷᱩ ᱦᱚᱲ ᱜᱮ᱾ ᱚᱱᱟ ᱠᱟᱨᱚᱱ ᱛᱮᱜᱮ ᱟᱫᱚ ᱱᱚᱣᱟ ᱜᱮ ᱢᱟᱲᱟᱝ ᱜᱚᱫᱚᱜᱼᱟ᱾ ᱟᱨ ᱵᱟᱝᱞᱟ ᱦᱚᱸ ᱢᱚᱴᱟᱢᱩᱴᱤ ᱴᱷᱤᱠ ᱜᱮᱭᱟ, ᱵᱟᱝ ᱚᱥᱩᱵᱤᱫᱷᱟᱜᱼᱟ᱾ ᱦᱟᱯᱮ ᱠᱟᱹᱴᱤᱡ ᱤᱧ ᱚᱯᱷ᱾ ᱟᱫᱚ ᱡᱷᱚᱛᱚᱢ ᱡᱤᱱᱤᱥ, ᱡᱟᱦᱟᱱ ᱡᱤᱱᱤᱥ ᱜᱮ ᱵᱟᱠᱚ ᱞᱟᱹᱭᱟ ᱠᱚ, ᱢᱤᱫ ᱫᱷᱟᱣ ᱮᱢ ᱪᱮᱥᱴᱟ ᱤᱫᱤ ᱞᱮᱠᱷᱟᱱ ᱚᱱᱟ ᱠᱚᱦᱚᱸ ᱜᱟᱱᱚᱜᱼᱟ᱾ ᱟᱫᱚ ᱪᱮᱥᱴᱟ ᱟᱠᱟ ᱛᱟᱦᱮᱸ ᱦᱩᱭᱩᱜᱼᱟ ᱫᱤᱱᱟᱹᱢ, ᱚᱱᱟ ᱨᱮ ᱪᱚᱨᱪᱟ ᱦᱟᱢᱮᱥᱟ ᱞᱟᱭᱤᱵᱷ ᱨᱮ ᱦᱮᱡ ᱠᱟᱛᱮ ᱡᱩᱫᱤ ᱯᱨᱟᱭ ᱜᱮ ᱡᱩᱫᱤ ᱨᱚᱯᱚᱲ ᱤᱫᱤᱜ ᱟᱵᱚᱱ ᱥᱮ ᱦᱤᱱᱫᱤ ᱛᱮ, ᱛᱟᱦᱚᱞᱮ ᱱᱚᱣᱟ ᱦᱚᱸ ᱫᱤᱱᱟᱹᱢ ᱫᱤᱱᱟᱹᱢ ᱛᱮ, ᱢᱟᱱᱮ, ᱪᱮᱫ ᱜᱚᱫᱚᱜᱼᱟ᱾ ᱟᱫᱚ ᱨᱚᱯᱚᱲ ᱠᱚ ᱵᱟᱝ ᱦᱩᱭᱩᱜ ᱛᱮ ᱛᱟᱣ ᱟᱹᱰᱤ ᱨᱚᱯᱚᱲ ᱵᱟᱲᱟ ᱦᱩᱭᱩᱜ ᱜᱮᱭᱟ᱾ ᱟᱹᱰᱤ ᱜᱟᱱ ᱠᱚ ᱵᱚᱞᱚᱱ ᱛᱟᱵᱚᱱ ᱜᱮᱭᱟ, ᱦᱤᱱᱫᱤ ᱯᱟᱹᱴᱤ ᱦᱚᱸᱠᱚ ᱵᱚᱞᱚᱱ ᱜᱮᱭᱟ᱾ ᱡᱟᱦᱟᱸᱭ ᱡᱮᱢᱚᱱ ᱡᱷᱟᱲᱠᱷᱚᱸᱰ ᱥᱮᱫ ᱨᱮᱱ ᱫᱚ ᱟᱹᱰᱤ ᱜᱟᱱ ᱦᱚᱲ ᱜᱮ ᱟᱵᱚ ᱥᱟᱱᱛᱟᱲ ᱜᱮ ᱦᱤᱱᱫᱤ ᱛᱮᱜᱮ ᱠᱚ ᱠᱚᱢᱮᱱᱴ ᱵᱟᱲᱟᱭ ᱜᱮᱭᱟ᱾ ᱟᱹᱰᱤ ᱜᱟᱱ ᱜᱮ ᱥᱟᱱᱛᱟᱲᱤ ᱦᱚᱲ ᱠᱟᱱ ᱨᱮᱦᱚᱸ ᱠᱚ ᱦᱤᱱᱫᱤ ᱛᱮᱜᱮ, ᱟᱥᱚᱞᱮ ᱚᱱᱟ ᱠᱚᱨᱮ ᱫᱚ ᱪᱚᱞᱛᱤ ᱜᱮᱭᱟ᱾ ᱢᱟᱱᱮ ᱟᱞᱮ ᱡᱮᱢᱚᱱ ᱱᱚᱣᱟ ᱵᱟᱝᱞᱟ ᱪᱮᱫᱠᱟ ᱪᱚᱞᱛᱤᱭᱟ, ᱟᱨ ᱚᱱᱛᱮ ᱦᱚᱸ ᱚᱱᱠᱟ ᱜᱮ, ᱫᱩᱢᱠᱟ ᱠᱚᱨᱮᱱ ᱦᱚᱸ ᱥᱟᱱᱛᱟᱲᱤ ᱦᱚᱸ ᱦᱤᱱᱫᱤ ᱛᱮᱜᱮ ᱠᱚ ᱠᱚᱢᱮᱱ ᱜᱮᱭᱟ ᱠᱚ᱾ ᱵᱩᱡᱽ ᱫᱚ ᱥᱟᱱᱟᱢ ᱞᱮᱠᱟᱱᱟᱜ ᱜᱮ ᱵᱩᱡᱚᱜᱼᱟ᱾ ᱞᱟᱴᱟ ᱞᱟᱴᱟ ᱛᱮ ᱠᱟᱹᱴᱤᱡ ᱤᱧ ᱫᱟᱬᱟᱭᱮᱫ ᱛᱟᱵᱚᱱᱟ, ᱢᱮᱨᱚᱢ ᱠᱚ ᱠᱟᱹᱴᱤᱡ ᱧᱮᱞ ᱤᱫᱤᱭᱟᱠᱚ ᱦᱩᱭᱩᱜᱼᱟ᱾ ᱟᱨ ᱫᱚᱢᱮ ᱜᱟᱡᱟᱲ ᱜᱟᱡᱟᱲ ᱛᱮᱜᱮᱧ ᱫᱟᱬᱟ ᱵᱟᱲᱟᱭ ᱛᱟᱵᱚᱱᱟ ᱤᱧ ᱫᱚ ᱦᱚᱸᱜᱼᱚ ᱱᱚᱝᱠᱟ, ᱱᱚᱜᱼᱚ ᱱᱚᱝᱠᱟ᱾ ᱟᱨ ᱡᱟᱭᱦᱳᱠ, ᱟᱯᱮ ᱠᱚᱣᱟᱜ ᱢᱤᱫᱴᱟᱝ ᱥᱟᱯᱳᱨᱴ ᱟᱨ ᱦᱚᱸᱜᱼᱚᱭ ᱪᱤᱱᱟ ᱯᱚᱨᱤᱪᱚᱭ ᱠᱚ ᱦᱩᱭᱩᱜ ᱠᱟᱱᱟ, ᱨᱚᱯᱚᱲ ᱵᱟᱲᱟ ᱠᱚ ᱦᱩᱭᱩᱜ ᱠᱟᱱᱟ, ᱠᱷᱩᱵ ᱵᱷᱟᱜᱮ ᱵᱩᱡᱷᱟᱹᱜᱼᱟ᱾ ᱡᱚᱛᱚ ᱠᱷᱚᱱᱟᱜ ᱢᱟᱨᱟᱝ ᱠᱟᱛᱷᱟ, ᱟᱹᱰᱤ ᱵᱮᱥ ᱵᱩᱡᱷᱟᱹᱜᱼᱟ᱾ ᱚᱱᱛᱮ ᱨᱮᱠᱚ ᱥᱟᱰᱮ ᱠᱟᱱᱟ ᱠᱚ, ᱛᱟᱨ ᱢᱟᱱᱮ ᱚᱱᱛᱮ ᱠᱚ ᱩᱰᱩᱠ ᱦᱤᱡᱩᱜ ᱠᱟᱱᱟ ᱠᱚ᱾ ᱞᱟᱴᱟᱧ ᱩᱫᱩᱜ ᱟᱯᱮ ᱜᱮ, ᱪᱮᱫᱠᱟ ᱞᱟᱴᱟ ᱨᱮ ᱢᱮᱱᱟᱧ ᱛᱟᱵᱚᱱᱟ᱾ ᱦᱚᱸᱜᱼᱚᱭ ᱱᱚᱝᱠᱟ ᱜᱟᱡᱟᱲ ᱱᱚᱣᱟ ᱠᱚᱨᱮ ᱢᱟ, ᱮᱠᱫᱚᱢ ᱟᱹᱰᱤ ᱥᱚᱠᱛᱚ ᱥᱟᱺᱦᱤᱡ ᱜᱟᱡᱟᱲ ᱠᱟᱱᱟ ᱱᱚᱣᱟ ᱠᱚᱨᱮ ᱜᱚᱴᱟ ᱫᱷᱟᱨᱮ᱾ ᱤᱧ ᱡᱟᱦᱟᱸ ᱡᱟᱭᱜᱟ ᱨᱤᱧ ᱵᱚᱞᱚ ᱟᱠᱟᱱ ᱛᱟᱵᱚᱱᱟ ᱥᱮ, ᱟᱹᱰᱤ ᱥᱚᱠᱛᱚ ᱱᱚᱣᱟ ᱠᱚᱨᱮ ᱫᱚ, ᱮᱠᱫᱚᱢ ᱵᱤᱨ ᱞᱟᱴᱟ ᱞᱮᱠᱟᱜᱮ᱾ ᱟᱨ ᱠᱷᱩᱵ ᱫᱚ ᱵᱟᱹᱧ ᱵᱚᱞᱚ ᱵᱟᱲᱟᱜᱼᱟ᱾ ᱱᱚᱜᱼᱚ ᱱᱚᱝᱠᱟ ᱥᱤᱧ ᱢᱟᱨᱥᱟᱞ ᱵᱷᱳᱨ ᱜᱮ, ᱥᱤᱧ ᱢᱟᱱᱮ ᱠᱟᱹᱴᱤᱡ ᱵᱮᱲᱟ ᱠᱚ ᱦᱟᱹᱥᱩᱨ ᱞᱮᱱᱠᱷᱟᱱ ᱟᱫᱚ ᱵᱟᱹᱧ ᱵᱚᱞᱚᱱᱟ᱾ ᱦᱟᱱᱛᱮ ᱛᱮ ᱱᱚᱛᱮ ᱛᱮ ᱥᱩᱫᱷᱩᱧ ᱧᱮᱞ ᱠᱚᱣᱟ, ᱟᱨ ᱜᱷᱩᱱᱴᱤ ᱠᱚ ᱦᱚᱨᱚ ᱢᱮᱱᱟᱜ ᱛᱟᱠᱚᱣᱟ᱾ ᱱᱚᱜᱼᱚ ᱱᱚᱝᱠᱟ ᱞᱟᱴᱟ ᱠᱚᱴᱷᱤᱱ ᱢᱟᱨᱟᱠᱛᱚᱠ, ᱱᱚᱣᱟ ᱠᱚᱨᱮ ᱢᱟ ᱟᱹᱰᱤ ᱢᱟᱨᱟᱠᱛᱚᱠ ᱢᱟᱨᱟᱠᱛᱚᱠ ᱵᱤᱧ ᱠᱚᱦᱚᱸ ᱢᱮᱱᱟᱜ ᱠᱚᱣᱟ᱾ ᱚᱱᱮ ᱚᱱᱛᱮ ᱨᱮ ᱟᱸᱡᱚᱢᱚᱜ ᱠᱟᱱᱟ᱾ ᱱᱚᱛᱮ ᱵᱚᱱ ᱧᱮᱞ ᱠᱚᱣᱟ ᱟᱨ ᱱᱚᱝᱠᱟ ᱵᱚᱱ ᱨᱚᱯᱚᱲ ᱤᱫᱤᱜᱼᱟ᱾ ᱟᱨ ᱛᱩᱭᱩ ᱫᱚᱢᱮ ᱢᱮᱱᱟᱜ ᱠᱚᱣᱟ ᱱᱚᱣᱟ ᱜᱟᱡᱟᱲ ᱠᱚᱨᱮ ᱜᱮ, ᱟᱹᱰᱤ ᱵᱟᱹᱲᱛᱤ ᱠᱷᱟᱱ ᱟᱹᱰᱤ ᱵᱟᱹᱲᱛᱤ ᱛᱩᱭᱩ ᱢᱮᱱᱟᱜ ᱠᱚᱣᱟ᱾ ᱥᱤᱢ ᱠᱚᱠᱚ ᱡᱚᱢ ᱵᱟᱲᱟ ᱠᱚ ᱛᱟᱞᱮᱭᱟ᱾ ᱱᱚᱝᱠᱟ ᱞᱟᱴᱟ ᱢᱟᱫ ᱞᱟᱴᱟ ᱞᱟᱴᱟ ᱛᱮ ᱟᱹᱰᱤᱜᱟᱱ᱾ ᱟᱞᱮ ᱵᱤᱦᱟᱨ ᱡᱷᱟᱲᱠᱷᱚᱸᱰ ᱨᱮᱫᱚ ᱦᱤᱱᱫᱤ ᱢᱤᱰᱤᱭᱟᱢ ᱟᱨ ᱤᱝᱞᱤᱥ ᱢᱤᱰᱤᱭᱟᱢ ᱛᱮᱜᱮ ᱚᱞ ᱯᱟᱲᱦᱟᱣ ᱦᱩᱭᱩᱜ ᱠᱟᱱᱟ᱾ ᱦᱮᱸ, ᱮᱵᱟᱨ ᱨᱟᱡᱽᱡᱚ ᱵᱷᱤᱛᱛᱤᱠ, ᱡᱮᱢᱚᱱ ᱟᱞᱮ ᱱᱚᱣᱟ ᱠᱚᱨᱮ ᱫᱚ, ᱟᱞᱮ ᱱᱚᱣᱟ ᱵᱮᱝᱜᱚᱞ ᱨᱮᱫᱚ ᱵᱟᱝᱞᱟ ᱢᱤᱰᱤᱭᱟᱢ ᱥᱟᱶᱛᱮ ᱱᱤᱛᱚᱜ ᱫᱚ ᱤᱝᱞᱤᱥ ᱢᱟ ᱛᱟᱦᱮᱱ ᱠᱟᱱ ᱜᱮᱭᱟ, ᱱᱤᱛᱚᱜ ᱫᱚ ᱟᱞᱮ ᱱᱚᱣᱟ ᱫᱷᱟᱨᱮ ᱫᱚ ᱵᱟᱹᱲᱛᱤ ᱪᱟᱹᱞᱩ ᱟᱠᱟᱱᱟ ᱥᱟᱱᱛᱟᱞᱤ ᱢᱤᱰᱤᱭᱟᱢ᱾ ᱟᱞᱮ ᱡᱟᱦᱟᱸ ᱱᱚᱰᱮ ᱥᱠᱩᱞ ᱢᱮᱱᱟᱜ ᱛᱟᱞᱮᱭᱟ, ᱱᱚᱰᱮ ᱫᱚ ᱯᱩᱨᱟᱹᱴᱟ ᱜᱮ ᱥᱟᱱᱛᱟᱞᱤ ᱟᱨ ᱤᱝᱞᱤᱥ, ᱥᱟᱱᱛᱟᱞᱤ ᱟᱨ ᱤᱝᱞᱤᱥ᱾ ᱟᱨ ᱞᱟᱦᱟ ᱢᱟᱲᱟᱝ ᱫᱚ ᱡᱮᱢᱚᱱ ᱛᱟᱦᱮᱸ ᱠᱟᱱᱟ, ᱩᱱᱫᱚ ᱵᱟᱝᱞᱟ ᱢᱤᱰᱤᱭᱟᱢ ᱟᱨ ᱤᱝᱞᱤᱥ ᱛᱟᱦᱮᱸ ᱠᱟᱱᱟ᱾ ᱱᱤᱛᱚᱜ ᱫᱚ ᱯᱩᱨᱟᱹ ᱥᱟᱱᱛᱟᱞᱤ ᱟᱨ ᱤᱝᱞᱤᱥ ᱴᱳᱴᱟᱞᱤ ᱜᱮ ᱦᱩᱭ ᱠᱟᱱᱟ᱾ ᱤᱭᱟᱹ ᱫᱷᱟᱹᱵᱤᱡ, ᱪᱮᱫ ᱠᱚ ᱞᱟᱹᱭᱟ ᱠᱚ, ᱢᱮᱴᱨᱤᱠ ᱫᱷᱟᱹᱵᱤᱡ ᱱᱚᱰᱮ ᱫᱚ ᱦᱟᱸᱜ ᱥᱠᱩᱞ ᱵᱮᱱᱟᱣ ᱠᱟᱱᱟ, ᱦᱳᱥᱴᱮᱞ ᱠᱚᱦᱚᱸ ᱵᱮᱱᱟᱣ ᱠᱟᱱᱟ᱾ ᱟᱨ ᱦᱳᱥᱴᱮᱞ ᱫᱚ ᱟᱹᱣᱨᱤ ᱪᱟᱹᱞᱩᱜᱼᱟ, ᱠᱤᱪᱷᱩ ᱫᱤᱱ ᱛᱟᱭᱱᱚᱢ ᱠᱷᱟᱱ ᱜᱮ ᱦᱟᱸᱜ ᱠᱟᱹᱢᱤ ᱪᱟᱞᱟᱜ ᱠᱟᱱ ᱜᱮᱭᱟ ᱟᱞᱮ ᱱᱚᱣᱟ ᱮᱨᱤᱭᱟ ᱨᱮᱜᱮ᱾ ᱟᱫᱚ ᱱᱚᱰᱮ ᱫᱚ ᱦᱩᱭᱩᱜ ᱠᱟᱱᱟ ᱯᱩᱨᱟᱹᱴᱟ ᱜᱮ ᱥᱟᱱᱛᱟᱲᱤ ᱢᱮᱱᱟᱜ ᱠᱚᱣᱟ ᱛᱚ, ᱯᱩᱨᱟᱹᱴᱟ ᱜᱮ ᱥᱟᱱᱛᱟᱲ᱾ ᱟᱨ ᱟᱞᱮ ᱠᱚᱨᱮᱱ ᱡᱚᱛᱚ ᱜᱩᱞᱟᱹ ᱜᱤᱫᱽᱨᱟᱹ ᱢᱮᱱᱟᱜ ᱠᱚᱣᱟ, ᱡᱷᱚᱛᱚ ᱥᱟᱱᱛᱟᱞᱤ ᱤᱝᱞᱤᱥ ᱛᱮᱜᱮ ᱠᱚ ᱯᱟᱲᱦᱟᱜ ᱠᱟᱱ ᱜᱮᱭᱟ ᱠᱚ ᱱᱤᱛᱚᱜ ᱦᱚᱸ᱾ ᱟᱨ ᱢᱟᱲᱟᱝ ᱫᱚ ᱛᱟᱦᱮᱸ ᱠᱟᱱ ᱛᱟᱦᱮᱸᱫ ᱵᱟᱝᱞᱟ ᱟᱨ ᱤᱝᱞᱤᱥ᱾ ᱵᱤᱦᱟᱨ ᱨᱮᱛᱚ ᱵᱟᱹᱲᱛᱤ ᱦᱤᱱᱫᱤ ᱟᱨ ᱦᱤᱱᱫᱤ ᱛᱮᱜᱮ ᱠᱚ ᱨᱚᱲᱟ ᱠᱚ ᱵᱤᱦᱟᱨ ᱨᱮᱫᱚ᱾ ᱟᱨ ᱥᱟᱱᱛᱟᱞᱤ ᱫᱚ ᱯᱟᱞᱮ ᱠᱚᱢ ᱫᱷᱟᱨᱟ ᱜᱮᱠᱚ ᱚᱞ ᱯᱟᱲᱦᱟᱜᱼᱟ ᱚᱱᱛᱮ ᱫᱚ᱾ ᱟᱫᱚ ᱱᱮᱛᱟᱨ ᱢᱟ ᱜᱚᱴᱟ ᱡᱟᱭᱜᱟ ᱜᱮ ᱦᱟᱸᱜ ᱪᱚᱨᱪᱟ ᱤᱫᱤᱜ ᱠᱟᱱᱟ᱾ ᱯᱷᱟᱸᱠ ᱥᱮᱫ ᱤᱧ ᱩᱰᱩᱠ ᱦᱮᱡ ᱮᱱ ᱛᱟᱵᱚᱱᱟ ᱟᱨᱦᱚᱸ᱾ ᱟᱨᱦᱚᱸ ᱱᱚᱝᱠᱟᱛᱮ ᱟᱹᱪᱩᱨ ᱵᱟᱲᱟ ᱦᱩᱭᱩᱜᱼᱟ, ᱧᱮᱞ ᱦᱩᱭᱩᱜᱼᱟ ᱩᱱᱠᱩ ᱚᱠᱟ ᱦᱟᱱᱛᱮ ᱟᱞᱚ ᱠᱚ ᱩᱰᱩᱠᱚᱜ ᱢᱟ᱾ ᱪᱮᱫᱠᱟ ᱵᱷᱟᱜᱮ ᱵᱟᱭ ᱨᱟᱠᱟᱵ ᱞᱮᱱᱟ? ᱛᱚᱯᱟ ᱟᱠᱟᱱᱟ, ᱚᱱᱟ ᱨᱟᱵᱚᱲᱟᱜ ᱥᱟᱺᱦᱤᱡ ᱜᱮ ᱥᱮ ᱧᱩᱨᱩ ᱠᱟᱱᱟ᱾ ᱦᱮᱸ᱾ ᱛᱚᱯᱟ ᱟᱠᱟᱱᱟ᱾ ᱟᱹᱰᱤ ᱯᱟᱛᱞᱟ ᱥᱟᱺᱦᱤᱡ ᱜᱮ ᱧᱮᱞᱚᱜ ᱠᱟᱱᱟ, ᱦᱮᱸ ᱥᱮ? ᱦᱮᱸ, ᱛᱚᱯᱟ ᱟᱠᱟᱱᱟ᱾ ᱚᱱᱟ ᱨᱟᱵᱚᱲᱟᱜ ᱛᱮ ᱤᱭᱟᱹ ᱠᱟᱹᱫᱟᱹᱧ ᱛᱚ᱾ ᱦᱚᱸ, ᱟᱹᱰᱤ ᱜᱮ ᱯᱟᱛᱞᱟ᱾ ᱵᱟᱝ, ᱛᱚᱵᱮ ᱯᱟᱛᱞᱟ ᱜᱮ ᱨᱮᱦᱚᱸ ᱨᱟᱠᱟᱵ, ᱨᱟᱠᱟᱵ ᱫᱚ᱾ ᱨᱟᱠᱟᱵ ᱫᱚ ᱨᱟᱠᱟᱵᱼᱟ᱾ ᱟᱨ ᱡᱟ ᱩᱰᱟᱹᱝ ᱜᱮ ᱛᱟᱦᱮᱱᱟ ᱥᱮ, ᱛᱚᱵᱮ ᱟᱹᱰᱤ, ᱢᱟᱱᱮ, ᱥᱚᱠᱛᱚ ᱧᱚᱜ ᱛᱟᱦᱮᱱᱟ᱾ ᱦᱮᱸ᱾ ᱵᱟᱝ ᱤᱭᱟᱹᱜᱼᱟ᱾ ᱜᱷᱚᱱᱚ ᱦᱚᱸᱛᱚ, ᱫᱚᱢᱮ ᱜᱷᱚᱱᱚ ᱦᱚᱸᱛᱚ ᱵᱟᱭ ᱵᱷᱟᱜᱮᱭᱟ᱾ ᱦᱮᱸ᱾ ᱚᱱᱟ ᱡᱟᱹᱯᱩᱫ ᱨᱮ ᱟᱞᱚᱢ ᱤᱭᱟᱹ ᱦᱚᱪᱚᱭᱟ᱾ ᱚᱱᱟ ᱦᱚᱛᱮᱡ ᱛᱮ ᱵᱚᱞ ᱮᱱᱮᱡ ᱧᱮᱞ ᱦᱚᱸ ᱵᱟᱹᱧ ᱪᱟᱞᱟᱜ ᱠᱟᱱᱟ᱾ ᱯᱚᱴᱚᱢ ᱫᱚᱦᱚ ᱠᱟᱜ ᱢᱮ᱾ ᱦᱮᱸ᱾ ᱟᱨ ᱵᱟᱝᱠᱷᱟᱱ ᱫᱚ ᱡᱷᱚᱛᱚ ᱮᱠᱫᱚᱢ ᱪᱟᱵᱟ ᱩᱛᱟᱹᱨᱚᱜᱼᱟ᱾ ᱪᱟᱵᱟ ᱩᱛᱟᱹᱨᱚᱜᱼᱟ᱾ ᱱᱚᱣᱟ ᱫᱚ ᱢᱟᱹᱨᱤᱪ ᱪᱟᱨᱟᱭ ᱜᱤᱰᱤ ᱟᱠᱟᱫ ᱛᱟᱵᱚᱱᱟᱭ᱾ ᱟᱫᱚ ᱚᱱᱟᱜᱮ ᱦᱟᱸᱜ ᱱᱚᱜᱼᱚᱭ ᱡᱟᱹᱯᱩᱫ ᱦᱤᱡᱩᱜ ᱠᱟᱱᱟ, ᱚᱱᱟ ᱠᱷᱟᱹᱛᱤᱨ ᱪᱮᱛᱟᱱ ᱨᱮ ᱚᱱᱟ ᱫᱟᱜ ᱟᱴᱚᱠ ᱵᱟᱵᱚᱫ ᱛᱮ ᱚᱱᱟ ᱢᱤᱫᱴᱟᱝ ᱤᱭᱟᱹᱭ ᱛᱮᱭᱟᱨᱟᱜ ᱠᱟᱱᱟᱭ ᱟᱨᱠᱤ, ᱪᱮᱫ ᱠᱚ ᱞᱟᱹᱭᱟ ᱠᱚ, ᱚᱱᱟ ᱫᱟᱜ ᱟᱴᱚᱠ ᱞᱟᱹᱜᱤᱫ ᱛᱮ ᱛᱨᱤᱯᱚᱞ ᱨᱮᱭᱟᱜ ᱢᱤᱫᱴᱟᱝ ᱪᱷᱟᱢᱰᱟ ᱞᱮᱠᱟ ᱵᱮᱱᱟᱣᱟᱜ ᱠᱟᱱᱟᱭ᱾ ᱱᱚᱣᱟ ᱠᱚᱨᱮ ᱫᱚ ᱡᱷᱚᱛᱚ ᱠᱚ ᱵᱮᱱᱟᱣ ᱠᱟᱣᱫᱟ ᱠᱚ᱾ ᱟᱨᱦᱚᱸ ᱱᱟᱛᱮ ᱛᱤᱧ ᱟᱹᱪᱩᱨ ᱪᱟᱜ ᱛᱟᱵᱚᱱᱟ᱾ ᱠᱟᱹᱢᱤ ᱠᱚᱫᱚ ᱵᱷᱟᱹᱭ ᱤᱧᱟᱹᱜ ᱫᱚ ᱱᱚᱜᱼᱚ ᱱᱚᱝᱠᱟ ᱜᱮ ᱦᱟᱸᱜ, ᱟᱞᱚᱯᱮ ᱟᱹᱲᱤᱥ ᱠᱟᱹᱦᱤᱥᱚᱜᱼᱟ᱾ ᱱᱟᱣᱟ ᱱᱟᱣᱟ ᱡᱟᱭᱜᱟ ᱠᱚᱦᱚᱸ ᱯᱟᱞᱮ ᱵᱟᱹᱧ ᱩᱫᱩᱜ ᱫᱟᱲᱮᱭᱟᱯᱮ ᱠᱟᱱᱟ ᱦᱟᱸᱜ᱾ ᱟᱨ ᱚᱲᱟᱜ ᱨᱮᱱᱟᱜ ᱠᱟᱹᱢᱤ ᱠᱚᱦᱚᱸ ᱱᱚᱜᱼᱚ ᱱᱚᱝᱠᱟ, ᱚᱲᱟᱜ ᱨᱮ ᱱᱩᱠᱩ ᱦᱚᱸ ᱡᱩᱫᱤ ᱵᱟᱹᱧ ᱧᱮᱞ ᱠᱚᱣᱟ, ᱱᱩᱠᱩ ᱦᱚᱸ ᱱᱤᱭᱟᱹ ᱥᱚᱢᱚᱭ ᱫᱚ ᱡᱷᱚᱛᱚ ᱜᱮᱠᱚ ᱦᱚᱯᱚᱱ ᱟᱠᱟᱱᱟ ᱠᱚ ᱦᱟᱸᱜ᱾ ᱱᱩᱠᱩ ᱡᱚᱢ ᱞᱟᱹᱜᱤᱫ ᱠᱚ ᱦᱟᱨᱮ ᱯᱷᱟᱨᱮ ᱪᱟᱵᱟ ᱠᱚᱜᱼᱟ, ᱢᱟᱱᱮ ᱮᱛᱚ ᱠᱚ ᱠᱷᱟᱛᱟ ᱠᱷᱟᱹᱛᱤ ᱪᱟᱵᱟ ᱠᱚᱜᱼᱟ ᱥᱮ ᱵᱟᱝ᱾ ᱱᱚᱜᱼᱚᱭ ᱠᱚᱴᱟ ᱫᱤᱱ, 8 ᱫᱤᱱ ᱜᱟᱱ ᱠᱚ ᱦᱩᱭᱩᱜ ᱠᱟᱱᱟ, ᱡᱷᱚᱛᱚ ᱢᱮᱨᱚᱢ ᱠᱚ ᱦᱚᱯᱚᱱ ᱟᱠᱟᱱᱟ ᱠᱚ, ᱛᱤᱱᱟᱹᱜ ᱜᱟᱱ ᱠᱚ ᱛᱟᱦᱮᱸ ᱠᱟᱱ ᱛᱟᱵᱚᱱᱟ᱾ ᱯᱚᱱᱭᱟ ᱯᱚᱱᱭᱟ ᱢᱮᱨᱚᱢ ᱠᱚ ᱡᱷᱚᱛᱚ ᱠᱚ ᱦᱚᱯᱚᱱ ᱟᱠᱟᱱᱟ ᱠᱚ᱾ ᱟᱫᱚ ᱱᱩᱠᱩ ᱪᱮᱛᱟᱱ ᱨᱮᱦᱚᱸ ᱢᱤᱫ ᱥᱮᱨᱢᱟ ᱫᱚ ᱵᱷᱟᱹᱭ ᱟᱹᱰᱤ ᱛᱮᱫ ᱜᱮ ᱞᱚᱥ ᱦᱩᱭᱮᱱᱟ᱾ ᱯᱟᱨᱚᱢᱮᱱ ᱥᱮᱨᱢᱟ ᱫᱚ ᱥᱮ ᱡᱷᱚᱛᱚ ᱱᱚᱜᱼᱚ ᱱᱚᱝᱠᱟ ᱡᱟᱹᱯᱩᱫ ᱨᱮᱜᱮ ᱠᱚ ᱦᱚᱯᱚᱱ ᱱᱟᱠᱚ, ᱮᱛᱚ ᱠᱚ ᱜᱚᱡ ᱱᱟ ᱥᱮ ᱵᱟᱝ, ᱡᱷᱚᱛᱚ ᱠᱚ ᱜᱚᱡ ᱱᱟᱠᱚ᱾ ᱟᱨ ᱤᱭᱟᱹ ᱥᱚᱢᱚᱭ ᱚᱱᱠᱟ ᱨᱟᱵᱟᱝ ᱫᱤᱱ ᱥᱚᱢᱚᱭ ᱜᱮᱠᱚ ᱦᱚᱯᱚᱱ ᱞᱮᱱᱟ ᱠᱚ, ᱢᱟᱱᱮ ᱧᱤᱫᱟᱹ ᱠᱚ ᱦᱚᱯᱚᱱ ᱱᱟ᱾ ᱛᱟᱨᱯᱚᱨ ᱱᱚᱝᱠᱟ ᱢᱤᱫᱴᱟᱝ ᱟᱹᱰᱤ ᱢᱟᱨᱟᱝ ᱚᱥᱩᱵᱤᱫᱷᱟ ᱛᱟᱦᱮᱸ ᱦᱩᱭ ᱞᱮᱱᱟ ᱤᱱᱟᱹ ᱥᱚᱢᱚᱭ ᱨᱮᱫᱚ᱾ ᱟᱫᱚ ᱱᱩᱠᱩ ᱫᱚ ᱫᱮᱠᱷᱵᱷᱟᱞ ᱞᱮᱠᱟ ᱵᱟᱝ ᱦᱩᱭ ᱞᱮᱱ ᱠᱷᱟᱹᱛᱤᱨ ᱡᱷᱚᱛᱚ ᱠᱚ ᱵᱚᱨᱵᱟᱫ ᱮᱱ ᱛᱟᱵᱚᱱᱟ᱾ ᱵᱟᱝᱠᱷᱟᱱ ᱫᱤᱱ ᱠᱟᱞᱚᱢ ᱨᱮᱱ ᱛᱩᱨᱩᱭ ᱜᱚᱴᱟᱝ ᱢᱮᱨᱚᱢ ᱠᱚ ᱛᱟᱦᱮᱸ ᱠᱟᱱᱟ, ᱢᱮᱨᱚᱢ ᱦᱚᱯᱚᱱ ᱠᱚ ᱛᱟᱦᱮᱸ ᱠᱟᱱᱟ᱾ ᱟᱨ ᱱᱮᱥ ᱨᱮᱱ ᱢᱚᱬᱮ ᱜᱚᱴᱟᱝ, ᱦᱮᱸ, ᱛᱩᱨᱩᱭ ᱜᱚᱴᱟᱝ, ᱱᱮᱥ ᱦᱚᱸ ᱛᱩᱨᱩᱭ ᱜᱚᱴᱟᱝ, ᱟᱨ ᱫᱤᱱ ᱠᱟᱞᱚᱢ ᱨᱮᱱ ᱦᱚᱸ ᱛᱩᱨᱩᱭ ᱜᱚᱴᱟᱝ᱾ ᱱᱩᱠᱩ ᱜᱮᱠᱚ ᱦᱩᱭ ᱠᱚᱜ ᱛᱟᱵᱚᱱᱟ 12ᱴᱤ᱾ ᱛᱟᱨ ᱢᱟᱱᱮ ᱟᱨ ᱱᱩᱠᱩ ᱢᱚᱬᱮ ᱜᱚᱴᱟᱝ ᱠᱚ ᱛᱟᱦᱮᱸ ᱠᱟᱱᱟ, 12ᱴᱤ ᱟᱨ ᱱᱩᱠᱩ ᱢᱚᱬᱮ ᱜᱚᱴᱟᱝ, ᱢᱟᱱᱮ ᱢᱤᱫ ᱜᱚᱲᱟ ᱠᱚ ᱢᱤᱫ, ᱵᱩᱡᱽ ᱫᱟᱲᱮᱭᱟᱜ ᱠᱟᱱᱟ ᱯᱮ ᱛᱤᱱᱟᱹᱜ ᱜᱟᱱ ᱠᱚ ᱦᱩᱭ ᱠᱚᱜᱼᱟ, ᱟᱹᱰᱤ ᱜᱟᱱ ᱠᱚ ᱦᱩᱭ ᱠᱚᱜᱼᱟ ᱠᱚ᱾ ᱟᱫᱚ ᱫᱩᱠ ᱵᱤᱯᱚᱫ ᱨᱮ ᱦᱚᱴᱟ ᱪᱚᱴᱟ ᱱᱩᱠᱩ ᱠᱚᱫᱚ ᱟᱹᱠᱷᱨᱤᱧ ᱠᱚ ᱜᱟᱱ ᱠᱚᱜᱼᱟ ᱠᱚ᱾ ᱟᱫᱚ ᱠᱚᱯᱟᱞ ᱜᱮ ᱵᱟᱭ ᱵᱷᱟᱜᱮ ᱛᱟᱵᱚᱱᱟᱭ᱾ ᱫᱤᱱ ᱠᱟᱞᱚᱢ ᱨᱮᱱ ᱫᱚ ᱡᱷᱚᱛᱚ ᱠᱚ ᱵᱚᱨᱵᱟᱫ ᱮᱱ ᱛᱟᱵᱚᱱᱟ, ᱪᱟᱵᱟᱭᱮᱱᱟ ᱠᱚ᱾ ᱟᱨ ᱱᱮᱥ ᱨᱮᱱ ᱫᱚ ᱡᱟᱭᱦᱳᱠ 8-9 ᱫᱤᱱ ᱞᱮᱠᱟ ᱠᱚ, 7-8 ᱫᱤᱱ ᱞᱮᱠᱟ ᱠᱚ ᱦᱩᱭᱩᱜ ᱠᱟᱱᱟ᱾ ᱟᱥᱟ ᱠᱚᱨᱟ ᱡᱟᱭ ᱪᱟᱸᱫᱳ ᱵᱚᱸᱜᱟ ᱟᱥᱤᱨᱵᱟᱫᱽ ᱛᱮ ᱫᱤᱱ ᱠᱟᱞᱚᱢᱮ ᱞᱚᱥ ᱠᱟᱜ ᱵᱚᱱ, ᱞᱚᱥ ᱠᱟᱜ ᱵᱚᱱ᱾ ᱟᱨ ᱱᱮᱥ ᱫᱚ ᱯᱟᱞᱮᱱ ᱵᱟᱭ ᱞᱚᱥ ᱵᱚᱱᱟᱭ᱾ ᱟᱨ ᱱᱤᱛ ᱫᱷᱟᱹᱵᱤᱡ ᱛᱮᱫᱚ ᱦᱟᱸᱜ ᱠᱚ ᱴᱷᱤᱠ ᱴᱷᱟᱠ ᱜᱮᱭᱟ ᱠᱚ᱾ ᱟᱨ ᱱᱚᱣᱟ ᱜᱤᱧ ᱞᱟᱹᱭᱟ, ᱟᱹᱰᱤ ᱠᱚᱥᱴᱚ ᱠᱟᱛᱮᱫ ᱞᱮ ᱡᱚᱛᱚᱱ ᱠᱟᱛᱮᱫ ᱞᱮ ᱦᱟᱨᱟᱭᱮᱫ ᱠᱚᱣᱟ ᱱᱩᱠᱩ ᱴᱷᱮᱱ, ᱱᱩᱠᱩ ᱤᱭᱟᱹ ᱞᱟᱹᱜᱤᱫ, ᱢᱟᱱᱮ ᱪᱮᱫ ᱤᱧ ᱢᱮᱱᱟ, ᱢᱟᱱᱮ ᱱᱩᱠᱩ ᱪᱮᱛᱟᱱ ᱨᱮ ᱟᱹᱠᱷᱨᱤᱧ ᱠᱟᱛᱮᱫ ᱫᱩᱠ ᱵᱤᱯᱚᱫ ᱠᱚᱨᱮ ᱦᱚᱴᱟ ᱪᱚᱴᱟ ᱟᱹᱠᱷᱨᱤᱧ ᱠᱚ ᱜᱟᱱ ᱱᱟᱠᱚ, ᱛᱟᱦᱮᱸ ᱞᱮᱱᱠᱷᱟᱱ ᱠᱚ᱾ ᱟᱫᱚ ᱡᱟᱦᱟᱱ ᱡᱤᱱᱤᱥ ᱵᱟᱝ ᱦᱩᱭᱩᱜᱼᱟ, ᱡᱮᱢᱚᱱ ᱫᱤᱱ ᱠᱟᱞᱚᱢ ᱠᱷᱮᱛᱨᱮ ᱫᱚ ᱢᱤᱫᱴᱟᱝ ᱦᱚᱸ ᱵᱟᱝ ᱠᱚ ᱦᱩᱭ ᱞᱮᱱᱟ ᱠᱚ᱾ ᱟᱹᱰᱤ ᱫᱩᱠ ᱵᱩᱡᱷᱟᱹᱣ ᱮᱱᱟ, ᱢᱤᱫᱴᱟᱝ ᱦᱚᱸ ᱵᱟᱝ ᱠᱚ ᱦᱩᱭ ᱞᱮᱱᱟ ᱠᱚ᱾ ᱱᱚᱝᱠᱟ ᱫᱩᱠ ᱵᱩᱡᱷᱟᱹᱣ ᱮᱱᱟ, ᱵᱮᱠᱟᱨ ᱢᱤᱫ ᱵᱚᱪᱷᱚᱨ ᱜᱮ ᱯᱟᱞᱟᱣ ᱜᱮ ᱵᱮᱠᱟᱨ ᱮᱱᱟ᱾ ᱟᱨ ᱱᱮᱥᱟᱜ ᱠᱷᱮᱛᱨᱮ ᱫᱚ ᱦᱟᱯᱮ ᱦᱟᱸᱜ ᱪᱤᱠᱟᱹᱜ ᱠᱟᱱ ᱛᱟᱵᱚᱱᱟ, ᱟᱥᱟ ᱠᱚᱨᱟ ᱡᱟᱭ ᱴᱷᱤᱠ ᱴᱷᱟᱠᱚᱜ ᱛᱟᱵᱚᱱᱟ᱾ ᱟᱫᱚ ᱦᱟᱸᱜ ᱥᱚᱢᱚᱭ ᱜᱮ ᱞᱟᱹᱭᱟᱭ, ᱟᱵᱚ ᱢᱟᱵᱚᱱ ᱞᱟᱹᱭᱫᱟ ᱴᱷᱤᱠ ᱴᱷᱟᱠ ᱜᱮ᱾ ᱟᱫᱚ ᱱᱤᱛᱚᱜ ᱫᱚ ᱵᱟᱹᱧ ᱫᱟᱬᱟᱭ ᱛᱟᱵᱚᱱᱟ, ᱦᱟᱸᱰᱮ ᱪᱟᱣ ᱠᱟᱛᱮ ᱤᱧ ᱫᱩᱲᱩᱵ ᱠᱚᱜ ᱛᱟᱵᱚᱱᱟ ᱦᱟᱸᱜ᱾ ᱟᱫᱚ ᱚᱱᱛᱮ ᱛᱮᱢᱟ ᱧᱮᱞ ᱠᱮᱫ ᱠᱚᱣᱟ, ᱱᱚᱣᱟ ᱞᱟᱴᱟ ᱵᱷᱤᱛᱤᱨ ᱨᱮᱜᱮ ᱢᱮᱱᱟᱜ ᱠᱚᱣᱟ᱾ ᱟᱫᱚ ᱪᱮᱫ ᱠᱚ ᱪᱤᱠᱟᱹᱭᱮᱫᱟ? ᱟᱨ ᱚᱱᱠᱟ ᱜᱤᱧ ᱞᱟᱹᱭ ᱛᱟᱵᱚᱱᱟ, ᱡᱟᱦᱟᱸᱭ ᱱᱟᱣᱟ ᱜᱮᱭᱟ ᱯᱮ, ᱪᱮᱱᱮᱞ ᱠᱚ ᱥᱟᱵᱥᱠᱨᱟᱭᱤᱵ ᱯᱮ, ᱟᱯᱮ ᱠᱚ ᱥᱟᱯᱳᱨᱴ ᱮᱢᱟ ᱞᱮᱯᱮ᱾ ᱟᱨ ᱞᱟᱭᱤᱵᱷ ᱨᱮᱯᱮ ᱡᱚᱭᱮᱱ ᱟᱠᱟᱫ ᱠᱷᱟᱱ, ᱪᱮᱫ ᱤᱧ ᱢᱮᱱᱟ, ᱠᱚᱢᱮᱱᱴ ᱛᱟᱵᱚᱱ ᱯᱮ᱾ ᱚᱱᱟ ᱨᱮᱱᱟᱜ ᱜᱮᱠᱚ ᱥᱚᱛᱚᱨ ᱵᱟᱨᱛᱟ ᱠᱚ ᱮᱢ ᱫᱟᱠᱚ᱾ কি রে, কি হলো? হেরে গেল? ওখানে খেলা দেখতে গেছিলি না কোথায়? হ্যাঁ। কি হলো তাহলে? হেরে গেছে? ᱮᱱᱮᱡ ᱦᱩᱭᱩᱜ ᱠᱟᱱᱟ ᱦᱩᱰᱤᱧ ᱵᱚᱞᱟ᱾ ᱟᱨ ᱚᱱᱟ ᱨᱮᱜᱮᱧ ᱫᱩᱲᱩᱵ ᱛᱟᱵᱚᱱᱟ᱾ ᱰᱮᱨᱟ ᱡᱟᱭᱜᱟᱧ ᱥᱮᱴᱮᱨ ᱟᱠᱟᱱ ᱛᱟᱵᱚᱱᱟ᱾ ᱱᱤᱛᱚᱜ ᱫᱚ ᱵᱮᱥ ᱴᱷᱤᱠ ᱵᱚᱱ ᱜᱟᱞᱢᱟᱨᱟᱜᱼᱟ᱾ ᱫᱮᱞᱟ ᱟᱫᱚ ᱠᱚᱢᱮᱱᱴ ᱛᱟᱵᱚᱱ ᱯᱮ᱾ ᱟᱨ ᱦᱚᱸᱜᱼᱚ ᱱᱚᱝᱠᱟ ᱤᱧ ᱢᱟ ᱢᱮᱱᱟᱹᱧ ᱛᱟᱺᱜᱤ ᱨᱮ, ᱟᱯᱮᱭᱟᱜ ᱠᱚᱢᱮᱱᱴ ᱟᱥᱟ ᱨᱮ᱾ ᱪᱮᱫ ᱠᱚ ᱞᱟᱹᱭᱟ? ᱢᱤᱫᱴᱟᱝ ᱥᱮᱨᱮᱧ ᱨᱟᱦᱟ ᱵᱟᱹᱱᱩᱜ, ᱤᱧ ᱢᱟ ᱢᱮᱱᱟᱹᱧ ᱛᱟᱺᱜᱤ ᱨᱮ, ᱟᱢᱟᱜ ᱫᱩᱞᱟᱹᱲ ᱟᱥᱟ ᱨᱮ᱾ ᱤᱧ ᱫᱩᱧ ᱞᱟᱹᱭᱮᱫ ᱛᱟᱵᱚᱱᱟ, ᱤᱧ ᱢᱟ ᱢᱮᱱᱟᱹᱧ ᱛᱟᱺᱜᱤ ᱨᱮ, ᱟᱯᱮᱭᱟᱜ ᱠᱚᱢᱮᱱᱴ ᱟᱥᱟ ᱨᱮ᱾ ᱡᱟᱭᱦᱳᱠ, ᱢᱤᱫᱴᱟᱝ ᱦᱟᱹᱥᱤ ᱠᱩᱥᱤ ᱛᱟᱦᱮᱸ ᱜᱮ ᱟᱹᱰᱤ ᱵᱮᱴᱟᱨ ᱡᱤᱱᱤᱥ ᱠᱟᱱᱟ, ᱱᱟᱯᱟᱭ ᱡᱤᱱᱤᱥ ᱠᱟᱱᱟ᱾ ᱦᱟᱹᱥᱤ ᱠᱩᱥᱤ ᱛᱟᱦᱮᱸ ᱫᱚ ᱵᱷᱟᱜᱮᱭᱟ, ᱥᱩᱨᱤᱛ ᱯᱚᱠᱠᱷᱮ ᱞᱟᱹᱭᱟ ᱠᱚ᱾ ᱟᱨᱦᱚᱸ ᱫᱮᱞᱟ ᱞᱚᱜᱚᱱ ᱫᱷᱟᱨᱟ ᱠᱚᱢᱮᱱᱴ ᱛᱟᱵᱚᱱ ᱯᱮ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮᱭᱟ, ᱫᱟᱭᱟ ᱠᱟᱛᱮ ᱥᱟᱵᱥᱠᱨᱟᱭᱤᱵ ᱯᱮ, ᱥᱟᱯᱳᱨᱴ ᱞᱮᱯᱮ᱾ ᱟᱯᱮ ᱠᱚᱣᱟᱜ ᱦᱚᱸ ᱡᱩᱫᱤ ᱵᱷᱤᱰᱤᱭᱳ ᱢᱮᱱᱟᱜ ᱠᱷᱟᱱ, ᱤᱭᱩᱴᱩᱵᱽ ᱠᱚᱨᱮ ᱪᱮᱱᱮᱞ ᱢᱮᱱᱟᱜ ᱠᱷᱟᱱ, ᱵᱟᱲᱟᱭ ᱦᱚᱪᱚ ᱞᱮᱯᱮ᱾ ᱟᱯᱮ ᱠᱚᱦᱚᱸ ᱞᱮ ᱥᱟᱯᱳᱨᱴ ᱯᱮᱭᱟ᱾ ᱟᱨ ᱪᱮᱫ ᱤᱧ ᱢᱮᱱ ᱛᱟᱵᱚᱱᱟ? ᱱᱚᱜᱼᱚ ᱱᱚᱝᱠᱟ ᱤᱧᱟᱹᱜ ᱫᱚ ᱵᱷᱟᱹᱭ ᱠᱟᱹᱢᱤ ᱛᱤᱧ ᱫᱚᱢᱮ ᱪᱟᱯ᱾ ᱟᱨ ᱫᱤᱱᱟᱹᱢ ᱫᱤᱱ ᱥᱩᱨ ᱨᱮ ᱵᱚᱞ ᱮᱱᱮᱡ ᱦᱩᱭᱩᱜ ᱠᱟᱱ ᱨᱮᱦᱚᱸ ᱵᱟᱹᱧ ᱪᱟᱞᱟᱣ ᱠᱟᱱᱟ ᱵᱚᱞ ᱮᱱᱮᱡ᱾ ᱢᱟᱱᱮ ᱪᱷᱳᱴᱳ ᱵᱚᱞ ᱮᱱᱮᱡ ᱦᱩᱭᱩᱜ ᱠᱟᱱᱟ ᱟᱨᱠᱤ, ᱦᱩᱰᱤᱧ, ᱡᱟᱦᱟᱸ ᱟᱞᱮ ᱱᱚᱛᱮ ᱢᱟ ᱠᱚᱴᱷᱤᱱ ᱪᱚᱞᱛᱤ ᱧᱚᱜ ᱜᱮᱭᱟ᱾ ᱦᱩᱰᱤᱧ ᱯᱷᱩᱴ ᱴᱮᱱᱤᱥ ᱢᱮᱱᱛᱮ ᱠᱚ ᱢᱮᱛᱟᱜᱼᱟ ᱠᱚ, ᱦᱩᱰᱤᱧᱟᱜ, ᱚᱱᱟ ᱠᱚᱴᱷᱤᱱ ᱪᱚᱞᱛᱤ ᱧᱚᱜ ᱜᱮᱭᱟ᱾ ᱦᱚᱞᱟ ᱠᱷᱚᱱᱟᱜ ᱦᱩᱭᱩᱜ ᱠᱟᱱᱟ ᱵᱟᱨᱥᱤᱧ ᱫᱷᱩᱨᱤᱭᱟᱹ, ᱟᱨ ᱛᱮᱦᱮᱧ ᱫᱚ ᱦᱟᱸᱜ ᱢᱩᱪᱟᱹᱫ ᱢᱟᱦᱟ ᱠᱟᱱᱟ᱾ ᱟᱨ ᱚᱱᱟ ᱠᱚᱨᱮ ᱫᱚ ᱠᱚ ᱯᱨᱟᱭᱤᱡᱽ ᱞᱮᱠᱟ ᱛᱮᱠᱚ ᱫᱟᱱᱟ, ᱵᱚᱭᱞᱟᱨ ᱥᱤᱢ ᱠᱚᱜᱮ ᱠᱚ ᱫᱟᱱ ᱠᱚᱣᱟ, 20 ᱠᱮᱡᱤ, 30 ᱠᱮᱡᱤ, 50 ᱠᱮᱡᱤ, 60 ᱠᱮᱡᱤ ᱱᱚᱝᱠᱟ ᱠᱚ ᱫᱟᱱ ᱠᱚᱣᱟ᱾ ᱟᱞᱮ ᱱᱚᱰᱮ ᱦᱚᱸ ᱠᱚ ᱥᱟᱵ ᱞᱮᱫ ᱛᱟᱦᱮᱸᱱ, ᱯᱩᱱᱭᱟ ᱴᱤᱢ ᱥᱮ ᱛᱩᱨᱩᱭ ᱜᱚᱴᱟᱝ ᱴᱤᱢ ᱞᱮᱠᱟ ᱠᱚ ᱥᱟᱵ ᱞᱮᱫᱟ, ᱛᱩᱨᱩᱭ ᱜᱚᱴᱟᱝ ᱴᱤᱢ ᱞᱮᱠᱟ ᱠᱚ ᱥᱟᱵ ᱞᱮᱫᱟ, ᱵᱟᱝ ᱠᱚ ᱫᱟᱲᱮ ᱫᱟᱲᱮ ᱠᱟᱣᱫᱟ, ᱡᱷᱚᱛᱚ ᱠᱚ ᱦᱟᱨᱟᱣ ᱠᱟᱱᱟ᱾ ᱟᱹᱰᱤ ᱫᱩᱠ ᱨᱮᱭᱟᱜ ᱠᱟᱛᱷᱟ᱾ ᱯᱷᱳᱱ ᱠᱟᱛᱮ ᱠᱚ ᱢᱮᱛᱟ ᱫᱤᱧᱟ ᱠᱚ, "ᱟᱞᱚᱢ ᱦᱤᱡᱩᱜᱼᱟ ᱧᱮᱧᱮᱞ", ᱟᱨ ᱵᱟᱝᱞᱮ ᱫᱟᱲᱮ ᱠᱟᱱᱟ᱾ ᱦᱚᱞᱟ ᱢᱟᱧ ᱪᱟᱣ ᱞᱮᱱᱟ ᱢᱤᱫ ᱜᱷᱟᱹᱲᱤᱡ, ᱞᱮᱴ ᱴᱟᱭᱤᱢ ᱪᱟᱣ ᱞᱮᱱᱟ, ᱱᱚᱝᱠᱟ ᱟᱹᱰᱤ ᱛᱟᱨᱟᱥᱤᱧ ᱡᱷᱚᱛᱚ ᱠᱟᱹᱢᱤ ᱜᱩᱪᱷᱟᱹᱣ ᱠᱟᱛᱮ ᱜᱮ ᱢᱤᱫ ᱜᱷᱟᱹᱲᱤᱡ ᱤᱧ ᱟᱹᱪᱩᱨ ᱵᱟᱲᱟ ᱞᱮᱱ ᱛᱟᱦᱮᱸᱫ᱾ ᱟᱨ ᱛᱮᱦᱮᱧ ᱦᱚᱸ ᱚᱱᱠᱟ ᱜᱮ ᱦᱟᱸᱜ ᱠᱚ ᱪᱟᱣ ᱠᱟᱱᱟ, ᱦᱟᱨᱟᱣ ᱠᱟᱱᱟ ᱠᱚ᱾ ᱞᱟᱭᱤᱵᱷ ᱨᱮ ᱡᱟᱦᱟᱸᱭ ᱯᱮ ᱥᱮᱴᱮᱨ ᱟᱠᱟᱱ ᱛᱟᱵᱚᱱ ᱠᱷᱟᱱ, ᱱᱟᱣᱟ ᱪᱮᱱᱮᱞ ᱠᱚ ᱥᱟᱵᱥᱠᱨᱟᱭᱤᱵ ᱛᱟᱞᱮ ᱯᱮ ᱟᱨ ᱥᱟᱯᱳᱨᱴ ᱞᱮᱯᱮ, ᱞᱟᱭᱤᱠ ᱠᱚ ᱮᱢ ᱛᱟᱞᱮ ᱯᱮ᱾ ᱟᱨ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ, ᱱᱚᱣᱟ ᱢᱟ ᱢᱟᱨᱮ ᱠᱟᱛᱷᱟ ᱠᱟᱱᱟ, ᱞᱟᱭᱤᱵᱷ ᱞᱮ ᱥᱮᱴᱮᱨ ᱢᱟᱱᱮ ᱱᱚᱝᱠᱟ ᱜᱮᱠᱚ ᱞᱟᱹᱭᱟ ᱠᱚ᱾ ᱠᱤᱪᱷᱩ ᱠᱤᱪᱷᱩ ᱠᱟᱛᱷᱟ ᱥᱮ ᱤᱧ ᱛᱮᱦᱚᱸ ᱢᱤᱫᱴᱟᱝ ᱮᱛᱚ ᱞᱟᱡᱟᱣ ᱢᱮᱥᱟ ᱞᱟᱸᱫᱟ ᱥᱟᱱᱟᱧᱟ ᱮᱠᱞᱟ ᱛᱟᱦᱮᱸ ᱠᱟᱛᱮ ᱨᱮᱦᱚᱸ, ᱢᱟᱱᱮ ᱞᱟᱭᱤᱵᱷ ᱨᱮ ᱵᱟᱝ ᱨᱮᱦᱚᱸ, ᱞᱟᱹᱭ ᱢᱟ ᱪᱮᱫ ᱤᱧ ᱞᱟᱹᱭ ᱠᱟᱫᱟ᱾ ᱟᱫᱚ ᱚᱲᱟᱜ ᱨᱮ ᱮᱨᱟ ᱦᱚᱸᱭ ᱞᱟᱹᱭ ᱜᱮᱭᱟ, ᱞᱟᱹᱭ ᱫᱟ, "ᱟᱢ ᱫᱚ ᱪᱮᱫ ᱠᱚᱪᱚᱢ ᱞᱟᱹᱭᱟ ᱦᱟᱸᱜ, ᱟᱨ ᱟᱢ ᱟᱢ ᱛᱮᱜᱮ ᱫᱚᱢᱮᱢ ᱞᱟᱸᱫᱟᱭᱟ᱾" ᱦᱮᱸ, ᱟᱥᱚᱞ ᱠᱟᱛᱷᱟ ᱦᱩᱭᱩᱜ ᱠᱟᱱᱟ, ᱞᱟᱸᱫᱟ ᱛᱮ ᱵᱟᱫᱽᱫᱷᱚ᱾ ᱠᱤᱪᱷᱩ ᱠᱤᱪᱷᱩ ᱠᱟᱛᱷᱟ ᱠᱚᱫᱚ ᱥᱮ, ᱢᱟᱱᱮ, ᱨᱤᱯᱤᱴ ᱨᱤᱯᱤᱴ ᱛᱮ ᱵᱟᱨ ᱵᱟᱨ ᱡᱚᱠᱷᱚᱱ ᱞᱟᱹᱭᱟᱜᱼᱟ ᱥᱮ, ᱢᱤᱫᱴᱟᱝ ᱪᱮᱫ ᱠᱚ ᱞᱟᱹᱭᱟ ᱠᱚ, ᱞᱟᱸᱫᱟ ᱜᱮ ᱮᱠᱞᱟ ᱛᱮᱦᱚᱸ ᱞᱟᱡᱟᱣ ᱜᱮ ᱵᱩᱡᱷᱟᱹᱣ ᱜᱚᱫᱚᱜ ᱜᱮᱭᱟ, ᱮᱠᱞᱟ ᱛᱟᱦᱮᱸ ᱠᱟᱛᱮ ᱨᱮᱦᱚᱸ᱾ ᱥᱮᱢ ᱚᱱᱮ ᱚᱱᱠᱟ᱾ ᱟᱨ ᱟᱵᱚ ᱠᱚᱣᱟᱜ ᱫᱚ ᱦᱩᱰᱤᱧ ᱪᱮᱱᱮᱞ ᱠᱟᱱᱟ ᱥᱮ, ᱡᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ ᱡᱮ ᱯᱚᱴ ᱯᱚᱴ ᱢᱤᱫᱴᱟᱝ ᱞᱟᱭᱤᱵᱷ ᱨᱮᱠᱚ ᱡᱚᱭᱮᱱ ᱤᱫᱤᱭᱮᱫ ᱛᱟᱵᱚᱱᱟ, ᱥᱟᱵᱥᱠᱨᱟᱭᱵᱟᱨ ᱠᱚᱦᱚᱸ ᱠᱚ ᱟᱹᱰᱤ ᱠᱚᱢ ᱜᱮᱛᱟ ᱵᱚᱱᱟ ᱠᱚ᱾ ᱟᱨ ᱱᱚᱝᱠᱟ ᱠᱟᱛᱮᱫ ᱜᱮ ᱦᱟᱸᱜ ᱠᱷᱟᱡ ᱦᱟᱨᱟ ᱵᱩᱨᱩ ᱦᱩᱭᱩᱜᱼᱟ᱾ ᱟᱹᱰᱤ ᱫᱩᱠ ᱫᱚ ᱧᱟᱢᱚᱜ ᱜᱮᱭᱟ, ᱦᱚᱲ ᱟᱹᱰᱤ ᱠᱚᱢ ᱠᱚ ᱡᱚᱲᱟᱜᱼᱟ, ᱠᱳᱱᱳ ᱠᱳᱱᱳ ᱫᱤᱱ ᱨᱮᱫᱚ ᱮᱠᱟᱞ ᱵᱟᱝ ᱜᱮᱠᱚ ᱡᱚᱲᱟᱜ ᱜᱮᱭᱟ᱾ ᱟᱨ ᱪᱮᱫ ᱤᱧ ᱢᱮᱱ ᱛᱟᱵᱚᱱᱟ, ᱢᱟᱱᱮ ᱵᱟᱝ ᱜᱮᱠᱚ, ᱠᱳᱱᱳ ᱠᱳᱱᱳ ᱥᱚᱢᱚᱭ ᱠᱚᱨᱮ ᱫᱚ ᱟᱹᱰᱤ ᱵᱟᱹᱲᱛᱤ ᱜᱟᱱ ᱜᱮᱠᱚ ᱡᱚᱲᱟᱣ ᱜᱚᱫᱚᱜ ᱟᱠᱚ, ᱟᱹᱰᱤ ᱡᱟᱭᱜᱟ ᱠᱷᱚᱱᱟᱜ ᱜᱮᱠᱚ ᱡᱚᱲᱟᱜ ᱟᱠᱚ, ᱵᱩᱜᱤ ᱵᱟᱹᱲᱤᱡ ᱠᱚ ᱠᱚᱢᱮᱱᱴ ᱦᱚᱴᱚ ᱠᱟᱜᱼᱟ ᱠᱚ, ᱟᱹᱰᱤ ᱱᱟᱯᱟᱭ ᱵᱩᱡᱷᱟᱹᱜᱼᱟ᱾ ᱟᱨ ᱚᱠᱟ ᱚᱠᱟ ᱫᱤᱱ ᱠᱚᱨᱮᱱᱟᱜ ᱞᱟᱭᱤᱵᱷ ᱠᱚᱨᱮ ᱫᱚ ᱦᱮᱡ ᱜᱮ ᱵᱟᱝ ᱠᱚ ᱦᱤᱡᱩᱜ ᱟᱠᱚ, 1-1.5 ᱜᱷᱚᱱᱴᱟ, 20 ᱢᱤᱱᱤᱴ, 30 ᱢᱤᱱᱤᱴ ᱫᱷᱩᱨᱤᱭᱟᱹ ᱦᱚᱲ ᱜᱮ ᱵᱟᱝ ᱠᱚ ᱛᱟᱦᱮᱱᱟᱠᱚ, ᱱᱚᱝᱠᱟ ᱦᱚᱸ ᱦᱩᱭ ᱵᱟᱲᱟ ᱟᱠᱟᱱᱟ᱾ ᱢᱟᱱᱮ ᱪᱮᱫ ᱤᱧ ᱢᱮᱱᱟ, ᱱᱚᱣᱟ ᱫᱚ ᱡᱮ ᱞᱟᱭᱤᱵᱷ ᱞᱟᱲᱟ ᱥᱟᱶ ᱛᱮᱜᱮ ᱦᱚᱲ ᱠᱚ ᱦᱤᱡᱩᱜ ᱟᱠᱚ, ᱩᱱᱠᱩ ᱠᱚᱣᱟᱜ ᱫᱚ ᱢᱟᱨᱟᱝ ᱢᱟᱨᱟᱝ ᱡᱟᱦᱟᱸ 50, 60 ᱦᱟᱡᱟᱨ, 70 ᱦᱟᱡᱟᱨ ᱥᱟᱵᱥᱠᱨᱟᱭᱵᱟᱨ ᱠᱚ ᱛᱟᱦᱮᱱ ᱛᱟᱠᱚᱣᱟ, ᱩᱱᱠᱩ ᱢᱟ ᱠᱚᱢᱮᱱᱴ ᱜᱮ ᱵᱟᱝ ᱠᱚ ᱯᱟᱲᱦᱟᱣ ᱫᱟᱲᱮᱭᱟᱜᱼᱟ ᱠᱚ᱾ ᱱᱚᱝᱠᱟ ᱥᱯᱤᱰ ᱛᱮ ᱦᱚᱲ ᱠᱚ ᱠᱚᱢᱮᱱᱴ ᱟᱠᱚᱣᱟ ᱠᱚ, ᱟᱨ ᱟᱵᱚ ᱠᱚᱣᱟᱜ ᱫᱚ ᱠᱚᱢᱮᱱᱴ ᱜᱮᱵᱚᱱ ᱠᱚᱭᱚᱜ ᱠᱟᱜᱼᱟ ᱵᱚᱱ᱾ ᱦᱟᱹᱱᱠᱩ ᱫᱚᱠᱚ ᱪᱟᱹᱭᱟᱠᱚ ᱠᱚᱢᱮᱱᱴ ᱜᱮ ᱟᱞᱚ ᱦᱤᱡᱩᱜ ᱢᱟ, ᱡᱟᱦᱟᱸᱭ ᱰᱷᱮᱨ ᱥᱟᱵᱥᱠᱨᱟᱭᱵᱟᱨ ᱢᱟᱨᱟᱝ ᱤᱭᱩᱴᱩᱵᱽ ᱪᱮᱱᱮᱞ ᱛᱟᱠᱚ, ᱩᱱᱠᱩ ᱫᱚᱠᱚ ᱞᱟᱹᱭᱟᱠᱚ, ᱢᱚᱱᱮ ᱛᱮᱠᱚ ᱞᱟᱹᱭᱟᱠᱚ, "ᱠᱚᱢᱮᱱᱴ ᱚᱠᱚᱭᱟᱜ ᱛᱮ ᱚᱠᱚᱭᱟᱜ ᱵᱟᱹᱧ ᱯᱟᱲᱦᱟᱣᱟ, ᱚᱠᱚᱭᱟᱜ ᱫᱩᱧ ᱯᱟᱲᱦᱟᱣ ᱛᱟᱭᱟ?" ᱠᱚᱢᱮᱱᱴ ᱜᱮ ᱵᱟᱝ ᱠᱚ ᱯᱟᱲᱦᱟᱣ ᱫᱟᱲᱮᱭᱟᱜᱼᱟ᱾ ᱟᱨ ᱟᱵᱚ ᱠᱚᱣᱟᱜ ᱫᱚ ᱢᱤᱫᱴᱟᱝ ᱵᱟᱨᱭᱟ ᱠᱚᱢᱮᱱᱴ ᱦᱤᱡᱩᱜ ᱛᱟᱵᱚᱱᱟ ᱵᱷᱟᱹᱭ, ᱱᱚᱣᱟ ᱜᱮ ᱟᱹᱰᱤ ᱠᱩᱥᱤ ᱵᱩᱡᱷᱟᱹᱜᱼᱟ᱾ ᱢᱟᱱᱮ ᱩᱱᱠᱩ ᱢᱟᱨᱟᱝ ᱢᱟᱨᱟᱝ ᱪᱮᱱᱮᱞ ᱛᱟᱠᱚ ᱥᱮ, ᱟᱨ ᱞᱟᱭᱤᱵᱷ ᱞᱟᱲᱟ ᱥᱟᱶᱛᱮ ᱢᱟᱱᱮ ᱱᱩᱱᱟᱹᱜ ᱠᱚᱢᱮᱱᱴ ᱵᱚᱞᱚᱱᱟ ᱥᱮ, ᱱᱩᱱᱟᱹᱜ ᱦᱟᱨᱛᱮ ᱠᱚᱢᱮᱱᱴ ᱵᱚᱞᱚᱱᱟ, ᱯᱟᱲᱦᱟᱣ ᱜᱮ ᱵᱟᱝ ᱠᱚ ᱫᱟᱲᱮᱭᱟᱜᱼᱟ ᱠᱚ᱾ ᱟᱨ ᱟᱵᱚ ᱠᱚᱣᱟᱜ ᱫᱚ ᱦᱩᱰᱤᱧ ᱪᱮᱱᱮᱞ ᱠᱟᱱᱟ, ᱦᱚᱲ ᱢᱤᱫ ᱵᱟᱨ, ᱢᱤᱫ ᱵᱟᱨ ᱠᱚ ᱦᱤᱡᱩᱜ ᱛᱟᱵᱚᱱᱟ, ᱪᱟᱞᱟᱜ ᱛᱟᱵᱚᱱᱟ ᱠᱚ, ᱦᱤᱡᱩᱜ ᱛᱟᱵᱚᱱᱟ ᱠᱚ, ᱪᱟᱞᱟᱜ ᱟᱠᱚ, ᱱᱚᱝᱠᱟ ᱜᱮ᱾ ᱛᱤᱥ ᱟᱱᱟ ᱪᱚ ᱟᱵᱚ ᱦᱚᱸ ᱚᱱᱠᱟ ᱰᱷᱮᱨ ᱧᱚᱜ ᱦᱚᱲ ᱠᱚ ᱦᱩᱭᱩᱜ ᱛᱟᱵᱚᱱᱟ ᱱᱚᱣᱟ ᱪᱮᱱᱮᱞ ᱨᱮ᱾ ᱦᱮᱸ ᱪᱚᱝ, ᱦᱩᱭᱩᱜ ᱟᱠᱚ ᱥᱮ ᱵᱟᱠᱚ ᱦᱩᱭᱩᱜᱼᱟ, ᱥᱮ ᱱᱚᱝᱠᱟ ᱠᱟᱛᱮ ᱜᱮ ᱢᱩᱪᱟᱹᱫᱚᱜ ᱛᱟᱵᱚᱱᱟ, ᱵᱟᱲᱟᱭ ᱵᱟᱹᱱᱩᱜ᱾ ᱵᱟᱨᱭᱟ ᱯᱮᱭᱟ, ᱵᱟᱨᱭᱟ ᱯᱮᱭᱟ ᱱᱚᱝᱠᱟ ᱦᱚᱲ ᱠᱚ ᱛᱟᱦᱮᱱ ᱛᱟᱵᱚᱱᱟ᱾ ᱢᱚᱱᱮ ᱠᱚᱫᱚ ᱵᱟᱹᱲᱤᱡᱚᱜ ᱨᱮᱦᱚᱸ ᱢᱚᱱᱮ ᱵᱟᱹᱲᱤᱡ ᱵᱟᱝ ᱜᱟᱱᱚᱜᱼᱟ, ᱵᱟᱠᱚ ᱞᱟᱹᱭᱟ ᱨᱤᱦᱤᱴ ᱢᱚᱱᱮ ᱠᱟᱛᱮ ᱛᱟᱦᱮᱸ ᱦᱩᱭᱩᱜᱼᱟ᱾ ᱱᱚᱝᱠᱟ ᱜᱮ ᱫᱤᱱᱟᱹᱢ ᱪᱟᱹᱞᱩ ᱦᱩᱭᱩᱜᱼᱟ, ᱦᱚᱲ ᱵᱟᱠᱚ ᱦᱤᱡᱩᱜ ᱨᱮᱦᱚᱸ ᱪᱤᱠᱟᱹᱭᱟᱵᱚᱱ? ᱟᱨ ᱟᱹᱰᱤ ᱠᱚᱢ ᱜᱮ ᱛᱟᱵᱚᱱᱟ ᱠᱚ ᱥᱟᱵᱥᱠᱨᱟᱭᱵᱟᱨ, ᱦᱤᱡᱩᱜ ᱟᱠᱚ ᱪᱟᱞᱟᱜ ᱟᱠᱚ᱾ ᱨᱟᱡᱮᱥ ᱥᱤᱝ, ᱨᱟᱡᱮᱥ ᱥᱤᱝ, ᱟᱨᱮ ᱵᱷᱟᱭ, তুই কি করছিস তো কি তা কি? রাজেশ ভাই, আমি তো কিছু করছি না। আরে ভাই, তুই কি করছিস তা কি? আমি কিছুই করছি না ভাই, এমনি বসে আছি। আর দু একটা ছাগল আমার আছে, সেগুলাই চরাচ্ছি। আর কি করব, বেকার মানুষ। দুই তিন চারটা ছাগল আছে, এই বিকাল টাইমটা ছেড়েছি, ওরা খাচ্ছে এই জঙ্গলের মধ্যে। ছোটোখাটো আমাদের একটা জঙ্গল আছে ভাই, আমার পিছনের দিকে দেখতে পাচ্ছিস ছোটোখাটো জঙ্গল। সেরকম জন্তুর জানোয়ার নাই। তবে তোমার বাড়ি কোথায় দাদা? আমার বাড়ি হচ্ছে পশ্চিম মেদিনীপুর। আর তোমার বাড়ি বলো কোথায়? আমার বাড়ি হচ্ছে পশ্চিম মেদিনীপুর। যেহেতু বাংলায় কমেন্ট করছো, আমাদের রাজ্যেরই পড়বে নাকি? আমাদের পশ্চিমবাংলা তো। বলো কোথা থেকে দেখছো? আমাদের হচ্ছে পশ্চিম মেদিনীপুর। তোমার বাড়ি কোথায় দাদা? আমার বাড়ি হচ্ছে পশ্চিম মেদিনীপুরে। আর রাজেশ সিং, রাজেশ সিং, বলো তোমার বাড়ি কোথায়? তুমি আমাদের চ্যানেলে নতুন এসছো দাদা, আর চ্যানেলটা সাবস্ক্রাইব। কেন্দুয়া গেড়িয়া, কেন্দুয়া গাড়ি, কেন্দুগাড়ি। দাদা কোথায় গো এটা কেন্দুগেড়ি? আমার ঠিক মনে পড়ছে না, নামটা শোনা শোনা লাগছে। তো কোন জেলাটায় বললে একটু ভালো হতো, আমিও জানতাম যে আমাদের সামনাসামনি থেকে দাদা ভাই দেখছে। খুব ভালো লাগলো, তোমার সাথে অনেকক্ষণ ধরে চুপচাপ বসেছিলাম। এসটি হেরেল এর বাড়ির কাছে। আরে ভাই, আমাদের তাহলে সামনেই, খুব বেশি দূর নয়। এসটি হেরেলকে তাহলে তোমাদের সামনেই তো। তাহলে ওর সাথে একটা আমাদের এখানটায় চলে এসেছিলো, একটা ভিডিও করেছিলাম, আমাদের এখানটায় চলে এসেছিলো শুটিং করতে। একটা সেই গান ছিল ওদের, বকল বকল, একটা নতুন গান এই বছরেই শুটিং করলো। তার সাথে হঠাৎ দেখা হয়েছিল। আমি শুনলাম যে ওখানে এসটি হেরেল চলে এসছে। সকালে একটা, তার আগের দিন একটা আপডেট দিয়েছিল যে মিদনাপুর সাইডে একটা, খড়গপুর সাইডে একটা শুটিং আছে, সে পাশে যাব। তো হঠাৎ আমাদের এখানে দেখা হলো, দেখি আমি বলছি তাহলে যাই, আর ওনার সাথে একটা যদি ভিডিও ফিডিও করা যায়। তো দাদা খুব ভালো। হাম দাদা, টিএমসি ব্লগ ভি দেখেছি। হাম দাদার তোমার ব্লগ ভি দেখেছি। হ্যাঁ, ওই ভিডিওটা তাকে জিজ্ঞেস করে বলছি, দাদা, আর আমি তো তোমার ফ্যান, আর প্রায় ভিডিও তোমার দেখি, আর আমার একটা ছোটোখাটো নতুন ব্লগ চ্যানেল আছে, তো আমার চ্যানেলে আসবে কি?" বলে, "ঠিক আছে, কোনো অসুবিধা নাই, কোনো টেনশন নাই, আমি বিন্দাস চলে আসবো।" বলি, "একটা ছোটোখাটো ভিডিও করব।" তো আমি প্রথমে ভাবছিলাম, বলি, এত সাবস্ক্রাইবার আছে, ওরা একটা কাজে চলে এসছে, সে কি আমার একটু 5-10 মিনিট কি 20 মিনিটের, 10-15 মিনিটের জন্য কি আমার সময় দিবে? তো দাদাটা এত ভালো, এক কথায় চলে এলো। তারপর ভিডিওগুলা এরকম বললাম, বলি, "একটা নতুন চ্যানেল করেছি, ব্লগ চ্যানেল, আর এরকম টুকটাক তোমাদের দেখি, ভিডিওগুলা খুব ভালো লাগে, এন্টারটেনমেন্ট, খুব কমেডিয়ান ধারা হয় তোমাদের ভিডিওগুলো, খুব ভালো লাগে দেখতে।" তো ওর সাথে অনেকগুলা ফটো হলো, তারপর ভিডিওটাও হলো। বলি, "এই ভিডিওটা কি ছাড়তে পারবো?" দাদা বললো, "হ্যাঁ।" এসটি হেরাল দাদা বললো, "কোনো অসুবিধা নাই, ছাড়ো।" তো খুব ভালো লাগলো ওনার সাথে। প্রথম আমার জীবনে হচ্ছে, জীবনে নয়, আমার প্রথমবার এত বড় ইউটিউবারের সাথে এত ফ্রেন্ডলিভাবে কথা বললো, তারপর কোনো ই নাই, মানে এত ফ্রেন্ডলিভাবে কথা বললো, তারপর খুব ভালো লাগলো। তো অন্যান্য ইউটিউবের সাথে কোনো দিনও দেখা হয়নি, তারা কীরকম ব্যবহার করবে। তো এসটি হেরেলের যেটা ব্যবহার দেখলাম, খুব ভালো লাগলো। সব থেকে ওটাই আমার ভালো লাগলো যে আমি কোনো হিসাবে বলতে গেলে ইউটিউবে অনেক লোক তো, মানে সবার, যার তার ব্লগে কিংবা চ্যানেলে তো আসতে চাইবে না, না? আর সব থেকে ভালো লাগলো, খুব ভালো একটা ভিডিও করেছি, 8 মিনিটের। তো ওদের সময় ছিল নি, সব থেকে বড় কথা হলো সময় ছিল নি, তারা এত শুটিংয়ে ব্যস্ত ছিল, মানে টাইমটাও অনেক লেট হয়ে গেছিলো, বেলাটা পুরো ডুবাচ্ছিল। তারা একটা শুটিংয়ের জন্য বলে ওনার নাম্বার টাম্বার দিল, বলে আবার কথা হবে। দিয়ে 5-6 দিন পরে আবার ফোন করলাম, না, কথাবার্তাও খুব ভালো। তারপর ওর ভিডিওগুলো প্রায় দেখি, খুব ভালো লাগে, এত ভালো লাগে, মোটামুটি খুব ভালো লাগে। তারা হচ্ছে অনেক দিন এই ইউটিউবে কাজ করছে না, তাদের কথাবার্তা, তারপর অডিয়েন্স কীভাবে তার একটা ভিডিওকে দেখতে পারবে, তার অভিজ্ঞতা অনেক চলে এসছে। আমরা তো নতুন, এই আমার চ্যানেল হচ্ছে এই 1 বছরও আর 2-1 মাস হলে 1 বছর হবে। খুব ভালো লাগলো। দাদা, আমাদের রাজেশ সিং দাদা আমাদের ভিডিওগুলো মাঝে মাঝে দেখবে। তোমরা একটু সাপোর্ট করবে, আমাদের পাশে থাকবে। যাই হোক, চেষ্টায় আছি, তোমাদের সাপোর্টে মোটামুটি যতটা সম্ভব এগিয়ে যেতে পারি, এটাই আমাদের আশা। ভালো থাকবেন, হ্যাঁ, এরকম মাঝে মাঝে সাপোর্ট করবে, আমাদেরকেও দেখবে। গোপী সাইডে, হ্যাঁ, গোপী সাইডে তার বাড়ি হচ্ছে, খুব বেশি দূর নয়। গোপী একবার গেছিলাম, তো অনেক দিন, 2013 না 14 এরকম একটা কাজের লেগে গেছিলাম, তো ওর পর থেকে আর যাওয়া হয়নি। দাদা, ভালো হয়ে থাকো তুমি, একদিন অনেক দূর যাবে, আমাদের সাপোর্ট থাকছে। খুব সুন্দর লাগছে দাদা তোমাকে। ওম দাদা আছি, অমন দাদা আছি। ঠিক আছে, তোমাদেরও যদি চ্যানেল থাকে আমাদেরকে বলবে, তাহলে তো আমরাও তোমাদের চ্যানেলে যেয়ে সাবস্ক্রাইব করব, সাপোর্ট দেব, ভিডিওগুলো দেখব, শেয়ার করব আমাদের বন্ধু বান্ধবের সাথে। যদি ইউটিউবে চ্যানেল থাকে আমাদেরকে বলবে। সবাই একে অপরকে সাপোর্ট না করলে সোশ্যাল মিডিয়া কোনো এগোনো যাবে নি। সব থেকে বড় কথা হচ্ছে এটাই। আর তোমার সাথে কথা হলো, খুব ভালো লাগলো। আমি সেরকম বাংলা বলতে পারবো নি, মানে কি বলবো, বাংলা তেমনটা জানি না। যাই হোক, একটু অ্যাডজাস্ট করে নেবে, এরকম ব্যাপার। তোমার বাড়ি কোথায় দাদা? আমার বাড়ি হচ্ছে মেদিনীপুরের সামনেই, পাঁচখুরি হাট জানো তো? আমাদের হাট হচ্ছে, আমাদের হাট 3 কিলোমিটার, আমাদের বাড়ি থেকে পাঁচখুরি হাট 3 কিলোমিটার, খুব দূর নয়, 3 কিলোমিটার সামনেই। আমাদের মেদিনীপুরটাও সামনে। বোধহয় চলে এসছো, এই হাট শুনেছো, পাঁচখুরি হাট, শনিবার যেটা হয়। এটা তো সব থেকে বড় হাট, গরুর হাট অনেক বড় হয়, মানে সব সকাল থেকে পুরা সন্ধ্যা অবধি থাকে। ও জানি, হ্যাঁ, এই সামনেই আমাদের। গোপী, সেই গোপীতে যাওয়ার একটা অনেক দিন ইচ্ছা আছে। তো এই ডিসেম্বরের মাসের দিকে অনেক ওপাশে বন্ধু বান্ধব আছে, তো একটা মেলা যেদিন হয়, একটা বন্ধু বলল যে ডিসেম্বর মাসে মেলা হয়, বড় একটা মেলা হয়, কি নামটা বলল, যে ও আবার বাইরে থাকে, এখন সেই হাওড়াতে থাকে। একটা কাজে, একটা ফ্যাক্টরিতে কাজ করে। বলে, আমি ডিসেম্বর মাসে যাব, আর সেই দিন তোমাকেও নিয়ে যাব। বলি, ঠিক আছে, কোনো অসুবিধা নেই, তাহলে দুজন মিলে চলে যাব। তাদের বাড়িটা কি যে একটা গ্রাম বললো, কি একটা গ্রাম বললো, তা মনে পড়ছে না। ওই গোপী সাইডে, ওই নদীর, সুবর্ণলেখা নদী ওদের ওখান থেকে খুব সামনে হবে বলছে। ᱚᱠᱟ ᱥᱮᱫ ᱨᱮ ᱢᱮᱱᱟᱜ ᱠᱚᱣᱟ? ᱦᱟᱱᱛᱮ ᱜᱮᱠᱚ ᱩᱰᱩᱠᱚᱜ ᱠᱟᱱᱟ᱾ না, ছাগলগুলা ছেড়েছি, আবার সে পাশটা যেতে হবে। আর তোমাদের সাথেও কথা বলা হবে। আর ঠিক আছে দাদা, আজকে এতটাই কথা বলবো। ঠিক আছে দাদা, খুব ভালো থেকো, আমরাও ভালো থাকবো, সবাই ভালো থেকে জীবনটাকে, কি বলবো, ভালো থেকো। ঠিক আছে, আবার অন্যান্য দিন দেখা হবে। আমি তো প্রায় লাইভ করি, সময় পাই তো আমাদের লাইভে একটু জয়েন করবে। হ্যাঁ, সকালেও লাইভ করি, আর এরকম বিকাল 4টা, 3:30 এরকম টাইমেও লাইভ করি। সময় থাকে তো আসবে। আর আমার সাথে কথা বলার জন্য ধন্যবাদ। আর কি বলবো? আমার 1 বছরও চ্যানেল হয়নি, এই কি বলবো, 1 বছরও হয়নি, এই 2-3টা মাস হলে 1 বছর হবে। 1K subscriber এখনও পূরণ হয়নি। অনেক লোকের 2-3 মাস, 4 মাস ভিতরে 1K subscriber complete করে দেয়, তো আমার কপালটাই খুবই খারাপ। দাদা, তোমার বিয়ে হয়ে গেছে? হ্যাঁ, আমার বিয়ে হয়ে গেছে, একটা ছোট্ট মেয়ে আছে, পুটপুটি ছোট্ট মেয়ে আছে। আর বিয়ে 2015 সালে হয়েছে, লাভ ম্যারেজ করেছি, ভালোবেসেই বিয়ে করেছি। আমার বিয়ে হয়ে গেছে। তো ᱵᱟᱢ ᱧᱟᱢ ᱟᱠᱟᱫ ᱠᱚᱣᱟ? ᱛᱚ ᱱᱚᱣᱟ ᱠᱚᱨᱮ ᱠᱚ ᱟᱹᱪᱩᱨ ᱵᱟᱲᱟᱭᱮᱱᱟ ᱠᱚ ᱩᱱ ᱦᱤᱞᱳᱜ᱾ ᱦᱮᱸ? ᱦᱳᱭ, ᱥᱤᱢ ᱞᱮᱠᱟ ᱜᱮᱠᱚ ᱛᱟᱦᱮᱸ ᱠᱟᱱᱟ ᱱᱚᱣᱟ ᱠᱚᱨᱮ᱾ ঠিক আছে দাদা, ভালো থাকুন, বাই। ঠিক আছে, ঠিক আছে, ভালো থেকো, সবাইকে ভালো থাকো, পরিবারে সবাই ভালো থাকো, আমরাও ভালো থাকবো। ঠিক আছে, আবার পরে কথা হবে, সময় থাকে তো আবার আমাদের লাইভে মাঝে মাঝে চলে এসো। খুব ভালো লাগলো, বাংলায় অনেকক্ষণ কথা হলো তোমার সাথে, খুব ভালো লাগলো। সুপার সাইক্লোন চারদিকে অ্যানোয়াস করছে আমাদের এই পাশটা। Super cyclone, super cyclone. আমি একটু বসি। ছাগলগুলা আমার এই লাটা জঙ্গলে আছে। ᱚᱱᱮ ᱚᱱᱛᱮ ᱨᱮᱜᱮ᱾ ঝড়ের সময় কেউ বাইরে বেরাবেন না, আমাদের এই পাশটা প্রচুর ক্যানভাস করছে, মাইকে অ্যানাউন্স করছে। ᱰᱟᱭᱨᱮᱠᱴ ᱛᱮ ᱱᱚᱣᱟ ᱫᱚ ᱡᱳᱨ ᱠᱚ ᱵᱩᱡᱷᱟᱹᱣ ᱮᱫᱟ ᱪᱮ? ᱦᱮᱸ? ᱦᱮᱸ, ᱦᱤᱡᱩᱜ ᱞᱮᱠᱟ ᱠᱚ ᱵᱩᱡᱷᱟᱹᱣ ᱮᱫᱟ᱾ ᱦᱮᱸ, ᱡᱮ ᱮᱱᱟᱝ ᱤᱧ ᱧᱮᱞᱮᱫ ᱛᱟᱦᱮᱸᱫ, ᱡᱚᱠᱷᱚᱱ ᱱᱚᱣᱟ ᱠᱚᱨᱮ ᱠᱚ ᱠᱮᱱᱵᱷᱟᱥ ᱠᱮᱫ ᱠᱷᱟᱱ ᱠᱟᱹᱴᱤᱡ ᱤᱧ ᱧᱮᱞ ᱠᱮᱫᱟ᱾ ᱟᱫᱚᱧ ᱞᱟᱹᱭᱫᱟ, ᱫᱮᱠᱷᱤ ᱥᱟᱹᱨᱤ ᱜᱮ ᱥᱮ ᱠᱷᱟᱹᱞᱤ ᱜᱮ? ᱟᱫᱚᱧ ᱧᱮᱞ ᱮᱫᱟ, ᱵᱟᱝ, ᱚᱱᱟ ᱨᱮᱱᱟᱜ ᱜᱚᱛᱤ ᱵᱮᱜᱽ ᱡᱟᱦᱟᱸ ᱢᱮᱱᱟᱜᱼᱟ, ᱛᱚ ᱱᱚᱣᱟ ᱫᱷᱟᱨᱮ ᱜᱮ ᱚᱵᱷᱤᱢᱩᱠᱷ ᱢᱮᱱᱟᱜᱼᱟ ᱟᱨᱠᱤ, ᱱᱚᱛᱮ ᱜᱮ᱾ ᱯᱚᱥᱪᱤᱢ ᱢᱮᱫᱽᱱᱤᱯᱩᱨ, ᱫᱤᱜᱷᱟ ᱨᱮ ᱨᱟᱠᱟᱵᱚᱜ ᱠᱟᱱᱟ᱾ ᱡᱟᱦᱟᱸ ᱚᱱᱟ ᱤᱭᱟᱹᱴᱟ ᱫᱤᱜᱷᱟ ᱠᱚ ᱩᱫᱩᱜ ᱫᱟᱠᱚ ᱡᱮ ᱫᱤᱜᱷᱟ ᱨᱮ ᱨᱟᱠᱟᱵᱚᱜ ᱠᱟᱱᱟ᱾ ᱫᱤᱜᱷᱟ ᱨᱮ ᱨᱟᱠᱟᱵ ᱠᱟᱛᱮ ᱚᱱᱟ ᱫᱟᱜ ᱠᱷᱚᱱᱟᱜ ᱡᱚᱠᱷᱚᱱ ᱫᱤᱜᱷᱟ ᱨᱮ ᱨᱟᱠᱟᱵᱚᱜᱼᱟᱭ, ᱚᱱᱟ ᱫᱤᱜᱷᱟ ᱨᱮᱱᱟᱜ ᱡᱚᱛᱚ ᱜᱩᱞᱳ ᱥᱟᱭᱤᱰ ᱤᱭᱟᱹ ᱢᱮᱱᱟᱜᱼᱟ, ᱚᱱᱟ ᱫᱚ ᱟᱹᱰᱤ ᱜᱚᱛᱤ ᱵᱮᱜᱽ ᱜᱮ ᱛᱟᱦᱮᱱᱟ ᱥᱮ ᱛᱚᱠᱷᱚᱱ ᱫᱚ᱾ ᱟᱫᱚ ᱚᱱᱟ ᱨᱮᱱᱟᱜ ᱤᱭᱟᱹ ᱠᱚᱫᱚ ᱟᱫᱚ ᱪᱤᱠᱟᱹᱜᱼᱟ, ᱢᱟᱱᱮ ᱚᱸᱰᱮ ᱠᱷᱚᱱ ᱨᱟᱠᱟᱵ ᱠᱟᱛᱮ ᱛᱚ ᱦᱚᱭᱛᱳ ᱪᱮᱛᱟᱱ ᱛᱮ ᱦᱟᱱᱛᱮ ᱱᱟᱛᱮᱜᱼᱟ, ᱟᱨᱦᱚᱸ ᱦᱟᱱᱛᱮ ᱱᱟᱛᱮ ᱨᱮ ᱦᱚᱭᱛᱳ ᱩᱲᱟᱹ ᱯᱟᱸᱠᱮ ᱦᱟᱛᱟᱣ ᱫᱟᱲᱮᱭᱟᱜᱼᱟᱭ, ᱦᱟᱱᱛᱮ ᱨᱮᱦᱚᱸ ᱤᱭᱟᱹ ᱫᱟᱲᱮᱭᱟᱜᱼᱟ, ᱚᱱᱟ ᱠᱟᱨᱚᱱ ᱛᱮᱠᱚ ᱥᱟᱵᱫᱷᱟᱱ ᱠᱚ ᱤᱭᱟᱹᱭᱟ᱾ ᱟᱫᱚ ᱫᱮᱠᱷᱟ ᱜᱮᱞᱚ ᱦᱚᱭᱛᱳ ᱟᱠᱚ ᱡᱟᱦᱟᱸ ᱠᱚ ᱢᱚᱱᱮ ᱠᱟᱫᱟ ᱚᱱᱟ ᱢᱟᱯ ᱛᱮᱦᱚᱸ ᱵᱟᱝ ᱦᱮᱡ ᱫᱟᱲᱮᱭᱟᱜᱼᱟ, ᱠᱟᱴᱟᱣ᱾ ᱩᱱᱟᱹᱜ ᱥᱟᱺᱜᱤᱧ ᱫᱚ ᱵᱟᱝ ᱦᱮᱡ ᱫᱟᱲᱮᱭᱟᱜᱼᱟ᱾ ᱩᱱᱟᱹᱜ ᱥᱟᱺᱜᱤᱧ ᱫᱚ ᱵᱟᱭ ᱦᱤᱡᱩᱜᱼᱟ, ᱚᱱᱟ ᱡᱟᱹᱯᱩᱫ ᱛᱮᱫ ᱫᱚ ᱦᱤᱡᱩᱜᱼᱟ᱾ ᱡᱟᱹᱯᱩᱫᱟᱭ᱾ ᱞᱟᱦᱟ ᱛᱮᱫᱚ ᱵᱟᱠᱚ ᱠᱮᱱᱵᱷᱟᱥ ᱵᱟᱲᱟ ᱠᱟᱫᱟ, ᱦᱟᱱᱮ ᱫᱟᱨᱮ ᱠᱚ ᱮᱠᱫᱚᱢ ᱦᱚᱭ ᱞᱟᱹᱦᱤᱫ ᱵᱟᱵᱟ, ᱚᱱᱠᱟᱱᱟᱜ ᱫᱚ ᱵᱟᱠᱚ ᱠᱮᱱᱵᱷᱟᱥ ᱵᱟᱲᱟ ᱠᱟᱫᱟ᱾ ᱱᱮᱴ ᱠᱚ ᱦᱤᱡᱩᱜ ᱠᱟᱱ, ᱤᱫᱤ ᱦᱮᱸ, ᱪᱟᱵᱟᱭᱟ᱾ ᱟᱹᱰᱤ ᱦᱟᱭ ᱯᱷᱟᱭ ᱵᱷᱚᱭᱚᱝᱠᱚᱨ᱾ ᱜᱮ᱾ ᱚᱠᱟᱨᱮ ᱰᱟᱱᱟ, ᱚᱠᱟᱨᱮ ᱯᱮᱭᱟ, ᱚᱠᱟᱨᱮ ᱢᱤᱴᱤᱭᱟ᱾ ᱛᱟᱨᱯᱚᱨ ᱦᱩᱭᱩᱜ ᱠᱟᱱᱟ ᱛᱤᱛᱞᱤ, ᱯᱤᱛᱞᱤ, ᱮᱢᱟᱱ ᱛᱮᱭᱟᱜ, ᱟᱢᱯᱷᱟᱱ, ᱟᱭᱞᱟ᱾ ᱵᱟᱵᱟ᱾ ᱟᱹᱰᱤ ᱜᱟᱱ, ᱦᱮᱸ ᱥᱮ? ᱟᱹᱰᱤ ᱜᱟᱱ᱾ ᱧᱩᱛᱩᱢ ᱛᱮ ᱦᱚᱲ ᱠᱚ ᱵᱚᱛᱚᱨ ᱦᱚᱪᱚ ᱠᱮᱫ ᱠᱚᱣᱟ ᱠᱚ᱾ ᱦᱮᱸ, ᱟᱨ ᱦᱚᱸᱜᱼᱚᱭ ᱡᱮ ᱵᱟᱨᱥᱤᱧ ᱯᱮ ᱢᱟᱦᱟ ᱞᱟᱦᱟ ᱠᱷᱚᱱᱟᱜ ᱠᱚ ᱤᱭᱟᱹᱭᱮᱫᱟ, ᱢᱟᱱᱮ ᱦᱚᱲ ᱛᱚ ᱡᱟᱦᱟᱸᱭ ᱵᱟᱭ ᱧᱮᱞ ᱠᱮᱭᱟ, ᱩᱱᱤ ᱦᱚᱸ ᱢᱤᱫᱴᱟᱝ ᱮ ᱧᱮᱞᱟᱭ, ᱞᱟᱹᱭᱟ, "ᱫᱮᱠᱷᱤ ᱪᱮᱫ ᱤᱭᱟᱹ ᱠᱟᱱᱟ?" ᱟᱫᱚ ᱵᱩᱡᱽ ᱵᱟᱠᱚ ᱵᱩᱡᱽ ᱠᱮᱫᱟ, ᱡᱟᱦᱟᱸ ᱛᱤᱱᱟᱹᱜ ᱦᱮᱡ ᱮᱱᱟ, ᱦᱮᱡ ᱮᱱᱟ, ᱯᱟᱨᱚᱢ ᱮᱱᱟ᱾ ᱵᱟᱝᱭᱟ, ᱦᱚᱞᱟᱱᱟᱜ ᱫᱚ, ᱱᱤᱭᱟᱹ ᱫᱷᱟᱣ ᱫᱚ ᱚᱱᱱᱟᱱᱱᱚ ᱵᱚᱪᱷᱚᱨ ᱠᱷᱚᱱᱟᱜ ᱟᱹᱰᱤ ᱥᱚᱠᱛᱚ, ᱚᱱᱠᱟ ᱠᱚ ᱞᱟᱹᱭ ᱵᱟᱲᱟ ᱠᱮᱫ ᱛᱮ᱾ ᱚᱱᱛᱮ ᱰᱟᱹᱨ ᱠᱚ ᱫᱚᱢᱮ ᱨᱟᱹᱯᱩᱫ ᱟᱠᱟᱫᱟ, ᱫᱚᱢᱮ ᱦᱚᱭ ᱫᱟᱜ᱾ ᱱᱚᱛᱮ ᱫᱚ ᱵᱟᱝ ᱯᱟᱨᱚᱢ ᱟᱠᱟᱱᱟ, ᱦᱟᱱᱛᱮ ᱛᱮ ᱯᱟᱨᱚᱢ ᱟᱠᱟᱱᱟ᱾ ᱟᱫᱚ ᱱᱚᱸᱰᱮ ᱛᱮᱠᱚ ᱵᱚᱛᱚᱨ ᱦᱚᱪᱚᱭᱮᱫ ᱠᱚᱣᱟ᱾ চলতি খেলার পরবর্তী খেলা। ᱢᱟᱞᱫᱟ? ᱩᱱᱠᱩ ᱦᱚᱞᱟ ᱠᱚ ᱫᱟᱲᱮᱭ ᱠᱟᱱ? ᱩᱱᱠᱩ ᱜᱤᱫᱽᱨᱟᱹ ᱥᱮ? ᱟᱹᱰᱤ ᱨᱟᱹᱥᱠᱟᱹ ᱵᱟᱝ? ᱥᱮᱢᱤ ᱨᱮ ᱠᱟᱱᱟ᱾ ᱥᱮᱢᱤ ᱨᱮ ᱱᱤᱛᱚᱜ᱾ ᱛᱮᱦᱮᱧ ᱫᱚ ᱨᱟᱜ ᱵᱟᱠᱚ ᱟᱸᱡᱚᱢ ᱞᱮᱱᱟ᱾ ᱩᱱᱠᱩ ᱪᱮᱬᱮ ᱴᱤᱯᱚᱝ ᱴᱚᱜ ᱥᱮ ᱪᱤᱛᱨᱤ? ᱵᱟᱹᱫᱽ ᱥᱮᱫ ᱨᱮ ᱨᱟᱜ ᱮᱫ ᱛᱟᱦᱮᱸᱫ᱾ ᱵᱟᱹᱫᱽ ᱥᱮᱫ ᱨᱮ? ᱦᱟᱱᱛᱮ ᱛᱟᱦᱚᱞᱮ ᱠᱚ ᱟᱬᱜᱚ ᱪᱟᱣ ᱠᱟᱱᱟ᱾ ᱟᱨ ᱢᱤᱫ ᱫᱚ ᱦᱟᱲᱟᱢᱟᱜ ᱵᱟᱹᱫᱽ ᱥᱮᱫ᱾ ᱛᱟᱦᱚᱞᱮ ᱠᱚ ᱟᱬᱜᱚ ᱪᱟᱣ ᱠᱟᱱᱟ ᱦᱟᱱᱛᱮ᱾ ᱦᱮᱸ᱾ ᱦᱟᱱᱛᱮ ᱨᱮ ᱫᱚᱢᱮ ᱚᱰᱟᱣ ᱠᱟᱛᱮ ᱢᱮᱱᱟᱜ ᱛᱟᱭᱟ ᱛᱚ᱾ ᱞᱟᱹᱭᱫᱟᱭ ᱤᱡᱮ᱾ ᱢᱟᱭᱤᱠ ᱴᱟᱜ ᱟᱹᱜᱩ ᱞᱟᱹᱜᱤᱫ ᱱᱚᱣᱟᱴᱟᱜ ᱫᱚ ᱪᱟᱨᱡᱽ ᱪᱟᱵᱟ ᱠᱚᱜᱼᱟ᱾ ᱛᱟᱞᱟ ᱢᱩᱨᱢᱩ, ᱦᱮᱞᱳ, ᱤᱧ ᱠᱟᱹᱴᱤᱡ ᱦᱟᱱᱛᱮᱧ ᱪᱟᱞᱟᱣ ᱞᱮᱱ ᱛᱟᱵᱚᱱᱟ, ᱛᱟᱞᱟ ᱢᱩᱨᱢᱩ᱾ ᱟᱨ ᱪᱮᱫ ᱞᱮᱠᱟ ᱢᱮᱱᱟᱜ ᱢᱮᱭᱟ? ᱤᱧ ᱠᱟᱹᱴᱤᱡ ᱚᱱᱛᱮ ᱩᱰᱩᱠ ᱪᱟᱞᱟᱣ ᱞᱮᱱ ᱛᱟᱦᱮᱸᱫ ᱤᱧ᱾ ᱩᱰᱩᱠ ᱪᱟᱞᱟᱣ ᱵᱚᱞᱛᱮ ᱦᱚᱸ ᱚᱱᱟ ᱢᱟᱭᱤᱠ, ᱦᱟᱱᱟ ᱢᱟᱭᱤᱠ ᱟᱨ ᱢᱤᱫᱴᱟᱝ ᱛᱟᱦᱮᱸ ᱠᱟᱱᱟ, ᱰᱚᱵᱚᱞ ᱢᱟᱭᱤᱠ ᱢᱮᱱᱟᱜᱼᱟ ᱛᱚ, ᱟᱨ ᱢᱤᱫᱴᱟᱝ ᱦᱟᱱᱟᱴᱟᱜ ᱨᱮᱱᱟᱜ ᱫᱚ ᱪᱟᱨᱡᱽ ᱪᱟᱵᱟᱭᱮᱱ ᱠᱷᱟᱱ ᱛᱟᱦᱚᱞᱮ ᱟᱹᱜᱩᱧ ᱪᱟᱞᱟᱣᱱᱟ᱾ ᱟᱨ ᱨᱟᱠᱟᱵ ᱥᱟᱠᱟᱵ ᱤᱧ ᱫᱟᱹᱲ ᱦᱮᱡ ᱮᱱ ᱛᱟᱵᱚᱱᱟ᱾ ᱟᱨ ᱱᱚᱣᱟᱴᱟᱜ ᱫᱚ ᱡᱟᱭᱦᱳᱠ ᱪᱟᱨᱡᱽ ᱢᱮᱱᱟᱜᱼᱟ, ᱟᱹᱰᱤ ᱫᱤᱱ ᱜᱮ ᱵᱟᱹᱧ ᱪᱟᱨᱡᱽ ᱟᱠᱟᱫᱟ, ᱚᱱᱟ ᱠᱟᱨᱚᱱ ᱛᱮᱜᱮ ᱪᱟᱵᱟᱭᱮᱱᱟ ᱚᱱᱟ ᱫᱚ ᱪᱟᱨᱡᱽ᱾ ᱟᱫᱚ ᱱᱚᱣᱟ ᱫᱚᱧ ᱟᱹᱜᱩ ᱠᱮᱫ ᱛᱟᱵᱚᱱᱟ ᱦᱚᱸᱜᱼᱚᱭ ᱱᱤᱛᱚᱜ᱾ ᱟᱨ ᱠᱷᱚᱵᱚᱨ ᱠᱚ ᱛᱟᱞᱟ ᱢᱩᱨᱢᱩ ᱞᱟᱹᱭ ᱛᱟᱵᱚᱱ ᱢᱮ, ᱪᱮᱫ ᱞᱮᱠᱟ ᱢᱮᱱᱟᱜ ᱢᱮᱭᱟ, ᱵᱷᱟᱜᱮ ᱥᱮ ᱵᱟᱹᱲᱤᱡ? ᱠᱟᱹᱴᱤᱡ ᱟᱞᱮ ᱠᱚᱦᱚᱸ ᱞᱮ ᱵᱟᱲᱟᱭ ᱫᱟᱲᱮᱭᱟᱜ ᱢᱟ ᱢᱮᱱᱟᱢ ᱠᱷᱟᱱ᱾ ᱟᱨ ᱟᱹᱰᱤ ᱜᱷᱟᱹᱲᱤᱡ ᱪᱟᱣ ᱠᱟᱹᱱᱟᱹᱧ, ᱦᱮᱡ ᱠᱟᱹᱱᱟᱹᱧ, ᱟᱠᱟᱵ ᱥᱟᱠᱟᱵ ᱤᱧ ᱫᱟᱹᱲ ᱟᱹᱜᱩ ᱠᱮᱫᱟ᱾ ᱤᱧ ᱵᱩᱡᱽ ᱫᱩᱧ ᱵᱩᱡᱽ ᱫᱟ, ᱯᱟᱞᱮᱱ ᱠᱚ ᱠᱚᱢᱮᱱᱴ ᱮᱢᱟᱱ ᱫᱟ᱾ ᱫᱟᱹᱲ ᱠᱮᱫ ᱛᱟᱵᱚᱱᱟᱭ ᱪᱮᱫ ᱪᱚ ᱛᱟᱞᱟ ᱢᱩᱨᱢᱩ, ᱦᱮᱞᱳ ᱠᱟᱫᱟᱭ᱾ ᱢᱩᱨᱢᱩ, ᱚ, ᱱᱟᱯᱟᱭ ᱜᱮᱭᱟᱭ, ᱮᱠᱫᱚᱢ ᱵᱟᱲᱤᱭᱟ ᱢᱮᱱᱟᱭ ᱛᱟᱵᱚᱱᱟ᱾ ᱟᱞᱮ ᱦᱚᱸ ᱮᱠᱫᱚᱢ ᱵᱤᱱᱫᱟᱥ, ᱟᱹᱰᱤ ᱱᱟᱯᱟᱭ ᱢᱮᱱᱟᱭ ᱜᱮ ᱛᱟᱵᱚᱱᱟ᱾ ᱤᱧ ᱫᱩᱧ ᱢᱚᱱᱮ ᱠᱮᱫᱟ ᱯᱟᱞᱮᱱᱮᱢ ᱫᱟᱹᱲ ᱠᱮᱫᱟ᱾ ᱢᱟᱭᱤᱠ ᱟᱹᱜᱩᱧ ᱪᱟᱞᱟᱣ ᱞᱮᱱ ᱛᱟᱦᱮᱸᱫ, ᱦᱚᱸᱜᱼᱚ ᱱᱚᱣᱟ ᱢᱟᱭᱤᱠ᱾ ᱟᱫᱚ ᱪᱮᱫᱠᱟᱭ ᱠᱮᱪ ᱫᱟᱭ ᱥᱮ ᱵᱟᱝ ᱦᱟᱸᱜ, ᱦᱟᱱᱟᱴᱟᱜ ᱡᱟᱦᱟᱸ ᱛᱟᱦᱮᱸ ᱠᱟᱱᱟ ᱚᱱᱟ ᱢᱟ ᱪᱟᱨᱡᱽ ᱪᱟᱵᱟᱭᱮᱱᱟ᱾ ᱪᱟᱨᱡᱽ ᱟᱹᱰᱤ ᱫᱤᱱ ᱵᱟᱹᱧ ᱪᱟᱨᱡᱽ ᱟᱠᱟᱫᱟ, ᱯᱨᱟᱭ 4-5 ᱢᱟᱦᱟ ᱞᱮᱠᱟ ᱵᱟᱹᱧ ᱪᱟᱨᱡᱽ ᱟᱠᱟᱫᱟ᱾ ᱟᱨ ᱤᱭᱩᱡᱽ ᱢᱟ ᱫᱤᱱᱟᱹᱢ ᱜᱤᱧ ᱤᱭᱩᱡᱽ ᱮᱫᱟ, ᱟᱨ ᱪᱟᱨᱡᱽ ᱫᱩᱧ ᱦᱤᱲᱤᱧ ᱠᱟᱫᱟ᱾ ᱛᱮᱦᱮᱧ ᱡᱚᱠᱷᱚᱱ ᱱᱚᱜᱼᱚᱭ ᱠᱷᱟᱹᱱᱤᱠ ᱠᱷᱚᱱ ᱞᱟᱦᱟᱨᱮ ᱪᱟᱵᱟ ᱟᱠᱟᱱᱟ ᱪᱟᱨᱡᱽ, ᱧᱮᱞ ᱫᱟᱹᱧ ᱵᱚᱱᱫᱚ ᱟᱠᱟᱱᱟ, ᱛᱚ ᱱᱚᱝᱠᱟᱧ ᱧᱮᱞ ᱮᱫᱟ ᱟᱞᱚ ᱛᱚ ᱤᱲᱤᱡ ᱟᱠᱟᱱᱟ᱾ ᱟᱫᱚᱧ ᱢᱮᱱᱫᱟ ᱟᱨᱦᱚᱸ ᱰᱚᱵᱚᱞ ᱢᱟᱭᱤᱠ ᱢᱮᱱᱟᱜᱼᱟ, ᱟᱫᱚ ᱟᱨ ᱢᱤᱫᱴᱟᱝ ᱤᱧ ᱟᱹᱜᱩ ᱠᱮᱫᱟ᱾ ᱟᱞᱮ ᱦᱚᱸ ᱮᱠᱫᱚᱢ ᱵᱤᱱᱫᱟᱥ ᱢᱮᱱᱟᱜ ᱞᱮᱭᱟ, ᱟᱹᱰᱤ ᱱᱟᱯᱟᱭ ᱢᱮᱱᱟᱜ ᱞᱮᱭᱟ᱾ ᱛᱟᱞᱟ ᱢᱩᱨᱢᱩ, ᱚᱠᱟ ᱫᱤᱥᱚᱢ ᱠᱷᱚᱱᱟᱜ ᱮᱢ ᱧᱮᱞᱮᱫ ᱛᱟᱵᱚᱱᱟ? ᱤᱧ ᱦᱤᱲᱤᱧ ᱠᱮᱫᱟ ᱯᱟᱞᱮᱱ, ᱢᱟᱲᱟᱝ ᱛᱮ ᱯᱟᱞᱮᱱ ᱮᱢ ᱞᱟᱹᱭ ᱟᱠᱟᱫ ᱛᱟᱵᱚᱱ, ᱦᱤᱲᱤᱧ ᱠᱮᱫᱟ ᱢᱚᱱᱮ ᱦᱚᱭ᱾ ᱠᱟᱹᱴᱤᱡ ᱮᱢ ᱞᱟᱹᱭ ᱞᱮᱛᱟᱵᱚᱱ ᱠᱷᱟᱱ ᱟᱨᱦᱚᱸ ᱱᱟᱯᱟᱭ ᱠᱚᱜᱼᱟ᱾ ᱟᱹᱰᱤ ᱜᱟᱱ ᱜᱤᱧ ᱦᱤᱲᱤᱧ ᱜᱮᱭᱟ, ᱤᱧ ᱫᱚ ᱦᱤᱲᱤᱧ ᱚᱵᱵᱷᱟᱥ ᱢᱮᱱᱟᱜ ᱛᱤᱧᱟᱹ, ᱪᱮᱫ ᱴᱟᱜ ᱪᱚ, ᱪᱮᱫ ᱠᱚᱪᱚᱧ ᱢᱚᱱᱮᱭᱟ ᱟᱨ ᱟᱯᱮ ᱠᱚ ᱞᱟᱹᱭᱟ, ᱟᱯᱮ ᱦᱟᱸᱜ ᱵᱟᱨ ᱵᱟᱨ ᱞᱮ ᱞᱟᱹᱭᱟ, ᱱᱚᱣᱟ ᱫᱤᱥᱚᱢ ᱠᱷᱚᱱᱟᱜ ᱞᱮ ᱞᱟᱹᱭᱫᱟ, ᱱᱚᱣᱟ ᱫᱤᱥᱚᱢ ᱠᱷᱚᱱᱟᱜ ᱟᱞᱮ ᱫᱚ ᱦᱟᱸᱜ ᱤᱧ ᱦᱤᱲᱤᱧ ᱜᱮᱭᱟ᱾ ᱟᱹᱰᱤ ᱥᱚᱠᱛᱚᱧ ᱦᱤᱲᱤᱧ ᱛᱟᱵᱚᱱᱟ, ᱵᱟᱥᱠᱮ ᱫᱟᱠᱟᱧ ᱡᱚᱢᱟ ᱛᱚ ᱵᱟᱹᱲᱛᱤ, ᱚᱱᱟ ᱠᱟᱨᱚᱱ ᱛᱮᱜᱮᱧ ᱦᱤᱲᱤᱧ ᱜᱮᱭᱟ᱾ ᱞᱟᱹᱭᱟ ᱠᱚ ᱪᱮᱛᱟ ᱵᱟᱥᱠᱮ ᱫᱟᱠᱟ ᱵᱟᱹᱲᱛᱤ ᱧᱚᱜ ᱡᱚᱢ ᱞᱮᱠᱷᱟᱱ ᱦᱤᱲᱤᱧᱚᱜᱼᱟ᱾ ᱚᱱᱠᱟ ᱜᱮ ᱯᱟᱞᱮᱱ᱾ ᱡᱷᱟᱲᱠᱷᱚᱸᱰ, ᱟᱪᱪᱷᱟ, ᱟᱪᱪᱷᱟ᱾ ᱟᱞᱮ ᱫᱚ ᱵᱮᱝᱜᱚᱞ ᱫᱤᱥᱚᱢ ᱨᱮᱱ ᱠᱟᱱᱟᱞᱮ ᱦᱟᱸᱜ᱾ ᱟᱨ ᱡᱟᱭᱦᱳᱠ, ᱵᱷᱟᱜᱮ ᱱᱟᱦᱟᱜ ᱮᱢ ᱞᱟᱹᱭ ᱠᱮᱫ ᱛᱟᱵᱚᱱᱟ, ᱵᱟᱠᱷᱟᱱ ᱤᱧ ᱫᱚ ᱫᱚᱢᱮ ᱥᱚᱠᱛᱚᱧ ᱦᱤᱲᱤᱧ ᱛᱟᱵᱚᱱ ᱜᱮᱭᱟ᱾ ᱟᱫᱚ ᱪᱮᱫ, ᱞᱟᱭᱤᱵᱷ ᱠᱚᱨᱮ ᱫᱚ ᱟᱹᱰᱤ ᱜᱟᱱ ᱦᱚᱲ ᱜᱮᱠᱚ ᱡᱚᱲᱟᱜ ᱛᱟᱵᱚᱱᱟ, ᱟᱹᱰᱤ ᱡᱟᱭᱜᱟ ᱠᱷᱚᱱᱟᱜ ᱜᱮᱠᱚ ᱡᱚᱲᱟᱜ ᱟᱠᱚ᱾ ᱟᱫᱚ ᱠᱤᱪᱷᱩ ᱠᱤᱪᱷᱩ ᱦᱚᱲ ᱫᱚ ᱦᱟᱸᱜ ᱩᱭᱦᱟᱹᱨ ᱛᱟᱦᱮᱱ ᱜᱮᱭᱟ, ᱟᱨ ᱠᱤᱪᱷᱩ ᱠᱤᱪᱷᱩ ᱫᱚᱧ ᱦᱤᱲᱤᱧ ᱜᱚᱫ ᱛᱟᱵᱚᱱᱟ᱾ ᱟᱨ ᱫᱚᱢᱮ ᱦᱟᱸᱜ ᱟᱞᱚᱯᱮ ᱟᱹᱲᱤᱥᱟᱹᱧ ᱛᱟᱵᱚᱱᱟ ᱦᱟᱸᱜ, ᱯᱟᱞᱮᱱ ᱟᱨᱦᱚᱸ ᱫᱚᱦᱲᱟ ᱯᱤᱦᱲᱟᱹ ᱡᱩᱫᱤᱧ ᱠᱩᱞᱤ ᱯᱮᱭᱟ ᱦᱟᱸᱜ ᱯᱮ ᱟᱹᱲᱤᱥ ᱜᱚᱫᱚᱜᱼᱟ᱾ ᱚᱱᱠᱟ ᱞᱮᱠᱟᱱ ᱠᱟᱛᱷᱟ ᱫᱚ ᱵᱟᱝ ᱠᱟᱱᱟ ᱦᱟᱸᱜ᱾ ᱟᱹᱰᱤᱜᱟᱱ ᱦᱚᱲᱜᱮ ᱫᱤᱱᱟᱹᱢ ᱫᱤᱱ ᱜᱮᱠᱚ ᱡᱚᱲᱟᱜ ᱛᱟᱵᱚᱱ ᱜᱮᱭᱟ ᱛᱚ, ᱱᱟᱱᱟᱱ ᱡᱟᱭᱜᱟ ᱠᱷᱚᱱᱟᱜ, ᱟᱹᱰᱤ ᱦᱟᱱᱛᱮ ᱱᱟᱛᱮ ᱫᱤᱥᱚᱢ ᱠᱷᱚᱱᱟᱜ, ᱩᱲᱤᱥᱥᱟ ᱠᱷᱚᱱᱟᱜ ᱦᱚᱸ, ᱟᱥᱟᱢ ᱠᱷᱚᱱᱟᱜ ᱦᱚᱸ, ᱛᱟᱨᱯᱚᱨ ᱦᱩᱭᱩᱜ ᱠᱟᱱᱟ ᱡᱷᱚᱛᱚᱢ ᱡᱟᱭᱜᱟ ᱠᱷᱚᱱᱟᱜ ᱜᱮᱠᱚ ᱡᱚᱲᱟᱜ ᱟᱠᱚ᱾ ᱟᱫᱚ ᱦᱤᱲᱤᱧᱚᱜ ᱜᱮᱭᱟ, ᱠᱟᱛᱷᱟ ᱦᱩᱭᱩᱜ ᱠᱟᱱᱟ᱾ ᱡᱟᱭᱦᱳᱠ, ᱟᱞᱮ ᱥᱮᱫ ᱫᱚ ᱦᱚᱸᱜᱼᱚ ᱱᱚᱝᱠᱟ ᱚᱭᱮᱫᱟᱨ ᱮ ᱫᱚᱦᱚ ᱠᱟᱫᱟᱭ, ᱠᱟᱹᱴᱤᱡ ᱱᱤᱢᱱᱚ ᱪᱟᱯ ᱦᱮᱡ ᱟᱠᱟᱱᱟ᱾ ᱟᱨ ᱪᱮᱫ ᱢᱤᱫᱴᱟᱝ ᱰᱟᱱᱟ ᱥᱮ ᱯᱷᱟᱱᱟ ᱠᱚ ᱞᱟᱹᱭ ᱫᱟᱠᱚ, ᱱᱚᱝᱠᱟᱱᱟᱜ ᱢᱤᱫᱴᱟᱝ᱾ ᱟᱨ ᱪᱟᱨᱤᱫᱤᱠᱮ ᱱᱚᱣᱟ ᱠᱚᱨᱮ ᱠᱚ ᱮᱱᱟᱣᱩᱱᱥ ᱫᱟ ᱥᱚᱨᱠᱟᱨᱤ ᱛᱚᱨᱚᱯ ᱠᱷᱚᱱᱟᱜ ᱡᱮ ᱥᱟᱵᱫᱷᱟᱱ ᱨᱮ ᱛᱟᱦᱮᱱ ᱯᱮ, ᱢᱤᱫᱴᱟᱝ ᱱᱚᱝᱠᱟᱱᱟᱜ ᱦᱚᱭ ᱫᱟᱜ ᱦᱤᱡᱩᱜ ᱠᱟᱱᱟ, ᱛᱮᱦᱮᱧ ᱠᱷᱚᱱᱟᱜ ᱦᱤᱡᱩᱜᱼᱟ, ᱜᱟᱯᱟ ᱛᱟᱦᱮᱱᱟ, ᱢᱮᱭᱟᱝ ᱛᱟᱦᱮᱱᱟ, ᱱᱚᱝᱠᱟ ᱵᱟᱨᱥᱤᱧ ᱯᱮ ᱢᱟᱦᱟ ᱨᱮᱱᱟᱜ ᱢᱤᱫᱴᱟᱝ ᱱᱚᱝᱠᱟ ᱠᱚ ᱞᱟᱹᱭ ᱫᱟᱠᱚ᱾ ᱟᱨ ᱮᱱᱟᱝ ᱠᱷᱚᱱᱟᱜ ᱠᱚ ᱮᱱᱟᱣᱩᱱᱥ ᱫᱟᱠᱚ, ᱢᱤᱫᱴᱟᱝ ᱟᱹᱰᱤ ᱢᱟᱨᱟᱝ ᱜᱷᱩᱨᱱᱤ ᱡᱷᱚᱲ ᱨᱟᱠᱟᱵ ᱟᱠᱟᱱᱟ ᱪᱮᱛᱟᱜ ᱛᱩᱯᱷᱟᱱ᱾ ᱛᱚ ᱛᱮᱦᱮᱧ ᱥᱮᱫ ᱠᱷᱚᱱᱟᱜ ᱨᱤᱢᱤᱞ ᱫᱚ ᱧᱮᱞᱚᱜ ᱠᱟᱱᱟ ᱦᱟᱸᱜ, ᱦᱤᱡᱩᱜ ᱠᱟᱱᱟ ᱫᱤᱱᱟᱹᱢ ᱫᱤᱱ ᱠᱷᱚᱱᱟᱜ ᱫᱚ ᱵᱟᱹᱲᱛᱤ ᱜᱮᱭᱟ ᱛᱮᱦᱮᱧ ᱫᱚ ᱦᱟᱸᱜ᱾ ᱟᱫᱚ ᱚᱠᱟ ᱥᱚᱢᱚᱭ ᱵᱚᱞᱚᱱᱟ ᱦᱟᱸᱜ ᱠᱚ ᱞᱟᱹᱭᱫᱟ ᱜᱟᱯᱟ ᱥᱮᱫ ᱛᱮ, ᱚᱱᱟᱜᱮ ᱦᱟᱸᱜ᱾ हेलो, कैसे हो? शक्ति लंद्रा, अच्छा हूँ, बढ़िया हूँ। और आप बताइए, कैसा हो? कल रात आपके साथ बातचीत हुई थी और बढ़िया लगा, आज भी आए हो। नमस्ते, पहले हमारी तरफ से नमस्ते और जोहार। और बताइए, आप कैसा हो? हम तो अच्छी हूँ। नहीं तो भूटान नहीं, भूटान हमारा मेहमान है, भूटान का याद है मेरे को। हम भी बहुत ठीक है, ठीक है, ऐसा ही रहना चाहिए। और ऊपर वाला की दुआएं अच्छी, सब लोगों की अच्छी रहना चाहिए। और क्या बोलूँ, और आज लाइव चालू किया था, अभी 1 घंटा हो गया। कल रात भी चालू किया था, आज सुबह भी चालू किया था और आज भी चालू किया। और मेरा दो चार बकरियां हैं, उसको भी इधर छोड़ दिया हूँ जंगल के। हमारा छोटा जंगल है, ऐसा जंगल है। और इधर ही लाइव चालू करके बैठा हूँ और काम भी हो रहा है और हमारा काम भी हो रहा है। क्या कर रहा हो आप? बकरी इधर, क्या बोलूँ, बकरी छोड़, इधर जंगल तरफ, जंगल नहीं है, छोटा, हमारा छोटा जंगल है, इधर छोड़ दिया हूँ। ᱚᱲᱟᱜ ᱫᱚ ᱵᱟᱭ, ᱪᱮᱫ ᱠᱚ ᱞᱟᱹᱭᱟ, ᱪᱮᱫ ᱠᱚ ᱞᱟᱹᱭᱟ ᱚᱱᱟ ᱫᱚ, ᱩᱱᱠᱩ ᱫᱚᱠᱚ ᱟᱹᱛᱤᱧ ᱠᱟᱱᱟ, ᱱᱚᱣᱟ ᱪᱮᱫ ᱠᱚ ᱞᱟᱹᱭᱟ ᱠᱚ᱾ अच्छा, ऐसा हमारा गांव है, पहले देख लीजिए। ऐसा चारों पांचटा जंगल है, ऐसा देख लीजिए। और ऐसा है, ऐसा। ऐसा हमारा गांव का इधर और उधर धान खेती है, बहुत बड़ा खेती है उधर। और इधर हम लोग बैठा हूँ। जंगल के बीच अच्छा लगता है। मैं बहुत हूँ, जंगल के बीच हूँ। और ज़्यादा दूर नहीं है हमारा जंगल, छोटा सा जंगल है। और इधर बकरी, गाय फाय सब इधर ही, इधर ही। ᱪᱮᱫ ᱠᱚ ᱞᱟᱹᱭᱟ? ऐसा हमारा गांव है। तो अच्छा लगता है इधर बैठने। शाम का टाइम 3-4 बजे टाइम का बहुत अच्छा लगता है। और पक्षियों का आवाज़ अच्छा लगता है। हिंदी सीखना पड़ेगा, हर दिन बात करने होता है, अच्छा लगे। और बताइए, क्या कर रहा है आप? ᱞᱟᱸᱫᱟ᱾ ᱨᱮᱭᱟᱜ ᱥᱟᱰᱮ ᱦᱚᱪᱚᱭᱮᱫᱟ᱾ ᱚ, ᱫᱟᱹᱲ ᱥᱟᱱᱟᱭᱮ ᱠᱟᱱᱟ ᱚᱲᱟᱜ ᱥᱮᱫ᱾ ᱱᱩᱭ ᱫᱚ ᱦᱚᱞᱟ ᱦᱚᱸ ᱟᱹᱭᱩᱵ ᱵᱮᱲᱟ ᱟᱹᱰᱤ ᱜᱷᱟᱹᱲᱤᱡ ᱨᱚᱯᱚᱲ ᱠᱟᱱ ᱛᱟᱦᱮᱸᱫ, ᱵᱷᱩᱴᱟᱱ ᱨᱤᱱᱤᱡ᱾ ᱵᱷᱩᱴᱟᱱ᱾ ᱟᱹᱰᱤ ᱜᱷᱟᱹᱲᱤᱡ ᱞᱟᱹᱭ, ᱤᱧ ᱦᱚᱸ ᱦᱤᱱᱫᱤ ᱵᱟᱹᱧ ᱵᱟᱲᱟᱭᱟ, ᱴᱩᱠ ᱴᱟᱠ ᱤᱧ ᱵᱟᱲᱟᱭᱟ, ᱠᱳᱞᱠᱟᱛᱟ ᱨᱤᱧ ᱛᱟᱦᱮᱸ ᱞᱮᱱᱟ᱾ ᱛᱚ ᱨᱚᱯᱚᱲ ᱫᱚᱢᱮ ᱥᱟᱱᱟᱧ ᱠᱟᱱᱟ᱾ ᱤᱧ ᱫᱚᱧ ᱴᱷᱤᱠ ᱜᱮᱭᱟ, ᱤᱧ ᱦᱚᱸᱛᱚ ᱵᱟᱹᱧ ᱵᱟᱲᱟᱭᱟ᱾ ᱟᱫᱚᱧ ᱞᱟᱹᱭᱫᱟ, ᱜᱟᱱᱚᱜ ᱛᱟᱞᱟᱝᱟ ᱟᱞᱟᱝ ᱟᱹᱰᱤ ᱜᱷᱟᱹᱲᱤᱡ ᱜᱮ ᱦᱚᱞᱟ᱾ ᱤᱧ ᱫᱚᱧ, ᱦᱮᱸ, ᱜᱟᱱᱚᱜ ᱛᱟᱞᱟᱝᱟ᱾ ᱤᱧ ᱫᱚᱧ ᱪᱤᱠᱟᱹᱭᱟ, ᱱᱚᱝᱠᱟ ᱠᱟᱛᱮ ᱜᱮᱛᱚ ᱨᱚᱯᱚᱲ ᱤᱫᱤ ᱞᱮᱫᱟ᱾ ᱦᱮᱸ, ᱱᱚᱝᱠᱟ ᱠᱟᱛᱮ ᱜᱮ ᱨᱚᱯᱚᱲ ᱤᱫᱤ ᱦᱩᱭᱩᱜᱼᱟ᱾ ᱤᱧ ᱫᱚ ᱴᱷᱤᱠ ᱜᱮᱭᱟ, ᱠᱳᱭ ᱵᱟᱛ ᱱᱟᱦᱤ ᱦᱮ, ᱮᱭᱥᱟ ᱵᱷᱤ ᱦᱳᱛᱟ ᱦᱮ᱾ 8000 ᱛᱤᱱᱟᱹᱜ ᱦᱩᱭ ᱠᱟᱱᱟ? ᱦᱳᱭ, 20 ᱞᱮᱠᱟ ᱠᱚ ᱛᱤᱭᱳᱜ ᱞᱮᱫᱟ᱾ 12, 11 ᱠᱚ ᱛᱟᱦᱮᱸ ᱠᱟᱱᱟ ᱮᱱᱟᱝ ᱤᱧ ᱧᱮᱞᱮᱫ ᱠᱚ ᱛᱟᱦᱮᱸᱫ᱾ ᱱᱤᱛᱚᱜ ᱦᱟᱸᱜ 1 ᱜᱷᱚᱱᱴᱟ 9 ᱢᱤᱱᱤᱴ ᱦᱩᱭ ᱠᱟᱱᱟ ᱦᱟᱸᱜ᱾ ᱛᱮᱦᱮᱧ ᱫᱚ ᱦᱟᱸᱜ ᱠᱷᱟᱡ ᱟᱹᱭᱩᱵ ᱫᱷᱟᱹᱵᱤᱡ ᱤᱧ ᱛᱟᱦᱮᱱ ᱞᱮᱠᱟᱧ ᱢᱚᱱᱮ ᱠᱟᱫᱟ᱾ ᱛᱤᱱ ᱜᱷᱟᱹᱲᱤᱡ, ᱛᱮᱦᱮᱧ ᱢᱟ ᱵᱷᱤᱰᱤᱭᱳ ᱵᱟᱹᱧ ᱟᱲᱟᱜ ᱠᱟᱫᱟ᱾ ᱛᱤᱱ ᱜᱷᱟᱹᱲᱤᱡ ᱤᱧ ᱛᱟᱦᱮᱱᱟ, ᱫᱮᱠᱷᱤ ᱛᱤᱱ ᱜᱷᱟᱹᱲᱤᱡ ᱵᱮᱲᱟᱭ ᱛᱟᱦᱮᱱᱟ ᱦᱟᱸᱜ, ᱩᱱ ᱜᱷᱟᱹᱲᱤᱡ ᱜᱮ ᱛᱟᱦᱮᱸ ᱦᱩᱭᱩᱜᱼᱟ᱾ ᱢᱟᱱᱮ ᱟᱹᱰᱤ ᱞᱚᱝ ᱴᱟᱭᱤᱢ ᱧᱚᱜ ᱛᱟᱦᱮᱸ ᱦᱩᱭᱩᱜᱼᱟ ᱛᱮᱦᱮᱧ ᱫᱚ, ᱠᱟᱨᱚᱱ ᱵᱷᱤᱰᱤᱭᱳ ᱠᱚᱦᱚᱸ ᱵᱟᱝ ᱟᱲᱟᱜ ᱦᱩᱭ ᱠᱟᱱᱟ᱾ ᱢᱟᱱᱮ ᱚᱱᱟ ᱱᱮᱴ ᱛᱚ ᱢᱮᱱᱟᱜ ᱜᱮᱭᱟ ᱥᱮ, ᱵᱷᱤᱰᱤᱭᱳ ᱤᱭᱟᱹ ᱞᱮᱱᱠᱷᱟᱱ ᱛᱟᱦᱚᱞᱮ ᱱᱚᱰᱮ ᱫᱮᱠᱷᱟᱣ ᱜᱚᱫ ᱠᱮᱭᱟᱭ ᱡᱮ ᱱᱚᱣᱟ ᱠᱚᱢ ᱜᱮᱛᱟᱢᱟ᱾ ᱛᱟᱨ ᱢᱟᱱᱮ ᱟᱢ ᱧᱮᱞ ᱦᱚᱸ ᱛᱮᱦᱮᱧ ᱵᱟᱝ ᱧᱮᱞ ᱦᱩᱭ ᱠᱟᱱᱟ᱾ ᱟᱨ ᱥᱮᱛᱟᱜ ᱜᱮ ᱡᱟ ᱱᱚᱣᱟ ᱪᱟᱹᱞᱩ ᱦᱩᱭ ᱞᱮᱱ᱾ ᱟᱨ ᱢᱤᱫᱴᱟᱝ ᱦᱚᱞᱟ ᱜᱮ, ᱦᱚᱞᱟᱱᱟᱜ ᱵᱷᱤᱰᱤᱭᱳ ᱨᱮᱜᱮ ᱵᱟᱝᱞᱟᱫᱮᱥ ᱠᱷᱚᱱᱟᱜ ᱡᱚᱲᱟᱣ ᱞᱮᱱ ᱛᱟᱦᱮᱸᱫ᱾ ᱢᱚᱴᱟᱢᱩᱴᱤ ᱦᱟᱱᱛᱮ ᱱᱟᱛᱮ ᱪᱷᱩᱲᱭᱟᱹᱣ ᱟᱠᱟᱱ᱾ ᱥᱮᱛᱟᱜ ᱯᱟᱹᱞᱤ ᱡᱮᱢᱚᱱ ᱮᱠᱫᱚᱢ ᱦᱟᱱᱮ ᱟᱢᱮᱨᱤᱠᱟ ᱪᱟᱣᱞᱟ US, ᱩᱱᱤ ᱦᱚᱸ ᱥᱟᱵᱥᱠᱨᱟᱭᱤᱵ ᱠᱟᱫᱟᱭ, ᱵᱟᱝᱠᱷᱟᱱ ᱫᱚ ᱪᱤᱠᱟᱹᱛᱮᱭ ᱧᱟᱢ ᱜᱚᱫᱤᱧᱟ? ᱛᱮᱦᱮᱧ ᱦᱚᱸ ᱦᱮᱡ ᱞᱮᱱᱟᱭ ᱢᱤᱫ ᱜᱷᱟᱹᱲᱤᱡ᱾ ᱴᱷᱤᱠ ᱜᱮ ᱪᱷᱩᱲᱭᱟᱹᱣ ᱫᱚ ᱪᱷᱩᱲᱭᱟᱹᱜ ᱠᱟᱱᱟ, ᱞᱟᱭᱤᱵᱷ ᱫᱚ ᱟᱹᱰᱤ ᱥᱚᱠᱛᱚ ᱥᱟᱺᱦᱤᱡ ᱜᱮ ᱦᱟᱱᱛᱮ ᱱᱟᱛᱮᱜ ᱠᱟᱱᱟ᱾ ᱫᱚᱥᱮᱨ ᱢᱚᱫᱽᱫᱷᱮ ᱨᱚᱲ ᱨᱮ ᱦᱚᱭᱛᱳ ᱡᱩᱛ ᱥᱟᱺᱦᱤᱡ ᱵᱟᱠᱚ ᱵᱩᱡᱷᱟᱹᱣ ᱮᱫᱟ, ᱠᱤᱪᱷᱩ ᱠᱤᱪᱷᱩ ᱫᱚ ᱧᱮᱞ ᱫᱚᱠᱚ ᱧᱮᱞ ᱫᱟᱠᱚ, ᱵᱟᱠᱚ ᱵᱩᱡᱷᱟᱹᱣ ᱮᱫᱟ᱾ ᱥᱟᱱᱛᱟᱲ ᱠᱚᱫᱚ ᱟᱹᱣᱨᱤ᱾ ᱜᱮᱛᱟ ᱠᱚᱣᱟ, ᱠᱚᱢ ᱜᱮᱠᱚ ᱦᱮᱡ ᱟᱠᱟᱱᱟ᱾ ᱟᱨ ᱟᱹᱜᱩ ᱠᱮᱫᱟᱢ? अच्छा, बढ़िया होता है। बोकली माछ छाड़ दूंगा इसको। बोकली माछ। बन जंगल में। पाला खाता होगा तो ᱪᱮᱫ खाता होगा यार? ᱵᱟᱝ, ᱠᱚᱴᱟ ᱫᱤᱱ ᱴᱨᱟᱭ ᱞᱮᱠᱷᱟᱱ ᱥᱮ ᱥᱮᱬᱟ ᱫᱚ ᱥᱮᱬᱟᱜᱼᱟ᱾ ᱦᱤᱱᱫᱤ, ᱦᱤᱱᱫᱤ ᱛᱮᱠᱷᱟᱱ ᱫᱚ ᱟᱹᱰᱤ ᱜᱟᱱ ᱦᱚᱲ ᱜᱮᱠᱚ ᱡᱚᱲᱟᱣ ᱜᱚᱫᱚᱜᱼᱟ ᱟᱨᱠᱤ᱾ ᱢᱟᱱᱮ ᱢᱤᱫᱴᱟᱝ ᱵᱳᱭ ᱦᱟᱛᱟᱣ ᱞᱮᱠᱷᱟᱱ ᱪᱮᱫ ᱠᱚ ᱦᱩᱭᱩᱜᱼᱟ? ᱦᱤᱱᱫᱤ ᱛᱮ ᱠᱚᱢᱮᱱᱴ ᱟᱠᱚ ᱦᱩᱭᱩᱜᱼᱟ, ᱦᱤᱱᱫᱤ ᱛᱮ ᱨᱚᱲ ᱦᱩᱭᱩᱜᱼᱟ, ᱛᱟᱦᱚᱞᱮ ᱟᱹᱰᱤ ᱜᱟᱱ ᱦᱚᱲ ᱠᱚ ᱦᱤᱡᱩᱜᱼᱟ᱾ ᱠᱤᱪᱷᱩ ᱠᱤᱪᱷᱩ ᱵᱞᱚᱜ ᱫᱚ ᱦᱤᱱᱫᱤ ᱛᱮᱦᱚᱸ ᱵᱮᱱᱟᱣ ᱦᱩᱭᱩᱜᱼᱟ, ᱦᱮᱸ ᱵᱟᱝ? ᱛᱟᱦᱚᱞᱮ ᱡᱩᱛᱩᱜᱼᱟ᱾ ᱥᱮᱢ ᱴᱩ ᱥᱮᱢ ᱤᱭᱟᱹᱜᱼᱟ᱾ ᱯᱳᱭᱞᱳ ᱫᱚ ᱚᱱᱠᱟ ᱜᱤᱧ ᱞᱟᱲᱟ ᱞᱮᱫ ᱛᱟᱦᱮᱸᱫ, ᱥᱟᱣᱱᱟ ᱢᱩᱨᱢᱩ ᱵᱞᱚᱜ ᱢᱤᱫᱴᱟᱝ ᱤᱭᱟᱹ ᱪᱮᱱᱮᱞ ᱤᱧ ᱞᱟᱲᱟ ᱞᱮᱫᱟ᱾ ᱛᱟᱦᱚᱞᱮ ᱚᱱᱟᱴᱟᱜ ᱫᱚ ᱦᱤᱱᱫᱤ ᱛᱮᱜᱮ ᱤᱭᱟᱹ ᱦᱩᱭᱩᱜᱼᱟ᱾ ᱛᱚ ᱵᱟᱝ ᱤᱭᱟᱹ ᱦᱩᱭ ᱞᱮᱱᱟ᱾ ᱟᱨᱚ ᱱᱚᱣᱟ ᱱᱟᱢᱟᱞ ᱫᱚ ᱢᱮᱱᱟᱜᱼᱟ, ᱫᱮᱠᱷᱤ᱾ ᱦᱤᱱᱫᱤ ᱫᱚ ᱮᱠᱫᱚᱢ, ᱦᱤᱱᱫᱤ ᱨᱮᱫᱚ ᱢᱤᱫᱴᱟᱝ ᱚᱥᱩᱵᱤᱫᱷᱟ, ᱦᱟᱹᱱᱤ ᱞᱮᱠᱟ ᱡᱷᱚᱛᱚ ᱠᱚ ᱤᱭᱟᱹᱭᱟ ᱠᱚ ᱟᱨᱠᱤ᱾ ᱢᱟᱱᱮ ᱚᱞ ᱴᱳᱴᱟᱞ ᱦᱚᱲᱮᱢ ᱧᱟᱢ ᱠᱚᱣᱟ ᱦᱤᱱᱫᱤ ᱛᱮᱫᱚ, ᱚᱞ ᱴᱳᱴᱟᱞ ᱯᱩᱨᱟᱹ ᱫᱤᱥᱚᱢ ᱵᱟᱭᱨᱮ ᱨᱮᱱ ᱦᱚᱸᱢ ᱧᱟᱢ ᱠᱚᱣᱟ᱾ ᱟᱵᱚ ᱵᱷᱟᱨᱚᱛ ᱫᱤᱥᱚᱢ ᱨᱮᱱ ᱢᱟ ᱢᱮᱱᱟᱜ ᱠᱚᱜᱮᱭᱟ, ᱟᱨᱦᱚᱸ ᱚᱱᱟ ᱵᱟᱭᱨᱮ ᱠᱚᱨᱮ ᱡᱟᱦᱟᱸ ᱦᱚᱲ ᱠᱚ ᱪᱟᱣ ᱠᱟᱱᱟ ᱠᱚ ᱠᱟᱹᱢᱤ ᱡᱚᱝ, ᱡᱮᱢᱚᱱ ᱡᱟᱯᱟᱱ ᱯᱷᱟᱯᱟᱱ ᱠᱚᱨᱮ ᱠᱚ ᱪᱟᱣ ᱠᱟᱱᱟ ᱠᱚ, ᱩᱱᱠᱩ ᱠᱚᱦᱚᱸ ᱠᱚ ᱠᱚᱢᱮᱱᱴ ᱟᱠᱚ, ᱨᱚᱯᱚᱲ ᱥᱟᱱᱟ ᱠᱚᱣᱟ ᱦᱤᱱᱫᱤ ᱛᱮᱠᱷᱟᱱ ᱫᱚ᱾ ᱩᱱᱠᱩ ᱛᱚ ᱟᱹᱰᱤ ᱜᱟᱱ ᱦᱚᱲ ᱜᱮ ᱦᱟᱸᱜ ᱵᱟᱠᱚ ᱤᱭᱟᱹᱜᱼᱟ, ᱦᱮᱸ ᱵᱟᱝ? ᱯᱮᱭᱟ ᱪᱮᱱᱮᱞ ᱠᱟᱜ ᱡᱮᱠᱳᱱᱳ ᱥᱮ ᱵᱟᱝᱞᱟ, ᱥᱟᱱᱛᱟᱲᱤ, ᱦᱤᱱᱫᱤ, ᱡᱟᱦᱟᱸ ᱪᱚ ᱵᱟᱨᱭᱟ ᱯᱷᱳᱱ ᱛᱟᱦᱮᱱ ᱢᱟ, ᱱᱚᱣᱟ ᱨᱮᱫᱚ ᱞᱳᱰ ᱩᱛᱟᱹᱨᱚᱜᱼᱟ ᱟᱨᱠᱤ᱾ ᱫᱩᱱᱤᱭᱟᱹ ᱨᱮ ᱵᱟᱥᱛᱚᱵ ᱜᱮ ᱟᱹᱰᱤ ᱜᱟᱱ ᱟᱹᱰᱤ ᱨᱚᱠᱚᱢ ᱦᱚᱲ ᱢᱮᱱᱟᱜ ᱠᱚᱣᱟ᱾ ᱟᱵᱚ ᱫᱚ ᱢᱤᱫ ᱫᱷᱟᱨᱟᱢ ᱢᱚᱱᱮ ᱛᱮ ᱡᱮ ᱵᱟᱠᱚ ᱧᱮᱞᱤᱧᱟ, ᱛᱚ ᱫᱤᱨᱜᱷᱚ ᱫᱤᱱ ᱡᱩᱫᱤ ᱡᱚᱲᱟᱣ ᱨᱮᱢ ᱛᱟᱦᱮᱱᱟ, ᱧᱮᱞ ᱢᱮ, ᱡᱮᱢᱚᱱ ᱱᱚᱣᱟ ᱨᱮᱜᱮ ᱧᱮᱞ ᱢᱮᱥᱮ, ᱤᱧ ᱫᱚ ᱩᱱ ᱦᱤᱞᱳᱜ ᱜᱤᱧ ᱚᱵᱟᱠ ᱠᱟᱱᱟ, ᱤᱧ ᱫᱚᱧ ᱢᱟᱭᱟ, ᱦᱟᱹᱱᱤ ᱦᱚᱸᱧ ᱵᱩᱡᱷᱟᱹᱣ ᱦᱚᱪᱚ ᱫᱟᱲᱮ ᱠᱟᱣᱫᱮᱭᱟ, ᱢᱟᱱᱮ ᱤᱥᱟᱹᱨᱟ ᱯᱷᱤᱥᱟᱹᱨᱟ, ᱟᱢ ᱛᱚ ᱧᱮᱧᱟᱢᱮᱫ ᱢᱮᱭᱟ, ᱟᱫᱚ ᱚᱱᱠᱟ ᱤᱥᱨᱟᱛ ᱠᱚᱦᱚᱸ ᱡᱩᱫᱤ ᱴᱷᱤᱠ ᱥᱟᱺᱦᱤᱡ ᱮᱢ ᱜᱟᱱᱟ, ᱩᱱᱤ ᱦᱚᱸᱭ ᱵᱩᱡᱷᱟᱹᱣ ᱫᱟᱲᱮᱭᱟᱜᱼᱟ, ᱦᱮᱸ ᱵᱟᱝ? ᱡᱮ ᱦᱚᱸᱜᱼᱚᱭ ᱟᱡ ᱦᱚᱸᱭ ᱞᱟᱹᱭ ᱥᱟᱲ ᱠᱮᱫ ᱛᱟᱭᱟ ᱡᱮ ᱱᱚᱝᱠᱟ ᱱᱚᱝᱠᱟ, ᱟᱞᱮ ᱫᱚ ᱤᱧ ᱫᱚᱧ ᱰᱤᱵᱳᱥ ᱠᱟᱱᱟ, ᱟᱨ ᱵᱟᱨᱭᱟ ᱜᱤᱫᱽᱨᱟᱹ ᱛᱤᱧ, ᱦᱩᱰᱤᱧ ᱯᱷᱮᱢᱮᱞᱤ, ᱤᱧ ᱫᱚ ᱱᱚᱣᱟᱧ ᱠᱟᱹᱢᱤᱭᱟ, ᱚᱱᱟᱧ ᱠᱟᱹᱢᱤᱭᱟ, ᱚᱱᱟ ᱠᱚᱫᱚᱧ ᱵᱩᱡᱮᱫ ᱛᱟᱭᱟ᱾ ᱢᱟᱱᱮ ᱤᱝᱞᱤᱥ ᱦᱚᱸ ᱵᱟᱝ ᱡᱚᱴᱤᱞ ᱫᱚ ᱵᱟᱝ ᱡᱚᱴᱤᱞᱟ᱾ ᱢᱟᱱᱮ ᱠᱤᱪᱷᱩ ᱚᱱᱟ ᱳᱯᱮᱱᱤᱝ ᱠᱟᱛᱷᱟ ᱠᱚᱫᱚ ᱫᱚᱢᱮ ᱢᱟᱨᱟᱝ ᱠᱟᱛᱷᱟ ᱠᱚᱫᱚ ᱵᱟᱝ, ᱪᱮᱫ ᱯᱮ ᱪᱤᱠᱟᱹᱭᱮᱫᱟ, ᱚᱠᱟ ᱫᱤᱥᱚᱢ ᱠᱷᱚᱱ, ᱱᱚᱣᱟ ᱠᱚᱫᱚ ᱥᱟᱵᱷᱟᱵᱤᱠ, ᱦᱮᱸ ᱵᱟᱝ? ᱪᱮᱫ ᱞᱮᱠᱟ ᱢᱮᱱᱟᱢᱟ, ᱱᱚᱣᱟ ᱠᱚᱜᱮ ᱛᱚ᱾ ᱟᱨ ᱛᱤᱱ ᱦᱚᱲᱟᱯᱮ, ᱟᱛᱳ ᱮᱨᱤᱭᱟ ᱨᱮ ᱢᱮᱱᱟᱢᱟ ᱥᱮ ᱥᱚᱦᱚᱨ ᱮᱨᱤᱭᱟ ᱨᱮ ᱢᱮᱱᱟᱜ ᱢᱮᱭᱟ, ᱱᱚᱝᱠᱟᱱᱟᱜ ᱠᱟᱛᱷᱟ ᱠᱚᱜᱮ ᱛᱚ, ᱫᱚᱢᱮ ᱤᱭᱟᱹ ᱠᱟᱛᱷᱟ ᱠᱚᱫᱚ ᱵᱟᱝ᱾ ᱡᱮ ᱟᱹᱰᱤ ᱢᱟᱨᱟᱝ ᱢᱟᱨᱟᱝ ᱠᱟᱛᱷᱟ, ᱚᱯᱷᱤᱥᱤᱭᱟᱞ ᱥᱤᱥᱴᱮᱢ, ᱢᱟᱨᱟᱝ ᱢᱟᱨᱟᱝ ᱠᱟᱛᱷᱟ, ᱚᱱᱠᱟ ᱞᱮᱠᱟᱱᱟᱜ ᱫᱚ ᱵᱟᱝ ᱠᱟᱱᱟ᱾ ᱟᱫᱚ ᱟᱵᱚ ᱫᱚ ᱵᱟᱵᱚᱱ ᱪᱚᱨᱪᱟᱭ ᱠᱷᱟᱹᱛᱤᱨ, ᱵᱟᱝᱠᱷᱟᱱ ᱫᱚ ᱯᱷᱚᱞᱚᱭ ᱢᱮ ᱦᱟᱸᱜ, ᱠᱚᱢ ᱥᱮ ᱠᱚᱢ ᱫᱚᱢ ᱤᱭᱟᱹᱭ ᱜᱮᱭᱟ, ᱥᱮᱬᱟᱭ ᱜᱮᱭᱟ᱾ ᱡᱤᱦᱩ ᱪᱮᱬᱮ ᱞᱮᱠᱟᱜᱮ ᱩᱱᱠᱩ ᱦᱚᱸᱠᱚ ᱨᱟᱜ ᱜᱮᱭᱟ, ᱦᱮᱸ, ᱩᱱᱠᱩ ᱡᱮ ᱴᱤᱯᱚᱝ ᱴᱚᱲᱚᱜ ᱥᱮ ᱪᱤᱞᱤ, ᱟᱡ ᱜᱮᱠᱚ ᱜᱳᱞ ᱜᱚᱫ ᱠᱟᱜᱼᱟ᱾ ᱠᱟᱭᱟ ᱥᱮ ᱪᱮᱫ? ᱛᱟᱲᱟᱢ ᱤᱫᱤᱭᱟ ᱨᱚᱸᱡᱚ ᱨᱚᱸᱡᱚ᱾ ᱛᱚ ᱜᱟᱛᱮ ᱠᱚ, ᱟᱨᱦᱚᱸ ᱫᱮᱞᱟ ᱡᱚᱲᱟᱜ ᱛᱟᱵᱚᱱ ᱯᱮ ᱞᱟᱭᱤᱵᱷ ᱨᱮ, ᱡᱟᱦᱟᱸᱭ ᱠᱚᱯᱮ ᱧᱮᱞᱮᱫ ᱛᱟᱵᱚᱱᱟ, ᱠᱚᱢᱮᱱᱴ ᱛᱟᱵᱚᱱ ᱯᱮ᱾ ᱟᱨ ᱱᱚᱝᱠᱟ ᱫᱩᱲᱩᱵ ᱦᱩᱭ ᱟᱠᱟᱱᱟ ᱦᱚᱸᱜᱼᱚ ᱱᱚᱝᱠᱟ, ᱟᱨ ᱟᱯᱮᱭᱟᱜ ᱠᱚᱢᱮᱱᱴ ᱨᱮ ᱛᱟᱺᱜᱤ ᱨᱮᱜᱮ ᱢᱮᱱᱟᱧ ᱛᱟᱵᱚᱱᱟ᱾ ᱟᱹᱰᱤ ᱞᱚᱜᱚᱱ ᱫᱷᱟᱨᱟ ᱦᱤᱡᱩᱜ ᱛᱟᱵᱚᱱ ᱯᱮ᱾ ᱫᱚ᱾ ᱱᱟᱥᱮ ᱠᱚᱥᱟᱣ ᱤᱫᱤᱭᱮᱱᱟ᱾ ᱚᱱᱛᱮ ᱢᱤᱫ ᱫᱷᱟᱣ ᱠᱚ ᱩᱰᱩᱠ ᱮᱱᱟ ᱪᱮᱛᱟ? ᱦᱮᱸ᱾ ᱚᱠᱚᱭ? ᱥᱩᱫᱷᱩ ᱠᱚᱭᱚᱜ ᱟᱠᱚ ᱦᱩᱭᱩᱜᱼᱟ ᱦᱟᱸᱜ ᱠᱷᱟᱡ᱾ ᱛᱟᱦᱟᱨᱮ ᱛᱟᱱᱟᱱᱟ ᱛᱟᱨᱟᱱᱟ ᱛᱟᱦᱟᱨᱮ ᱛᱟᱦᱳ᱾ ᱛᱟᱦᱟᱨᱮ ᱛᱟᱱᱟᱱᱟ ᱛᱟᱨᱟᱱᱟ ᱛᱟᱦᱟᱨᱮ ᱛᱟᱦᱳ᱾ ᱫᱤᱱ ᱜᱮᱞᱟᱝ ᱧᱟᱯᱟᱢᱟ, ᱧᱟᱯᱟᱢᱟ᱾ ᱚᱠᱟ ᱛᱮᱫᱚᱢ ᱪᱟᱞᱟᱜ ᱠᱟᱱᱟ ᱢᱟᱥᱮ ᱞᱟᱹᱭᱟᱹᱧ ᱢᱮ᱾ ᱟᱢ ᱫᱚᱝ ᱨᱟᱦᱟ ᱥᱮᱨᱮᱧ ᱛᱟᱦᱮᱸ ᱠᱟᱱᱟ᱾ ᱥᱮᱨᱮᱧ ᱠᱚ ᱫᱚᱢᱮ ᱵᱟᱹᱧ ᱵᱟᱲᱟᱭᱟ᱾ ᱟᱫᱚ ᱮᱠᱞᱟ ᱪᱮᱫ ᱮᱢ ᱪᱤᱠᱟᱹᱭᱟ ᱢᱟᱥᱮ ᱞᱟᱹᱭ ᱢᱮ? ᱛᱟᱦᱟᱨᱮ ᱛᱟᱱᱟᱱᱟ ᱛᱟᱨᱟᱱᱟ ᱛᱟᱦᱟᱨᱮ ᱛᱟᱦᱳ᱾ ᱟᱞᱮ ᱫᱤᱥᱚᱢ ᱨᱮᱢᱟ, ᱵᱮᱝᱜᱚᱞ ᱫᱤᱥᱚᱢ ᱨᱮᱢᱟ, ᱵᱮᱝᱜᱚᱞ ᱫᱤᱥᱚᱢ ᱨᱮᱢᱟ᱾ ᱠᱟᱹᱴᱤᱡ ᱢᱟᱭᱤᱠ ᱤᱧ ᱥᱮᱴ ᱮᱫ ᱛᱟᱵᱚᱱᱟ᱾ ᱵᱮᱝᱜᱚᱞ ᱫᱤᱥᱚᱢ ᱨᱮᱢᱟ ᱦᱟᱱᱛᱮ ᱱᱟᱛᱮᱢ ᱠᱚᱭᱚᱜ ᱵᱟᱲᱟᱭᱟ᱾ ᱛᱚ ᱜᱟᱛᱮ ᱠᱚ, ᱟᱨᱦᱚᱸ ᱚᱱᱠᱟ ᱜᱮ ᱠᱚᱢᱮᱱᱴ ᱛᱟᱵᱚᱱ ᱯᱮ ᱟᱨ ᱟᱹᱰᱤ ᱞᱚᱜᱚᱱ ᱦᱤᱡᱩᱜ ᱛᱟᱵᱚᱱ ᱯᱮ ᱫᱮᱞᱟ᱾ ᱞᱟᱭᱤᱵᱷ ᱪᱟᱹᱞᱩ ᱠᱟᱛᱮᱧ ᱟᱹᱪᱩᱨ ᱵᱟᱲᱟᱜ ᱠᱟᱱ ᱛᱟᱵᱚᱱᱟ, ᱟᱯᱮ ᱠᱚᱣᱟᱜ ᱠᱚᱢᱮᱱᱴ ᱟᱥᱟ ᱨᱮᱜᱮ ᱢᱮᱱᱟᱧ ᱛᱟᱵᱚᱱᱟ᱾ ᱪᱚ, ᱪᱚ᱾ शाम का टाइम हो गया और जितना खा लिया खाने हो गया तुम्हारा। चल, अभी घर जाना है, घर की तरफ जाना है। चल बकरी, बहुत खा लिया, चल। ᱪᱚᱞ, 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 ᱜᱷᱚᱨ ᱪᱚᱞ, ᱚᱲᱟᱜ ᱪᱚᱞ᱾ ᱥᱟᱱᱟᱢ ᱠᱚᱜᱮ ᱢᱟ ᱛᱟᱦᱚᱞᱮ ᱛᱮᱦᱮᱧᱟᱜ ᱞᱟᱭᱤᱵᱷ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱟᱨᱦᱚᱸ ᱜᱟᱯᱟ ᱵᱚᱱ ᱧᱟᱯᱟᱢᱟ, ᱵᱟᱝ ᱯᱮ ᱠᱚᱢᱮᱱᱴ ᱮᱫ ᱛᱟᱵᱚᱱᱟ, ᱠᱚᱢᱮᱱᱴ ᱞᱮᱠᱷᱟᱱ ᱯᱮ ᱠᱟᱹᱴᱤᱡ ᱤᱧ ᱛᱟᱦᱮᱸ ᱦᱟᱛᱟᱲ ᱠᱚᱜ ᱛᱟᱵᱚᱱᱟ᱾ ᱟᱨ ᱛᱮᱦᱮᱧ ᱞᱮᱠᱟ ᱛᱮᱫᱚ ᱢᱟ ᱥᱟᱱᱟᱢ ᱠᱚᱜᱮ ᱟᱞᱮ ᱯᱟᱦᱴᱟ ᱠᱷᱚᱱᱟᱜ ᱡᱚᱦᱟᱨ, ᱟᱨᱦᱚᱸ ᱜᱟᱯᱟ ᱵᱚᱱ ᱧᱟᱯᱟᱢᱟ ᱥᱮᱛᱟᱜ 7:30, 8 ᱵᱟᱡᱮ ᱠᱷᱚᱱᱟᱜ᱾